ᱡᱚᱦᱟᱨ, ᱤᱧ ᱞᱟᱫᱚᱢ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱫᱤᱱᱟᱹᱢ ᱦᱤᱞᱳᱜ ᱞᱮᱠᱟ ᱱᱟᱣᱟ ᱱᱟᱣᱟ ᱥᱟᱛᱟᱢ ᱟᱛᱮᱫ ᱜᱟᱞᱢᱟᱨᱟᱣ ᱦᱩᱭᱩᱜᱼᱟ᱾ ᱛᱤᱦᱤᱧ ᱚᱱᱠᱟᱱ ᱜᱮ ᱢᱤᱫ ᱡᱚᱞᱚᱜ ᱥᱟᱛᱟᱢ ᱟᱛᱮᱫ ᱟᱯᱮ ᱠᱚ ᱥᱟᱢᱟᱝ ᱨᱤᱧ ᱦᱮᱡ ᱟᱠᱟᱱᱟ᱾ ᱢᱮᱱᱫᱚ ᱟᱵᱚ ᱵᱚᱱ ᱵᱟᱲᱟᱭ ᱜᱮᱭᱟ ᱥᱮ ᱥᱟᱱᱟᱢ ᱥᱟᱱᱛᱟᱲᱟᱜ ᱡᱤᱞ ᱡᱟᱢ ᱢᱟᱭᱟᱢ ᱨᱮ ᱵᱷᱤᱡᱟᱹᱣ ᱠᱟᱛᱮᱫ ᱢᱮᱱᱟᱜ ᱟᱠᱟᱫᱟ᱾ ᱡᱟᱦᱮᱨ ᱵᱚᱸᱜᱟ ᱥᱟᱱᱛᱟᱲ ᱢᱮᱱᱛᱮ ᱠᱚ ᱧᱩᱢᱚᱜᱼᱟ᱾ ᱡᱟᱦᱮᱨ ᱨᱮᱱᱟᱜ ᱛᱤᱱᱟᱹᱜ ᱜᱚᱱᱚᱝ ᱠᱟᱱᱟ, ᱚᱱᱟ ᱫᱚ ᱥᱟᱱᱟᱢ ᱥᱟᱱᱛᱟᱲᱟᱜ ᱢᱟᱭᱟᱢ ᱦᱚᱸ ᱢᱟᱭᱟᱢ ᱛᱮᱭ ᱧᱤᱨᱟᱜ ᱠᱟᱱᱟ᱾ ᱚᱱᱟ ᱡᱟᱦᱮᱨ ᱨᱮ ᱚᱠᱟ ᱞᱮᱠᱟ ᱟᱹᱱ ᱟᱹᱨᱤ ᱛᱮ ᱵᱚᱸᱜᱟ ᱵᱩᱨᱩ ᱦᱩᱭᱩᱜᱼᱟ, ᱚᱱᱟ ᱦᱚᱸ ᱥᱟᱱᱟᱢ ᱥᱟᱱᱛᱟᱲ ᱜᱮᱠᱚ ᱵᱟᱲᱟᱭᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱱᱚᱣᱟ ᱥᱚᱥᱱᱚᱜ ᱨᱮ ᱵᱟᱝ ᱫᱚ ᱵᱤᱥᱥᱟᱭᱚᱱ ᱨᱮᱱᱟᱜ ᱮᱞᱟᱝ ᱛᱮ, ᱵᱟᱝ ᱫᱚ ᱵᱤᱥᱥᱟᱭᱚᱱ ᱨᱮᱱᱟᱜ ᱛᱟᱭᱟᱱ ᱢᱚᱪᱟ ᱜᱮ ᱞᱟᱠᱚᱵ ᱟᱠᱟᱫ ᱠᱚᱣᱟᱭ᱾ ᱚᱱᱟ ᱛᱮᱜᱮ ᱧᱮᱞᱚᱜ ᱠᱟᱱᱟ ᱡᱟᱦᱮᱨ ᱛᱷᱟᱱ ᱨᱮ ᱯᱩᱡᱟᱹ ᱯᱟᱥᱟ ᱨᱮᱱᱟᱜ ᱵᱷᱮᱜᱟᱨ ᱟᱹᱱ ᱟᱹᱨᱤ᱾ ᱧᱮᱞᱚᱜᱚᱜ ᱠᱟᱱᱟ ᱱᱚᱰᱮ ᱮᱴᱟᱜ ᱥᱟᱶᱛᱟ ᱨᱮᱱᱟᱜ, ᱮᱴᱟᱜ ᱫᱷᱚᱨᱚᱢ ᱨᱮᱱᱟᱜ ᱚᱠᱟ ᱨᱟᱭᱨᱤᱛ ᱠᱟᱱ, ᱚᱱᱟ ᱚᱨᱥᱚᱝ ᱵᱚᱞᱚ ᱟᱠᱟᱱᱟ, ᱥᱚᱲᱚ ᱵᱚᱞᱚ ᱟᱠᱟᱱᱟ ᱥᱟᱱᱛᱟᱲ ᱥᱟᱶᱛᱟ ᱨᱮ, ᱟᱨ ᱡᱟᱦᱟᱸ ᱨᱮᱱᱟᱜ ᱮᱞᱟᱝ ᱛᱮᱦᱮᱧ ᱯᱟᱲᱟᱣ ᱟᱠᱟᱱᱟ ᱡᱟᱦᱮᱨ ᱛᱷᱟᱱ ᱨᱮ᱾ ᱢᱮᱱᱫᱚ ᱱᱚᱣᱟ ᱮᱞᱟᱝ ᱯᱟᱲᱟᱣ ᱟᱠᱟᱱᱟ ᱳᱰᱤᱥᱟ ᱨᱮᱱᱟᱜ ᱢᱤᱫ ᱡᱟᱦᱮᱨ ᱛᱷᱟᱱ ᱨᱮ, ᱢᱮᱱᱫᱚ ᱳᱰᱤᱥᱟ ᱨᱮᱱ ᱡᱟᱦᱟᱸᱭ ᱢᱮᱱᱟᱭ ᱠᱟᱫᱮᱭᱟ ᱢᱟᱱᱚᱛᱟᱱ ᱢᱤᱱᱤᱥᱴᱟᱨ ᱚᱯᱷ ᱥᱴᱮᱴ ᱵᱤᱥᱮᱥᱚᱨ ᱴᱩᱰᱩ, ᱱᱩᱭ ᱢᱤᱫᱴᱟᱝ ᱢᱟᱨᱟᱝ ᱢᱚᱱᱛᱨᱤ ᱠᱟᱱᱟᱭ᱾ ᱟᱨ ᱱᱩᱭ ᱞᱮᱠᱟᱱ ᱢᱟᱨᱟᱝ ᱢᱚᱱᱛᱨᱤ ᱠᱚᱭᱚᱜ ᱠᱟᱛᱮᱫ ᱜᱮ ᱦᱚᱭᱛᱚ ᱥᱟᱱᱟᱢ ᱥᱟᱱᱛᱟᱲ ᱠᱚ ᱞᱟᱦᱟᱜ ᱟᱠᱚ, ᱱᱩᱭ ᱞᱮᱠᱟ ᱢᱚᱱᱛᱨᱤ ᱦᱩᱭᱩᱜ ᱥᱟᱱᱟ ᱠᱚᱣᱟ᱾ ᱢᱮᱱᱠᱷᱟᱱ ᱩᱱᱤᱭᱟᱜ ᱠᱟᱹᱢᱤ ᱦᱚᱨᱟ ᱨᱮ ᱧᱮᱞ ᱮᱱᱟ, ᱡᱟᱦᱮᱨ ᱵᱚᱸᱜᱟ ᱨᱮ ᱯᱩᱡᱟᱹ ᱯᱟᱥᱟ ᱨᱮ ᱵᱷᱮᱜᱟᱨ ᱜᱮ ᱟᱹᱨᱤ, ᱵᱷᱮᱜᱟᱨ ᱜᱮ ᱵᱚᱸᱜᱟ ᱵᱩᱨᱩ ᱞᱟᱹᱜᱤᱫ ᱡᱚᱢᱟᱜ ᱧᱩᱣᱟᱜ᱾ ᱮᱱᱛᱮ ᱠᱷᱟᱱ ᱡᱟᱦᱟᱸᱭ ᱵᱚᱱ ᱵᱟᱲᱟᱭᱟ, ᱡᱟᱦᱮᱨ ᱵᱚᱸᱜᱟ ᱵᱩᱨᱩ ᱨᱮ ᱡᱟᱦᱮᱨ ᱨᱮᱱ ᱵᱚᱸᱜᱟ ᱵᱩᱨᱩ ᱠᱚ ᱡᱟᱦᱟᱸ ᱫᱟᱲᱮ ᱞᱟᱜᱟᱜᱼᱟ ᱵᱚᱸᱜᱟ ᱵᱩᱨᱩ ᱠᱚ ᱛᱤᱨᱯᱤᱫ ᱠᱚ ᱞᱟᱹᱜᱤᱫ ᱛᱮ, ᱢᱮᱱᱠᱷᱟᱱ ᱮᱴᱟᱜ ᱥᱟᱶᱛᱟ, ᱢᱮᱱᱫᱚ ᱦᱤᱱᱫᱩ ᱥᱟᱶᱛᱟ ᱨᱮᱱᱟᱜ ᱚᱠᱟ ᱟᱹᱱ ᱟᱹᱨᱤ ᱢᱮᱱᱟᱜ ᱟᱠᱟᱫᱟ, ᱵᱚᱸᱜᱟ ᱵᱩᱨᱩ ᱞᱟᱹᱜᱤᱫ ᱚᱠᱟ ᱡᱚᱢᱟᱜ ᱠᱚ ᱮᱢᱟ ᱠᱚᱣᱟ, ᱴᱷᱤᱠ ᱚᱱᱟ ᱟᱹᱨᱤ ᱛᱮ ᱡᱟᱦᱮᱨ ᱨᱮᱭ ᱵᱚᱸᱜᱟ ᱵᱩᱨᱩ ᱠᱮᱫᱟᱭ᱾ ᱮᱸᱰᱮᱠᱷᱟᱱ ᱵᱚᱱ ᱧᱮᱞ ᱞᱮᱜᱮ ᱚᱱᱟ ᱨᱮᱱᱟᱜ ᱜᱮ ᱦᱩᱰᱤᱧ ᱢᱟᱪᱷᱟ ᱢᱤᱫᱴᱟᱝ ᱨᱮᱛᱮᱫ᱾ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱡᱮᱞᱟ ᱨᱮ ᱟᱹᱰᱤ ᱦᱟᱦᱟᱲᱟᱜ ᱪᱤᱛᱟᱹᱨ ᱧᱮᱞ ᱧᱟᱢ ᱮᱱᱟ᱾ ᱥᱟᱱᱛᱟᱲᱟᱜ ᱡᱟᱦᱮᱨ ᱛᱷᱟᱱ ᱨᱮ ᱥᱟᱱᱛᱟᱲ ᱢᱤᱫ ᱮᱢᱯᱤ ᱱᱟᱹᱲᱭᱟᱹᱭ ᱵᱚᱸᱜᱟ ᱵᱩᱨᱩ ᱟᱠᱟᱫᱼᱟ, ᱡᱟᱦᱟᱸ ᱫᱚ ᱥᱟᱱᱛᱟᱲ ᱥᱚᱢᱟᱡᱽ ᱨᱮᱱᱟᱜ ᱵᱤᱨᱩᱫᱷ ᱮ ᱠᱟᱹᱢᱤ ᱟᱠᱟᱫᱟ᱾ ᱚᱱᱟᱛᱮ ᱡᱮᱮᱢᱮᱢ ᱢᱩᱠᱛᱤ ᱢᱳᱨᱪᱟ ᱨᱮᱱ ᱠᱟᱹᱢᱤᱭᱟᱹᱨ ᱠᱚ ᱠᱮᱱᱫᱨᱚ ᱢᱚᱱᱛᱨᱤ ᱵᱤᱥᱮᱥᱥᱚᱨ ᱴᱩᱰᱩᱣᱟᱜ ᱯᱩᱛᱞᱟᱹ ᱠᱚ ᱟᱛᱟᱨ ᱠᱮᱫᱟ ᱢᱚᱭᱩᱨᱵᱷᱚᱸᱡᱽ ᱴᱚᱴᱷᱟ ᱨᱮ᱾ ᱢᱚᱭᱩᱨᱵᱷᱚᱸᱡᱽ ᱥᱟᱝᱥᱚᱫ ᱵᱟᱝᱢᱟ ᱛᱟᱞᱢᱟ ᱢᱚᱱᱛᱨᱤ ᱟᱨᱮᱥᱮᱥ ᱥᱚᱝᱜᱷᱚ ᱜᱷᱟᱨᱚᱸᱡᱟᱜ ᱠᱟᱛᱷᱟ ᱛᱮ ᱥᱮᱱ ᱠᱟᱛᱮᱫ ᱟᱹᱫᱤᱵᱟᱹᱥᱤ ᱠᱚᱣᱟᱜ ᱫᱷᱚᱨᱚᱢ ᱟᱨ ᱥᱟᱶᱛᱟ ᱨᱟᱭᱨᱤᱛ ᱠᱚᱭ ᱞᱟᱸᱫᱟ ᱵᱚᱴᱚᱡ ᱞᱟᱹᱜᱤᱫ ᱮ ᱠᱩᱨᱩᱢᱩᱴᱩᱭᱮᱫᱼᱟ᱾ ᱚᱱᱟ ᱠᱚ ᱟᱞᱮ ᱯᱟᱦᱴᱟ ᱠᱷᱚᱱ ᱟᱹᱰᱤ ᱠᱮᱴᱮᱡ ᱛᱮᱞᱮ ᱱᱤᱫᱷᱟᱹᱣᱮᱫᱼᱟ᱾ ᱡᱟᱦᱮᱨ ᱵᱚᱸᱜᱟ ᱟᱨ ᱞᱟᱠᱪᱟᱨ ᱟᱹᱨᱤᱪᱟᱹᱞᱤ ᱞᱮᱵᱮᱫ ᱞᱚᱴᱚᱢ ᱠᱟᱛᱮ ᱯᱚᱞᱚᱢᱮᱱ ᱤᱝᱨᱮᱡᱤ ᱢᱟᱹᱦᱤᱛ 10/9/2021 ᱦᱤᱞᱳᱜ ᱡᱟᱦᱟᱸ ᱞᱮᱠᱟ ᱵᱤᱱᱟᱹ ᱱᱟᱭᱠᱮ ᱛᱮ ᱟᱡ ᱥᱩᱢᱩᱝ ᱛᱮᱜᱮ ᱜᱚᱬᱮᱥ ᱯᱩᱡᱟ ᱦᱤᱞᱳᱜ ᱱᱩᱰᱤᱭᱟᱹ ᱟᱨ ᱵᱟᱝ ᱱᱟᱨᱠᱳᱲᱮ ᱵᱚᱸᱜᱟ ᱠᱮᱜᱼᱟ, ᱚᱱᱟ ᱫᱚ ᱟᱞᱮ ᱟᱹᱰᱤ ᱠᱮᱴᱮᱡ ᱛᱮᱞᱮ ᱱᱤᱫᱷᱟᱹᱣᱮᱜᱼᱟ᱾ ᱟᱞᱮ ᱟᱡ ᱴᱷᱮᱱ ᱞᱮ ᱱᱮᱦᱚᱨᱚᱜ ᱠᱟᱱᱟ ᱡᱮ ᱟᱹᱫᱤᱵᱟᱹᱥᱤ ᱦᱤᱱᱫᱩ ᱢᱚᱦᱟᱥᱚᱵᱷᱟ ᱞᱮᱠᱟᱱᱟᱜ ᱜᱟᱶᱛᱟ ᱵᱮᱨᱮᱫ ᱠᱟᱛᱮ ᱟᱹᱫᱤᱵᱟᱹᱥᱤ ᱠᱚᱣᱟᱜ ᱥᱟᱶᱛᱟ ᱟᱨ ᱞᱟᱠᱪᱟᱨ ᱩᱯᱨᱩᱢ ᱢᱟᱞᱚᱴ ᱠᱟᱹᱢᱤ ᱠᱷᱚᱱ ᱥᱟᱦᱟᱨᱮ ᱛᱟᱦᱮᱱ ᱢᱟᱭ᱾ ᱪᱟᱞᱟᱣᱮᱱ 10 ᱥᱮᱯᱴᱮᱢᱵᱚᱨ ᱦᱤᱞᱳᱜ ᱠᱮᱱᱫᱨᱤᱭᱚ ᱢᱚᱱᱛᱨᱤ ᱵᱤᱥᱣᱮᱥᱥᱚᱨ ᱴᱩᱰᱩ ᱟᱹᱛᱩ ᱫᱤᱥᱚᱢ ᱫᱟᱬᱟᱱᱮ ᱦᱮᱡ ᱞᱮᱱᱟ᱾ ᱟᱹᱛᱩ ᱫᱤᱥᱚᱢ ᱫᱟᱬᱟᱱ ᱦᱮᱡ ᱠᱟᱛᱮ ᱟᱹᱛᱩ ᱨᱮᱱᱟᱜ ᱡᱟᱦᱮᱨ ᱛᱷᱟᱱ ᱨᱮ ᱱᱟᱹᱲᱭᱟᱹ, ᱠᱟᱭᱨᱟ, ᱛᱟᱵᱮᱱ ᱛᱮᱭ ᱵᱚᱸᱜᱟ ᱵᱩᱨᱩ ᱟᱠᱟᱫᱟ᱾ ᱱᱚᱝᱠᱟᱱ ᱠᱷᱚᱵᱚᱨ ᱥᱟᱱᱛᱟᱲ ᱜᱟᱛᱟᱠ ᱨᱮᱱ ᱦᱚᱲ ᱠᱚ ᱵᱟᱰᱟᱭ ᱧᱟᱢ ᱠᱮᱫ ᱛᱮ ᱠᱮᱱᱫᱨᱚ ᱢᱚᱱᱛᱨᱤ ᱵᱤᱥᱣᱮᱥᱥᱚᱨ ᱴᱩᱰᱩ ᱵᱤᱨᱩᱫᱷ ᱠᱚ ᱥᱚᱫᱚᱨ ᱠᱟᱣᱫᱮᱭᱟ ᱟᱨ ᱠᱚ ᱢᱮᱱ ᱟᱠᱟᱫᱟ, ᱠᱮᱱᱫᱨᱚ ᱢᱚᱱᱛᱨᱤ ᱦᱩᱭ ᱠᱟᱛᱮ ᱪᱮᱠᱟᱛᱮ ᱥᱟᱱᱛᱟᱲ ᱥᱚᱢᱟᱡᱽ ᱨᱮᱱᱟᱜ ᱵᱤᱨᱩᱫᱷ ᱮ ᱠᱟᱹᱢᱤ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱚᱣᱟ ᱨᱮᱛᱮᱫ ᱵᱟᱵᱚᱫ ᱟᱯᱮ ᱦᱚᱸ ᱟᱯᱮᱭᱟᱜ ᱠᱟᱛᱷᱟ ᱯᱮ ᱥᱚᱫᱚᱨ ᱫᱟᱲᱮᱭᱟᱜᱼᱟ᱾ ᱢᱮᱱᱫᱚ ᱱᱚᱣᱟ ᱵᱤᱥᱮᱥᱥᱚᱨ ᱴᱩᱰᱩ ᱜᱚᱢᱠᱮᱭᱟᱜ ᱠᱟᱹᱢᱤ ᱦᱚᱨᱟ ᱛᱤᱱᱟᱹᱜ ᱱᱟᱯᱟᱭ ᱟᱠᱟᱱ ᱛᱟᱭᱟ ᱡᱟᱦᱮᱨ ᱛᱷᱟᱱ ᱨᱮ ᱱᱚᱝᱠᱟᱱᱟᱜ ᱯᱩᱡᱟᱹ ᱯᱟᱥᱟ, ᱟᱯᱮ ᱦᱚᱸ ᱯᱷᱳᱱ ᱠᱟᱛᱮ ᱟᱯᱮᱭᱟᱜ ᱠᱟᱛᱷᱟ ᱞᱟᱹᱭ ᱯᱮ, ᱵᱷᱟᱜᱮ ᱥᱮ ᱵᱟᱹᱲᱤᱡ᱾ ᱟᱯᱮᱭᱟᱜ ᱚᱯᱤᱱᱤᱭᱚᱱ ᱥᱮ ᱟᱯᱮᱭᱟᱜ ᱢᱚᱱᱮ ᱨᱮᱱᱟᱜ ᱠᱟᱛᱷᱟ ᱫᱚᱦᱚ ᱨᱮᱱᱟᱜ ᱡᱟᱭᱜᱟ ᱮᱢᱟᱣᱟᱯᱮ ᱦᱩᱭᱩᱜ ᱠᱟᱱᱟ᱾ ᱟᱞᱮᱭᱟᱜ ᱠᱚᱱᱴᱟᱠᱴ ᱱᱚᱢᱵᱚᱨ ᱢᱮᱱᱫᱚ 9531693409, ᱱᱚᱣᱟ ᱱᱟᱢᱵᱟᱨ ᱨᱮ ᱠᱚᱞ ᱠᱟᱛᱮ᱾ ᱟᱨᱦᱚᱸ ᱢᱤᱫ ᱫᱷᱟᱣ ᱤᱧ ᱞᱟᱹᱭᱫᱟ, ᱱᱚᱣᱟ ᱱᱟᱢᱵᱟᱨ ᱢᱮᱱᱫᱚ 9531693409, ᱟᱯᱮᱭᱟᱜ ᱥᱠᱨᱤᱱ ᱨᱮ ᱡᱷᱟᱞᱠᱟᱣ ᱨᱟᱠᱟᱵ ᱠᱟᱱᱟ ᱱᱚᱣᱟ ᱱᱟᱢᱵᱟᱨ᱾ ᱟᱯᱮ ᱠᱚᱞ ᱠᱟᱛᱮ ᱟᱯᱮ ᱦᱚᱸ ᱟᱯᱮᱭᱟᱜ ᱠᱟᱛᱷᱟ ᱞᱟᱹᱭ ᱥᱚᱫᱚᱨ ᱯᱮ ᱡᱮ ᱢᱟᱱᱚᱛᱟᱱ ᱢᱚᱱᱛᱨᱤ ᱜᱚᱢᱠᱮ ᱛᱤᱦᱤᱧ ᱡᱟᱦᱟᱸᱭ ᱠᱟᱹᱢᱤ ᱠᱟᱫᱟ, ᱱᱚᱣᱟᱛᱮ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱥᱮ ᱡᱟᱦᱮᱨ ᱵᱚᱸᱜᱟ ᱠᱚ ᱢᱟᱱᱚᱛ ᱟᱠᱟᱱᱟ ᱥᱮ ᱵᱮᱢᱟᱱᱚᱛ ᱟᱠᱟᱱᱟ, ᱚᱠᱟᱴᱟᱜ ᱠᱟᱱᱟ? ᱟᱨ ᱱᱚᱝᱠᱟᱱ ᱟᱹᱱ ᱟᱹᱨᱤ ᱛᱮ ᱫᱟᱨᱟᱭ ᱠᱟᱱ ᱫᱤᱱ ᱨᱮ ᱱᱚᱝᱠᱟ ᱜᱮ ᱵᱚᱸᱜᱟ ᱵᱩᱨᱩᱜᱼᱟ ᱥᱮ ᱡᱟᱦᱟᱸ ᱥᱮᱫᱟᱭ ᱛᱟᱦᱮᱸ ᱠᱟᱱᱟ ᱚᱱᱠᱟ ᱜᱮ ᱛᱟᱦᱮᱱᱟ? ᱟᱯᱮᱭᱟᱜ ᱫᱟᱢᱟᱱ ᱠᱟᱛᱷᱟ ᱞᱟᱹᱭ ᱥᱚᱫᱚᱨ ᱞᱟᱹᱜᱤᱫ ᱛᱮ ᱟᱞᱮᱭᱟᱜ ᱱᱟᱢᱵᱟᱨ ᱢᱮᱱᱫᱚ 9531693409, ᱟᱯᱮᱭᱟᱜ ᱥᱠᱨᱤᱱ ᱨᱮ ᱡᱟᱦᱟᱸ ᱨᱟᱠᱟᱵ ᱠᱟᱱᱟ ᱚᱱᱟ ᱨᱮ ᱠᱚᱞ ᱠᱟᱛᱮ ᱞᱟᱹᱭ ᱥᱚᱫᱚᱨ ᱛᱟᱵᱚᱱ ᱯᱮ᱾ ᱮᱱᱛᱮ ᱠᱷᱟᱱ ᱚᱸᱰᱮ ᱨᱮᱱ ᱡᱟᱦᱟᱸᱭ ᱢᱟᱹᱱᱢᱤ ᱠᱚ ᱠᱟᱱᱟ ᱠᱚ ᱩᱲᱤᱥᱥᱟ ᱯᱚᱱᱚᱛ ᱨᱮᱱ, ᱩᱱᱠᱩ ᱱᱚᱣᱟ ᱠᱟᱹᱢᱤ ᱦᱚᱨᱟ ᱠᱚ ᱵᱤᱨᱳᱫᱷ ᱟᱠᱟᱫᱟ᱾ ᱟᱨ ᱵᱤᱨᱳᱫᱷ ᱠᱟᱛᱮᱫ ᱠᱚ ᱟᱭᱢᱟ ᱞᱮᱠᱟᱱ ᱠᱟᱛᱷᱟ ᱠᱚᱠᱚ ᱢᱮᱱ ᱟᱠᱟᱫᱟ ᱡᱮ ᱢᱤᱫᱴᱟᱝ ᱛᱟᱞᱢᱟ ᱢᱚᱱᱛᱨᱤ ᱱᱚᱝᱠᱟᱭ ᱠᱟᱹᱢᱤ ᱟᱠᱟᱫᱟ, ᱡᱟᱦᱟᱸ ᱫᱚ ᱵᱮᱵᱟᱹᱲᱤᱡ ᱡᱟᱦᱟᱸ ᱫᱚ ᱱᱟᱯᱟᱭ ᱫᱚ ᱵᱟᱝ ᱠᱟᱱᱟ᱾ ᱥᱟᱱᱛᱟᱲ ᱥᱟᱶᱛᱟ ᱨᱮᱱᱟᱜ ᱚᱠᱟ ᱟᱹᱱ ᱟᱹᱨᱤ ᱠᱟᱱᱟ, ᱚᱱᱟᱭ ᱠᱟᱲᱜᱚ ᱞᱚᱴᱚᱢ ᱟᱠᱟᱫᱟ, ᱡᱟᱦᱮᱨ ᱵᱚᱸᱜᱟ ᱠᱚᱭ ᱞᱮᱵᱫᱟ ᱞᱚᱴᱚᱢ ᱟᱠᱟᱫ ᱠᱚᱣᱟᱭ, ᱱᱚᱝᱠᱟᱱᱟᱜ ᱠᱟᱛᱷᱟ ᱦᱚᱸᱠᱚ ᱢᱮᱱ ᱥᱚᱫᱚᱨ ᱟᱠᱟᱫᱟ᱾ ᱚᱱᱟ ᱠᱷᱟᱹᱛᱤᱨ ᱛᱮ ᱩᱱᱤᱭᱟᱜ ᱯᱩᱛᱞᱟᱹ ᱦᱚᱸᱠᱚ ᱟᱛᱟᱨ ᱟᱠᱟᱫ ᱛᱟᱭᱟ᱾ ᱟᱨ ᱱᱚᱝᱠᱟᱱᱟᱜ ᱠᱟᱹᱢᱤ ᱦᱚᱨᱟ ᱦᱩᱭ ᱟᱠᱟᱱᱟ᱾ ᱟᱨ ᱱᱚᱣᱟ ᱨᱮ ᱥᱟᱱᱛᱟᱲ ᱥᱟᱶᱛᱟ ᱨᱮᱱᱟᱜ ᱡᱟᱦᱟᱸ ᱯᱟᱹᱛᱭᱟᱹᱣ ᱢᱮᱱᱟᱜ ᱟᱠᱟᱫᱟ ᱡᱟᱦᱮᱨ ᱪᱮᱛᱟᱱ ᱨᱮ, ᱚᱱᱟ ᱯᱟᱹᱛᱭᱟᱹᱣ ᱥᱟᱹᱨᱤ ᱜᱮ ᱠᱤ ᱛᱤᱦᱤᱧ ᱥᱟᱱᱟᱢ ᱢᱟᱹᱱᱢᱤ ᱴᱷᱮᱱ ᱢᱮᱱᱟᱜ ᱟᱠᱟᱫᱟ ᱥᱮ ᱵᱟᱝᱟ? ᱟᱯᱮᱭᱟᱜ ᱦᱚᱸ ᱫᱟᱢᱟᱱ ᱠᱟᱛᱷᱟ ᱯᱮ ᱫᱚᱦᱚᱭ ᱛᱟᱵᱚᱱᱟ, ᱢᱮᱱᱠᱷᱟᱱ ᱟᱵᱚᱣᱟᱜ ᱜᱟᱞᱢᱟᱨᱟᱣ ᱫᱚ ᱱᱚᱝᱠᱟ ᱜᱮ ᱛᱚᱸᱜᱮ ᱛᱟᱦᱮᱱᱟ᱾ ᱱᱚᱰᱮ ᱠᱤᱪᱷᱩ ᱠᱟᱛᱷᱟ ᱵᱟᱝ ᱞᱟᱹᱭ ᱞᱮᱠᱷᱟᱱ ᱜᱮ ᱵᱟᱝ ᱠᱟᱱᱟ ᱡᱮ ᱡᱟᱦᱮᱨ ᱚᱠᱟ ᱠᱷᱚᱱ ᱦᱮᱡ ᱟᱠᱟᱱᱟ, ᱡᱟᱦᱮᱨ ᱨᱮᱱᱟᱜ ᱪᱮᱫ ᱢᱟᱹᱱ ᱢᱮᱱᱟᱜ ᱟᱠᱟᱫᱟ᱾ ᱛᱤᱦᱤᱧ ᱞᱮᱠᱟᱱ ᱫᱤᱱ ᱨᱮ ᱥᱟᱱᱟᱢ ᱦᱚᱲ ᱜᱮᱠᱚ ᱵᱟᱲᱟᱭᱟ ᱡᱮ ᱥᱟᱱᱛᱟᱲ ᱥᱟᱶᱛᱟ ᱨᱮᱱ ᱡᱟᱦᱟᱸ 12 ᱜᱚᱴᱟᱝ ᱯᱟᱹᱨᱤᱥ ᱨᱮᱱ ᱢᱟᱹᱱᱢᱤ ᱠᱚ ᱢᱮᱱᱟᱜ ᱟᱠᱟᱫ ᱠᱚᱣᱟ, ᱩᱱᱠᱩ ᱥᱟᱱᱟᱢ ᱯᱟᱹᱨᱤᱥ ᱵᱷᱮᱜᱟᱨ ᱵᱷᱮᱜᱟᱨ ᱠᱚ ᱯᱩᱡᱟᱹ ᱯᱟᱥᱟᱭᱮᱫ ᱛᱟᱦᱮᱸᱫ ᱢᱤᱫ ᱚᱠᱛᱚ ᱟᱹᱰᱤ ᱥᱮᱫᱟᱭ ᱨᱮ᱾ ᱮᱱᱛᱮ ᱠᱷᱟᱱ ᱩᱱᱠᱩ ᱥᱟᱱᱟᱢ ᱠᱚ ᱢᱤᱫ ᱴᱷᱮᱱ ᱠᱚ ᱵᱚᱸᱜᱟ ᱵᱩᱨᱩᱜ ᱢᱟ, ᱢᱤᱫ ᱥᱟᱶᱛᱮ ᱠᱚ ᱨᱟᱹᱥᱠᱟᱹ ᱨᱚᱢᱚᱡᱽ ᱢᱟ, ᱱᱚᱣᱟ ᱞᱟᱹᱜᱤᱫ ᱛᱮᱜᱮ ᱱᱚᱣᱟ ᱡᱟᱦᱮᱨ ᱯᱟᱸᱡᱟᱣ ᱟᱠᱟᱱ ᱛᱟᱦᱮᱸᱫ᱾ ᱟᱨ ᱚᱱᱟ ᱡᱟᱦᱮᱨ ᱥᱟᱹᱨᱤ ᱥᱟᱨᱡᱚᱢ ᱵᱩᱴᱟᱹ ᱨᱮᱜᱮ ᱴᱷᱟᱹᱣᱠᱟᱹ ᱜᱚᱴᱟ ᱞᱮᱱᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱚᱱᱟ ᱡᱟᱦᱮᱨ ᱨᱮ ᱟᱵᱚ ᱵᱚᱱ ᱵᱟᱲᱟᱭᱟ ᱡᱟᱦᱟᱸᱭ ᱵᱚᱸᱜᱟ ᱵᱩᱨᱩ ᱠᱚᱠᱚ ᱛᱟᱦᱮᱱ ᱛᱟᱵᱚᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱚ ᱚᱠᱟ ᱫᱟᱲᱮ ᱞᱟᱜᱟᱜᱼᱟ, ᱱᱩᱠᱩ ᱠᱚᱨᱮᱱ ᱫᱟᱲᱮ ᱫᱚ ᱪᱤᱞᱤ ᱠᱟᱱᱟ ᱠᱚ ᱟᱨ ᱪᱮᱫ ᱞᱮᱠᱟ ᱠᱟᱛᱮ ᱠᱚ ᱵᱚᱫᱷᱟᱜᱼᱟ ᱟᱨ ᱚᱠᱚᱭᱟᱜ ᱛᱤ ᱛᱮᱠᱚ ᱦᱟᱛᱟᱣᱟ, ᱥᱟᱱᱟᱢ ᱥᱟᱱᱛᱟᱲ ᱜᱮᱠᱚ ᱵᱟᱲᱟᱭᱟ᱾ ᱯᱟᱞᱮᱱ ᱚᱱᱟ ᱞᱟᱹᱜᱤᱫ ᱛᱮᱜᱮ ᱡᱟᱦᱮᱨ ᱵᱚᱸᱜᱟ ᱥᱟᱱᱛᱟᱲ ᱠᱚᱫᱚ ᱡᱟᱦᱮᱨ ᱨᱮ ᱵᱚᱸᱜᱟ ᱵᱩᱨᱩ ᱢᱟᱱᱚᱛ ᱚᱠᱛᱚ ᱱᱟᱭᱠᱮ ᱠᱚ ᱫᱚᱦᱚ ᱠᱚᱣᱟ, ᱥᱮ ᱯᱨᱚᱛᱤᱴᱤ ᱟᱛᱳ ᱨᱮᱜᱮ, ᱥᱟᱱᱟᱢ ᱟᱛᱳ ᱨᱮᱜᱮ ᱟᱛᱳ ᱪᱟᱪᱞᱟᱣ ᱞᱟᱹᱜᱤᱫ ᱡᱟᱦᱟᱸᱭ ᱢᱚᱬᱮ ᱦᱚᱲ ᱠᱚ ᱛᱟᱦᱮᱱᱟ, ᱢᱮᱱᱫᱚ ᱢᱟᱹᱡᱷᱤ ᱛᱟᱦᱮᱱᱟ, ᱡᱚᱜᱽ ᱢᱟᱹᱡᱷᱤ ᱛᱟᱦᱮᱱᱟ, ᱱᱟᱭᱠᱮᱭ ᱛᱟᱦᱮᱱᱟ, ᱯᱟᱨᱟᱱᱤᱠᱮ ᱛᱟᱦᱮᱱᱟ, ᱜᱚᱰᱮᱛᱮ ᱛᱟᱦᱮᱱᱟ᱾ ᱛᱚ ᱱᱩᱠᱩ ᱢᱚᱬᱮ ᱦᱚᱲ ᱟᱛᱮᱫ ᱜᱮ ᱱᱚᱣᱟ ᱠᱟᱹᱢᱤ ᱦᱚᱨᱟ ᱠᱚ ᱦᱩᱭ ᱥᱟᱹᱜᱩᱱᱚᱜᱼᱟ᱾ ᱵᱷᱮᱜᱟᱨ ᱵᱷᱮᱜᱟᱨ ᱠᱟᱹᱢᱤ ᱠᱚ ᱢᱮᱱᱟᱜ ᱟᱠᱟᱫ ᱛᱟᱠᱚᱣᱟ, ᱢᱮᱱᱠᱷᱟᱱ ᱡᱟᱦᱟᱸᱭ ᱵᱚᱸᱜᱟ ᱵᱩᱨᱩ ᱠᱚ ᱢᱮᱱᱟᱜ ᱟᱠᱟᱫ ᱠᱚᱣᱟ, ᱡᱟᱦᱟᱸᱭᱟᱜ ᱛᱤ ᱛᱮ ᱵᱚᱸᱜᱟ ᱵᱩᱨᱩ ᱠᱚᱠᱚ ᱡᱚᱢᱟ, ᱡᱟᱦᱟᱸᱭᱟᱜ ᱛᱤ ᱛᱮ ᱡᱚᱢ ᱠᱟᱛᱮᱫ ᱵᱚᱸᱜᱟ ᱵᱩᱨᱩ ᱠᱚᱠᱚ ᱨᱟᱹᱥᱠᱟᱹᱭᱟ, ᱛᱤᱨᱯᱤᱫᱚᱜᱼᱟ ᱠᱚ, ᱩᱱᱤ ᱫᱚᱭ ᱦᱩᱭᱩᱜ ᱠᱟᱱᱟ ᱱᱟᱭᱠᱮ᱾ ᱟᱨ ᱩᱱᱤ ᱱᱟᱭᱠᱮ ᱵᱮᱜᱚᱨ ᱵᱤᱥᱮᱥᱥᱚᱨ ᱴᱩᱰᱩ ᱱᱚᱝᱠᱟᱱᱟᱜ ᱮ ᱠᱟᱹᱢᱤ ᱦᱚᱨᱟ ᱟᱠᱟᱫᱟ, ᱢᱮᱱᱫᱚ ᱡᱟᱦᱟᱸ ᱱᱟᱨᱠᱮᱞ, ᱠᱟᱭᱨᱟ, ᱱᱚᱣᱟ ᱠᱚ ᱤᱫᱤ ᱠᱟᱛᱮᱫ ᱡᱟᱦᱮᱨ ᱨᱮᱭ ᱵᱚᱸᱜᱟ ᱵᱩᱨᱩ ᱟᱠᱟᱫᱟ ᱵᱮᱜᱚᱨ ᱱᱟᱭᱠᱮ ᱛᱮ᱾ ᱮᱱᱛᱮ ᱠᱷᱟᱱ ᱱᱚᱣᱟ ᱫᱚ ᱚᱠᱟ ᱞᱮᱠᱟᱱᱟᱜ ᱟᱹᱱ ᱟᱹᱨᱤ ᱠᱟᱱᱟ? ᱥᱟᱱᱛᱟᱲ ᱥᱟᱶᱛᱟ ᱨᱮ ᱡᱟᱦᱮᱨ ᱵᱚᱸᱜᱟ ᱥᱟᱱᱛᱟᱲ ᱠᱚ ᱱᱚᱝᱠᱟᱱᱟᱜ ᱟᱹᱱ ᱟᱹᱨᱤ ᱠᱤ ᱟᱯᱮ ᱡᱟᱦᱟᱸ ᱛᱤᱥ ᱯᱮ ᱧᱮᱞ ᱟᱠᱟᱫᱟ? ᱡᱩᱫᱤ ᱯᱮ ᱧᱮᱞ ᱟᱠᱟᱫᱟ, ᱮᱸᱰᱮᱠᱷᱟᱱ ᱠᱚᱞ ᱠᱟᱛᱮ ᱞᱟᱹᱭ ᱯᱮ᱾ ᱟᱨ ᱡᱩᱫᱤ ᱯᱮ ᱢᱚᱱᱮᱭᱮᱫᱟ ᱡᱮ ᱵᱤᱥᱮᱥᱥᱚᱨ ᱴᱩᱰᱩ ᱱᱚᱣᱟ ᱵᱟᱹᱲᱤᱡ ᱮ ᱠᱟᱹᱢᱤ ᱟᱠᱟᱫᱟ, ᱮᱸᱰᱮᱠᱷᱟᱱ ᱦᱚᱸ ᱠᱚᱞ ᱠᱟᱛᱮ ᱟᱯᱮᱭᱟᱜ ᱢᱚᱱᱮ ᱨᱮᱱᱟᱜ ᱠᱟᱛᱷᱟ ᱞᱟᱹᱭ ᱛᱟᱵᱚᱱ ᱯᱮ᱾ ᱪᱮᱫᱟᱜ ᱥᱮ ᱢᱤᱫᱴᱟᱝ ᱥᱟᱶᱛᱟ ᱡᱚᱜᱟᱣ ᱡᱚᱛᱚᱱ ᱨᱮ ᱟᱯᱮᱭᱟᱜ ᱦᱚᱸ ᱟᱹᱰᱤ ᱢᱟᱨᱟᱝ ᱮᱱᱮᱢ ᱢᱮᱱᱟᱜ ᱟᱠᱟᱫ ᱛᱟᱯᱮᱭᱟ, ᱟᱯᱮᱭᱟᱜ ᱦᱚᱸ ᱢᱤᱫᱴᱟᱝ ᱫᱟᱢᱟᱱ ᱠᱟᱛᱷᱟ ᱨᱮᱱᱟᱜ ᱟᱹᱰᱤ ᱢᱟᱹᱱ ᱢᱮᱱᱟᱜ ᱟᱠᱟᱫᱟ, ᱟᱨ ᱚᱱᱟ ᱢᱤᱫᱴᱟᱝ ᱢᱤᱫᱴᱟᱝ ᱫᱟᱢᱟᱱ ᱠᱟᱛᱷᱟ ᱞᱟᱹᱭ ᱥᱚᱫᱚᱨ ᱛᱟᱵᱚᱱ ᱯᱮ᱾ ᱮᱱᱛᱮᱠᱷᱟᱱ ᱵᱤᱥᱮᱥᱥᱚᱨ ᱴᱩᱰᱩᱣᱟᱜ ᱱᱚᱝᱠᱟᱱ ᱠᱟᱹᱢᱤ ᱦᱚᱨᱟ ᱠᱷᱟᱹᱛᱤᱨ ᱡᱚᱛᱚ ᱦᱚᱲ ᱠᱚ ᱫᱩᱠ ᱟᱠᱟᱱᱟ᱾ ᱟᱨ ᱱᱚᱜᱼᱚ ᱱᱚᱝᱠᱟᱱᱟᱜ ᱠᱟᱹᱢᱤ ᱦᱚᱨᱟ ᱨᱮ ᱫᱟᱨᱟᱭ ᱠᱟᱱ ᱫᱤᱱ ᱨᱮᱱ ᱯᱤᱲᱦᱤ ᱠᱚ ᱚᱠᱟ ᱥᱮᱫ ᱠᱚ ᱛᱟᱲᱟᱢ ᱤᱫᱤᱭᱟ, ᱚᱱᱟ ᱦᱚᱸ ᱢᱤᱫᱴᱟᱝ ᱢᱟᱨᱟᱝ ᱠᱩᱠᱞᱤ ᱠᱟᱱᱟ᱾ ᱮᱱᱛᱮ ᱠᱷᱟᱱ ᱱᱤᱛ ᱟᱵᱚ ᱴᱷᱮᱱ ᱢᱤᱫᱴᱟᱝ ᱯᱷᱳᱱ ᱠᱚᱞ ᱦᱮᱡ ᱟᱠᱟᱱᱟ, ᱦᱩᱜᱽᱞᱤ ᱠᱷᱚᱱᱮ ᱯᱷᱳᱱ ᱟᱠᱟᱫᱟ ᱱᱤᱢᱟᱭ ᱢᱩᱨᱢᱩ, ᱩᱱᱤ ᱥᱟᱞᱟᱜ ᱵᱚᱱ ᱨᱚᱲᱟ᱾ ᱮᱱᱛᱮ ᱠᱷᱟᱱ ᱱᱤᱢᱟᱭ ᱜᱚᱢᱠᱮ, ᱡᱟᱦᱟᱸ ᱵᱤᱥᱮᱥᱥᱚᱨ ᱴᱩᱰᱩ ᱢᱮᱱᱫᱚ ᱩᱱᱤ ᱡᱟᱦᱟᱸᱭ ᱠᱮᱱᱫᱨᱤᱭᱚ ᱢᱚᱱᱛᱨᱤ ᱥᱮ ᱩᱱᱤ ᱫᱚ ᱦᱩᱭᱩᱜ ᱠᱟᱱᱟᱭ ᱢᱤᱱᱤᱥᱴᱟᱨ ᱚᱯᱷ ᱥᱴᱮᱴ ᱳᱰᱤᱥᱟ ᱠᱷᱚᱱ, ᱩᱱᱤᱭᱟᱜ ᱱᱚᱝᱠᱟᱱ ᱠᱟᱹᱢᱤ ᱦᱚᱨᱟ ᱟᱢ ᱚᱠᱟ ᱢᱮᱫ ᱛᱮᱢ ᱧᱮᱞ ᱮᱫᱟ? ᱤᱧ ᱫᱚ ᱮᱠᱫᱚᱢ ᱢᱤᱫ ᱠᱟᱛᱷᱟ ᱛᱮᱜᱤᱧ ᱞᱟᱹᱭᱟ ᱡᱮ ᱵᱟᱹᱲᱤᱡ ᱢᱮᱫ ᱛᱤᱧ ᱧᱮᱞᱮᱫᱼᱟ᱾ ᱟᱨ ᱱᱚᱣᱟ ᱫᱚ ᱫᱤᱨᱜᱷᱚ ᱯᱚᱨᱚᱢᱯᱚᱨᱟ ᱟᱵᱚᱱᱟᱜ ᱮ ᱱᱚᱥᱴᱚᱭᱮᱫ ᱛᱟᱵᱚᱱᱟᱭ᱾ ᱠᱟᱛᱷᱟ ᱫᱚ ᱦᱩᱭᱩᱜ ᱠᱟᱱᱟ, ᱦᱮᱞᱳ, ᱦᱮᱞᱳ᱾ ᱟᱸᱡᱚᱢᱚᱜ ᱠᱟᱱᱟ ᱱᱤᱢᱟᱭ ᱜᱚᱢᱠᱮ, ᱟᱢ ᱫᱚ ᱞᱟᱹᱭ ᱟᱠᱟᱱ ᱛᱟᱦᱮᱱ ᱢᱮ᱾ ᱡᱮ ᱟᱵᱚᱱᱟᱜ ᱡᱮᱴᱟ ᱟᱹᱫᱤᱵᱟᱹᱥᱤ ᱥᱚᱢᱟᱡᱽ ᱨᱮᱱᱟᱜ ᱡᱮᱴᱟ ᱥᱤᱨᱡᱚᱱ ᱨᱮᱱᱟᱜ ᱡᱷᱚᱛᱚ ᱜᱮᱭ ᱱᱚᱥᱴᱚ ᱪᱟᱵᱟᱭᱮᱫ ᱛᱟᱵᱚᱱᱟᱭ᱾ ᱟᱨ ᱱᱚᱝᱠᱟᱱᱟᱜ ᱠᱷᱮᱛᱨᱮ ᱨᱮ ᱟᱹᱰᱤᱜᱟᱱ ᱨᱟᱡᱽᱟᱹᱨᱤ ᱨᱮᱠᱚ ᱢᱮᱥᱟ ᱟᱠᱟᱱ ᱛᱮ ᱱᱚᱜᱼᱚ ᱱᱚᱝᱠᱟᱱᱟᱜ ᱤᱭᱟᱹ ᱠᱚ ᱟᱫᱚ ᱦᱤᱡᱩᱜ ᱠᱟᱱ ᱛᱟᱵᱚᱱᱟ, ᱯᱨᱚᱛᱷᱟ ᱠᱚᱫᱚ ᱦᱤᱡᱩᱜ ᱠᱟᱱ ᱛᱟᱵᱚᱱᱟ᱾ ᱟᱨ ᱢᱤᱫᱴᱮᱱ ᱵᱷᱟᱭᱨᱟᱥ ᱞᱮᱠᱟᱱ ᱡᱟᱦᱟᱸ ᱟᱵᱚ ᱮᱴᱟᱜ ᱫᱷᱚᱨᱚᱢ ᱨᱮᱱᱟᱜ ᱢᱟᱱᱮ ᱜᱳᱞᱟᱢᱤ ᱛᱮᱵᱚ ᱜᱳᱞᱟᱢᱤ ᱠᱟᱱᱛᱮ ᱟᱵᱚᱣᱟᱜ ᱡᱟᱦᱟᱸ ᱟᱥᱚᱞ ᱫᱷᱚᱨᱚᱢ ᱠᱟᱱ ᱛᱟᱵᱚᱱᱟ, ᱞᱟᱭᱼᱞᱟᱠᱪᱟᱨ ᱡᱟᱦᱟᱸ ᱥᱤᱨᱡᱚᱱ ᱛᱮᱭᱟᱨ ᱟᱠᱟᱱ ᱛᱟᱵᱚᱱᱟ, ᱠᱤᱝᱵᱟ ᱠᱚ ᱛᱮᱭᱟᱨ ᱟᱠᱟᱫ ᱛᱟᱵᱚᱱᱟ ᱟᱵᱚᱨᱮᱱ ᱥᱚᱢᱟᱡᱤᱭᱟᱹ ᱢᱟᱹᱱᱢᱤ ᱠᱚ, ᱛᱚ ᱱᱚᱜᱼᱚ ᱱᱚᱣᱟ ᱡᱟᱭᱜᱟ ᱵᱟᱵᱚᱱ ᱩᱭᱦᱟᱹᱨᱮᱜᱼᱟ᱾ ᱮᱴᱟᱜ ᱫᱷᱚᱨᱚᱢ, ᱮᱴᱟᱜ ᱨᱟᱪᱟ ᱨᱮᱭᱟᱜ ᱠᱟᱛᱷᱟ, ᱩᱱᱠᱩᱣᱟᱜ ᱜᱮ ᱥᱚᱨᱮᱥ ᱵᱚᱱ ᱢᱚᱱᱮᱭᱮᱜᱼᱟ᱾ ᱛᱚ ᱟᱸᱡᱚᱢᱮᱫᱼᱟ ᱵᱤᱱ? ᱦᱳᱭ᱾ ᱦᱮᱞᱳ᱾ ᱦᱮᱸ, ᱱᱤᱢᱟᱭ ᱜᱚᱢᱠᱮᱢ ᱞᱟᱹᱭ ᱢᱮ, ᱟᱸᱡᱚᱢᱚᱜ ᱠᱟᱱᱟ᱾ ᱚᱱᱟ ᱠᱷᱟᱹᱛᱤᱨ ᱛᱮ ᱟᱵᱚᱱᱟᱜ ᱫᱚᱵᱚᱱ ᱫᱟᱯᱟᱞ ᱪᱟᱵᱟᱭᱮᱫᱼᱟ, ᱡᱟᱦᱟᱸ ᱫᱚ ᱦᱩᱭᱩᱜ ᱠᱟᱱᱟ ᱱᱤᱡᱮᱨᱟᱜ ᱫᱷᱚᱨᱚᱢ ᱞᱟᱹᱭ ᱞᱟᱠᱪᱟᱨ ᱪᱷᱟᱲᱟ ᱫᱚ ᱢᱟᱱᱮ ᱚᱠᱟ ᱦᱚᱸ ᱵᱟᱝ ᱢᱟᱲᱟᱝ ᱫᱟᱲᱮᱭᱟᱜᱼᱟ᱾ ᱟᱨ ᱫᱷᱚᱨᱚᱢ ᱫᱚ ᱮᱠᱪᱩᱭᱟᱞᱤ ᱟᱵᱚᱱᱟᱜ ᱯᱨᱚᱛᱷᱟᱜᱚᱛᱚ ᱢᱤᱫᱴᱮᱱ ᱡᱮᱴᱟ ᱟᱹᱨᱤᱪᱟᱹᱞᱤ ᱠᱟᱞᱪᱟᱨ ᱪᱮᱛᱟᱱ ᱨᱮ ᱛᱟᱦᱮᱱᱟ᱾ ᱛᱚ ᱚᱱᱟ ᱦᱩᱭᱩᱜ ᱠᱟᱱᱟ ᱠᱟᱞᱪᱟᱨ᱾ ᱟᱹᱞᱤᱧ ᱞᱤᱧ ᱢᱚᱱᱮᱭᱟ ᱡᱮ ᱠᱟᱞᱪᱟᱨ ᱪᱮᱛᱟᱱ ᱨᱮᱜᱮ ᱢᱤᱫᱴᱮᱱ ᱫᱷᱚᱨᱚᱢ ᱫᱚ ᱪᱷᱟᱹᱴᱭᱟᱹᱨ ᱛᱟᱦᱮᱱᱟ᱾ ᱟᱹᱰᱤ ᱱᱟᱯᱟᱭ ᱠᱟᱛᱷᱟ ᱱᱤᱢᱟᱹᱭ ᱜᱚᱢᱠᱮ᱾ ᱮᱱᱛᱮ ᱠᱷᱟᱱ ᱟᱢ ᱴᱷᱮᱱ ᱟᱨᱦᱚᱸ ᱢᱤᱫᱴᱟᱝ ᱠᱩᱠᱞᱤ ᱤᱧᱤᱧ ᱫᱚᱦᱚᱭᱟ᱾ ᱮᱸᱰᱮᱠᱷᱟᱱ ᱵᱤᱥᱣᱮᱥᱥᱚᱨ ᱴᱩᱰᱩ ᱜᱚᱢᱠᱮᱭᱟᱜ ᱱᱚᱝᱠᱟᱱᱟᱜ ᱡᱟᱦᱟᱸ ᱠᱟᱹᱢᱤ ᱦᱚᱨᱟ, ᱱᱚᱣᱟ ᱛᱤᱱᱟᱹᱜ ᱢᱟᱨᱟᱝ ᱢᱤᱫᱴᱟᱝ ᱚᱨᱥᱚᱝ ᱯᱟᱲᱟᱜ ᱠᱟᱱᱟ ᱥᱟᱶᱛᱟ ᱨᱮ? ᱫᱟᱨᱟᱭ ᱠᱟᱱ ᱫᱤᱱ ᱨᱮᱱ ᱯᱤᱲᱦᱤ ᱠᱚ ᱱᱚᱣᱟ ᱧᱮᱞ ᱠᱟᱛᱮ ᱪᱮᱫ ᱠᱚ ᱥᱮᱬᱟᱭᱟ? ᱢᱟᱱᱮ ᱱᱟᱦᱟᱜ ᱡᱩᱜᱽ ᱨᱮ ᱢᱤᱫᱴᱟᱝ ᱱᱚᱣᱟ ᱫᱚ ᱱᱟᱣᱟ ᱥᱤᱥᱴᱮᱢ ᱪᱟᱹᱞᱩᱜ ᱠᱟᱱᱟ, ᱡᱟᱦᱟᱸ ᱫᱚ ᱟᱵᱚ ᱥᱟᱱᱛᱟᱲ ᱥᱚᱢᱟᱡᱽ ᱜᱮ ᱢᱤᱫᱴᱟᱝ, ᱡᱟᱦᱟᱸ ᱫᱚᱠᱚ ᱞᱟᱹᱭᱮᱜᱼᱟ, ᱛᱮᱦᱮᱧ ᱟᱡ ᱡᱮ ᱢᱤᱫᱴᱟᱝ ᱠᱮᱱᱫᱨᱚ ᱨᱮ ᱛᱤᱸᱜᱩ ᱟᱠᱟᱱᱟᱭ, ᱠᱮᱱᱫᱨᱚ ᱨᱮ ᱢᱚᱱᱛᱨᱤ ᱛᱤᱸᱜᱩ ᱟᱠᱟᱱᱟᱭ, ᱛᱚ ᱟᱡ ᱫᱚ ᱮᱥᱴᱤ ᱵᱷᱟᱵ ᱛᱮᱜᱮ ᱠᱤᱱᱛᱩ ᱠᱮᱱᱫᱨᱚ ᱨᱮ ᱥᱮᱴᱮᱨ ᱟᱠᱟᱱᱟᱭ᱾ ᱮᱥᱴᱤ ᱵᱷᱟᱵᱛᱮ ᱠᱤᱝᱵᱟ ᱥᱟᱱᱛᱟᱲ ᱵᱷᱟᱵᱛᱮ ᱟᱵᱚᱣᱟᱜ ᱮᱥᱴᱤ ᱠᱚ ᱩᱱᱱᱚᱭᱚᱱ ᱞᱟᱹᱜᱤᱫ ᱛᱮᱜᱮ ᱚᱸᱰᱮ ᱥᱮᱴᱮᱨ ᱟᱠᱟᱱᱟ᱾ ᱟᱵᱚᱣᱟᱜ ᱱᱚᱣᱟ ᱯᱨᱚᱛᱷᱟ ᱠᱚ ᱵᱟᱝ ᱛᱟᱦᱮᱸ ᱞᱮᱱᱠᱷᱟᱱ ᱛᱮᱦᱮᱧ ᱠᱤᱱᱛᱩ ᱟᱡ ᱱᱚᱝᱠᱟ ᱢᱤᱫᱴᱟᱝ ᱨᱤᱡᱟᱨᱵᱷᱮᱥᱚᱱ ᱠᱤᱝᱵᱟ ᱡᱟᱦᱟᱱᱟᱜ ᱱᱚᱝᱠᱟ ᱠᱟᱛᱷᱟ ᱥᱤᱴ ᱫᱚ ᱵᱟᱝ ᱠᱚ ᱮᱢ ᱠᱮᱭᱟ᱾ ᱛᱚ ᱱᱚᱜᱼᱚ ᱱᱚᱝᱠᱟᱱᱟᱜ ᱵᱮᱯᱟᱨ ᱫᱚ ᱮᱠᱫᱚᱢ ᱵᱟᱹᱲᱤᱡ ᱢᱮᱫ ᱛᱮᱞᱤᱧ ᱧᱮᱞᱟ᱾ ᱟᱨ ᱫᱤᱥᱚᱢ ᱫᱩᱱᱤᱭᱟᱹ ᱴᱷᱮᱱ ᱟᱹᱞᱤᱧ ᱱᱚᱣᱟ ᱜᱮᱞᱤᱧ ᱯᱟᱥᱱᱟᱣᱟ, ᱡᱮᱱᱚ ᱱᱚᱝᱠᱟ ᱟᱞᱚ ᱠᱟᱹᱢᱤᱜ ᱢᱟ᱾ ᱢᱮᱱᱠᱷᱟᱱ ᱱᱚᱝᱠᱟ ᱠᱟᱹᱢᱤ ᱞᱮᱱᱠᱷᱟᱱ ᱟᱵᱚ ᱥᱟᱱᱛᱟᱲ ᱥᱮ ᱥᱟᱱᱛᱟᱲ ᱠᱷᱮᱨᱣᱟᱲ ᱟᱵᱚ ᱡᱚᱛᱚ ᱵᱚᱱ ᱢᱩᱪᱟᱹᱫ ᱪᱟᱵᱟᱜᱼᱟ᱾ ᱟᱵᱚᱱᱟᱜ ᱡᱟᱦᱟᱸ ᱛᱮᱦᱮᱧ ᱦᱚᱲᱟᱜ ᱢᱩᱴ ᱨᱮ ᱯᱟᱥᱱᱟᱣ ᱞᱟᱹᱜᱤᱫ ᱠᱟᱱᱟ ᱵᱚᱱ, ᱡᱟᱦᱟᱸ ᱫᱚ ᱦᱩᱭᱩᱜ ᱠᱟᱱᱟ ᱟᱞᱮ ᱥᱟᱱᱛᱟᱲ ᱢᱮᱱᱟᱜ ᱞᱮᱭᱟ᱾ ᱛᱮᱦᱮᱧ ᱫᱤᱨᱜᱷᱚ ᱫᱤᱱ ᱚᱯᱮᱠᱠᱷᱟ ᱠᱟᱛᱮ ᱛᱮᱦᱮᱧ ᱟᱵᱚᱱᱟᱜ ᱢᱟᱱᱮ ᱟᱯᱮ ᱠᱚ ᱥᱚᱵ ᱟᱵᱚ ᱟᱞᱮ ᱛᱟᱞᱟᱨᱮ ᱡᱟᱦᱟᱸ ᱴᱨᱟᱭᱤᱵᱽ ᱴᱤᱵᱷᱤ ᱯᱮ ᱟᱹᱜᱩ ᱟᱠᱟᱫᱟ, ᱥᱟᱱᱛᱟᱲᱟᱜ ᱟᱹᱨᱤᱪᱟᱹᱞᱤ ᱱᱟᱱᱟ ᱦᱩᱱᱟᱹᱨ ᱢᱤᱫᱴᱮᱱ ᱠᱷᱚᱵᱨᱟ ᱠᱷᱚᱵᱚᱨ, ᱟᱹᱰᱤ ᱟᱹᱰᱤ ᱠᱤᱪᱷᱩ ᱠᱚ ᱡᱟᱦᱟᱸ ᱫᱚ ᱢᱟᱱᱮ ᱵᱟᱝ ᱧᱟᱢᱚᱜᱼᱟ ᱱᱚᱝᱠᱟᱱᱟᱜ ᱠᱷᱚᱵᱚᱨ, ᱢᱟᱱᱮ ᱜᱮ ᱚᱞᱨᱟᱣᱩᱱᱰᱟᱨ᱾ ᱚᱱᱟ ᱦᱤᱥᱟᱹᱵ ᱛᱮᱞᱤᱧ ᱞᱟᱹᱭᱟ ᱡᱮ ᱥᱟᱱᱛᱟᱲᱟᱜ ᱦᱤᱥᱟᱹᱵ ᱛᱮᱫᱚ ᱱᱚᱣᱟ ᱫᱚ ᱴᱷᱤᱠ ᱫᱚ ᱵᱟᱝ ᱠᱟᱱᱟ᱾ ᱟᱹᱞᱤᱧ ᱫᱷᱤᱠᱠᱟᱨ ᱞᱤᱧ ᱡᱟᱱᱟᱣᱮᱫᱼᱟ ᱮᱭᱴᱩᱠᱩᱱᱤ᱾ ᱟᱹᱰᱤ ᱱᱟᱯᱟᱭ ᱠᱟᱛᱷᱟ ᱟᱨ ᱟᱭᱢᱟ ᱥᱟᱨᱦᱟᱣ ᱱᱤᱢᱟᱭ ᱜᱚᱢᱠᱮ, ᱟᱭᱢᱟ ᱥᱟᱨᱦᱟᱣ᱾ ᱟᱵᱚ ᱵᱚᱱ ᱟᱸᱡᱚᱢ ᱠᱮᱫᱟ ᱱᱤᱢᱟᱭ ᱜᱚᱢᱠᱮᱭᱟᱜ ᱠᱟᱛᱷᱟ, ᱡᱟᱦᱟᱸ ᱨᱮ ᱩᱱᱤ ᱢᱮᱱ ᱠᱮᱫᱟᱭ ᱡᱮ ᱡᱟᱦᱟᱸᱭ ᱥᱟᱱᱛᱟᱲ ᱡᱟᱦᱟᱸ ᱟᱹᱨᱤᱪᱟᱹᱞᱤ ᱠᱟᱱᱟ, ᱞᱟᱭᱼᱞᱟᱠᱪᱟᱨ ᱠᱟᱱᱟ, ᱚᱱᱟ ᱠᱟᱲᱜᱚ ᱞᱚᱴᱚᱢ ᱠᱟᱛᱮᱫ ᱮᱴᱟᱜ ᱥᱟᱶᱛᱟ ᱨᱮᱱᱟᱜ ᱡᱟᱦᱟᱸ ᱚᱨ ᱟᱹᱜᱩ ᱠᱟᱱᱟ ᱥᱟᱱᱛᱟᱲ ᱥᱟᱶᱛᱟ ᱨᱮ, ᱱᱚᱣᱟ ᱫᱚ ᱟᱹᱰᱤ ᱜᱮ ᱵᱟᱹᱲᱤᱡ ᱜᱮᱭᱟ᱾ ᱟᱨ ᱱᱚᱣᱟ ᱵᱟᱵᱚᱫ ᱛᱮ ᱟᱭᱟᱜ ᱫᱷᱤᱠᱠᱟᱨ ᱡᱟᱦᱟᱸ ᱠᱟᱱ ᱛᱟᱭᱟ ᱥᱮ ᱚᱤᱛᱟᱹᱫ ᱡᱟᱦᱟᱸ ᱠᱟᱱᱟ, ᱚᱱᱟ ᱦᱚᱸᱭ ᱥᱚᱫᱚᱨ ᱟᱠᱟᱫ ᱛᱟᱭᱟ᱾ ᱪᱮᱫᱟᱜ ᱥᱮ ᱫᱟᱨᱟᱭ ᱠᱟᱱ ᱫᱤᱱ ᱨᱮ ᱱᱚᱝᱠᱟᱱᱟᱜ ᱠᱟᱹᱢᱤ ᱦᱚᱨᱟ ᱛᱮ ᱥᱟᱱᱛᱟᱲ ᱥᱟᱶᱛᱟ ᱨᱮᱱᱟᱜ ᱚᱠᱟ ᱠᱤᱥᱟᱹᱬ ᱛᱮᱫ ᱢᱮᱱᱟᱜ ᱟᱠᱟᱫᱟ, ᱥᱟᱱᱛᱟᱲᱟᱜ ᱚᱠᱟ ᱩᱯᱨᱩᱢ ᱢᱮᱱᱟᱜ ᱟᱠᱟᱫᱟ, ᱯᱟᱞᱮᱱ ᱚᱱᱮ ᱚᱱᱟ ᱩᱯᱨᱩᱢ ᱵᱟᱹᱭ ᱵᱟᱹᱭ ᱛᱮ ᱟᱫ ᱪᱟᱵᱟᱜᱼᱟ᱾ ᱡᱩᱫᱤ ᱛᱤᱦᱤᱧ ᱥᱟᱱᱛᱟᱲ ᱠᱚ ᱱᱚᱝᱠᱟ ᱜᱮ ᱡᱟᱦᱮᱨ ᱨᱮᱠᱚ ᱵᱚᱸᱜᱟ ᱵᱩᱨᱩᱭᱟ, ᱱᱚᱝᱠᱟ ᱜᱮ ᱡᱟᱦᱮᱨ ᱨᱮ ᱵᱚᱸᱜᱟ ᱵᱩᱨᱩᱭᱟᱠᱚ ᱱᱟᱲᱠᱮᱞ, ᱠᱟᱭᱨᱟ, ᱦᱚᱸᱜᱼᱚᱭ ᱱᱚᱣᱟ ᱠᱚ ᱟᱛᱮ᱾ ᱮᱸᱰᱮᱠᱷᱟᱱ ᱯᱟᱞᱮᱱ ᱦᱤᱱᱫᱩ ᱥᱟᱶᱛᱟ ᱨᱮᱱᱟᱜ ᱚᱠᱟ ᱟᱹᱱ ᱟᱹᱨᱤ ᱢᱮᱱᱟᱜ ᱟᱠᱟᱫᱟ, ᱦᱤᱱᱫᱩ ᱥᱟᱶᱛᱟ ᱨᱮ ᱵᱚᱸᱜᱟ ᱵᱩᱨᱩ ᱠᱚ ᱵᱚᱫᱷᱟᱣ ᱨᱮᱱᱟᱜ ᱚᱠᱟ ᱟᱹᱱ ᱟᱹᱨᱤ ᱢᱮᱱᱟᱜ ᱟᱠᱟᱫᱟ, ᱚᱱᱟ ᱠᱷᱚᱱᱟᱜ ᱵᱷᱮᱜᱟᱨ ᱪᱮᱫ ᱦᱚᱸ ᱵᱟᱝ ᱛᱟᱦᱮᱱᱟ᱾ ᱛᱤᱦᱤᱧ ᱞᱮᱠᱟᱱ ᱫᱤᱱ ᱨᱮ ᱢᱤᱫᱴᱟᱝ ᱢᱤᱫᱴᱟᱝ ᱥᱟᱱᱛᱟᱲ ᱜᱚᱨᱚᱵ ᱠᱟᱛᱮ ᱠᱚ ᱞᱟᱹᱭ ᱮᱫᱟ ᱡᱮ ᱵᱟᱝᱢᱟ ᱥᱟᱱᱛᱟᱲ ᱠᱟᱱᱟᱭ, ᱚᱱᱟ ᱞᱮᱠᱟᱨᱮ ᱜᱚᱨᱚᱵᱮ ᱟᱹᱭᱠᱟᱹᱣᱟ, ᱢᱮᱱᱠᱷᱟᱱ ᱚᱱᱟ ᱜᱚᱨᱚᱵ ᱚᱠᱟ ᱴᱷᱮᱱ? ᱚᱱᱟ ᱜᱚᱨᱚᱵ ᱡᱚᱛᱚ ᱦᱚᱲ ᱠᱷᱚᱱ ᱵᱷᱮᱜᱟᱨ ᱠᱷᱟᱹᱛᱤᱨ ᱛᱮ ᱜᱚᱨᱚᱵ᱾ ᱮᱴᱟᱜ ᱟᱹᱫᱤᱵᱟᱹᱥᱤ ᱠᱷᱚᱱ ᱦᱚᱸ ᱜᱚᱨᱚᱵ ᱵᱟᱹᱲᱛᱤᱭᱟ ᱱᱚᱣᱟ ᱠᱷᱟᱹᱛᱤᱨ ᱛᱮ ᱮᱴᱟᱜ ᱟᱹᱫᱤᱵᱟᱹᱥᱤ ᱠᱷᱚᱱᱟᱜ ᱦᱚᱸ ᱥᱟᱱᱛᱟᱲᱟᱜ ᱠᱟᱹᱢᱤ ᱦᱚᱨᱟ ᱵᱷᱮᱜᱟᱨ ᱜᱮᱭᱟ᱾ ᱢᱮᱱᱫᱚ ᱡᱟᱦᱟᱸ ᱨᱮ ᱵᱚᱸᱜᱟ ᱵᱩᱨᱩ ᱠᱚ ᱵᱷᱮᱜᱟᱨ ᱜᱮᱭᱟ, ᱡᱟᱦᱟᱸ ᱨᱮ ᱵᱚᱸᱜᱟ ᱵᱩᱨᱩ ᱴᱷᱟᱶ ᱵᱷᱮᱜᱟᱨ ᱜᱮᱭᱟ, ᱥᱟᱱᱟᱢᱟᱜ ᱵᱷᱮᱜᱟᱨ ᱜᱮᱭᱟ, ᱚᱱᱟ ᱠᱚ ᱠᱷᱟᱹᱛᱤᱨ ᱛᱮᱜᱮ ᱜᱚᱨᱚᱵ ᱫᱚ᱾ ᱱᱚᱣᱟ ᱵᱟᱵᱚᱫ ᱛᱮᱵᱚᱱ ᱜᱟᱞᱢᱟᱨᱟᱣᱟ᱾ ᱮᱱᱠᱷᱟᱱ ᱱᱤᱛ ᱢᱤᱫᱴᱟᱝ ᱯᱷᱳᱱ ᱠᱚᱞ ᱦᱮᱡ ᱟᱠᱟᱱᱟ᱾ ᱯᱷᱳᱱ ᱟᱠᱟᱫᱟᱭ ᱵᱟᱵᱩᱞᱟᱞ ᱢᱩᱨᱢᱩ, ᱥᱟᱞᱵᱚᱱᱤ ᱠᱷᱚᱱᱟᱜ᱾ ᱮᱸᱰᱮᱠᱷᱟᱱ ᱜᱟᱞᱢᱟᱨᱟᱣ ᱟᱵᱚᱱ ᱵᱟᱵᱩᱞᱟᱞ ᱜᱚᱢᱠᱮ᱾ ᱟᱢᱟᱜ ᱡᱟᱦᱟᱸ ᱱᱚᱣᱟ ᱵᱟᱵᱚᱫ ᱛᱮ ᱟᱢᱟᱜ ᱡᱟᱦᱟᱸ ᱠᱩᱠᱞᱤ, ᱠᱩᱠᱞᱤ ᱫᱚ ᱵᱟᱹᱧ ᱢᱮᱱᱟ, ᱟᱢᱟᱜ ᱡᱟᱦᱟᱸ ᱚᱯᱤᱱᱤᱭᱚᱱ ᱛᱟᱢ, ᱱᱚᱣᱟ ᱠᱟᱹᱢᱤ ᱛᱤᱱᱟᱹᱜ ᱴᱟᱭ ᱴᱷᱤᱠ ᱟᱠᱟᱫᱟᱭ ᱥᱮ ᱵᱟᱭ ᱴᱷᱤᱠ ᱟᱠᱟᱫᱟ, ᱛᱤᱱᱟᱹᱜ ᱴᱟ ᱵᱷᱟᱜᱮ ᱥᱮ ᱵᱟᱹᱲᱤᱡ, ᱞᱟᱹᱭ ᱥᱚᱫᱚᱨ ᱛᱟᱵᱚᱱ ᱢᱮ ᱜᱚᱢᱠᱮ᱾ ᱟᱹᱞᱤᱧᱟᱜ ᱢᱮᱫ ᱛᱮ ᱡᱟᱦᱟᱸ ᱞᱮᱠᱟ ᱞᱤᱧ ᱧᱮᱞ ᱮᱫᱟ, ᱱᱤᱭᱟᱹ ᱢᱩᱦᱩᱨᱛᱚ ᱨᱮ ᱥᱠᱨᱤᱱ ᱨᱮ ᱡᱟᱦᱟᱸ ᱞᱤᱧ ᱧᱮᱞᱮᱫ ᱫᱚ, ᱡᱮ ᱡᱟᱦᱟᱸᱭ ᱜᱚᱢᱠᱮ ᱚᱱᱟ ᱤᱭᱟᱹᱨᱮ ᱠᱟᱹᱢᱤ ᱟᱠᱟᱫ ᱫᱚᱭ ᱡᱟᱦᱮᱨ ᱛᱷᱟᱱ ᱨᱮ, ᱚᱱᱟ ᱫᱚ ᱟᱹᱰᱤ ᱵᱟᱹᱲᱤᱡ ᱢᱮᱱᱛᱮ ᱞᱤᱧ ᱧᱮᱞᱮᱫᱼᱟ᱾ ᱦᱮᱸ, ᱠᱟᱨᱚᱱ ᱱᱚᱣᱟ ᱫᱚ ᱟᱵᱚᱣᱟᱜ ᱥᱟᱶᱛᱟ ᱨᱮ ᱡᱟᱦᱟᱸ ᱞᱮᱠᱟ ᱧᱮᱞ ᱦᱮᱡ ᱟᱠᱟᱱᱟ ᱥᱮ ᱟᱹᱞᱤᱧ ᱡᱟᱦᱟᱸ ᱞᱮᱠᱟ ᱞᱤᱧ ᱵᱟᱲᱟᱭᱟ, ᱚᱱᱟ ᱫᱚ ᱥᱚᱢᱯᱩᱨᱱᱚ ᱡᱟᱦᱮᱨ ᱛᱷᱟᱱ ᱨᱮᱫᱚ, ᱡᱟᱦᱮᱨ ᱛᱷᱟᱱ ᱨᱮᱫᱚ ᱮᱠᱢᱟᱛᱨᱚ ᱵᱚᱸᱜᱟ ᱵᱩᱨᱩ ᱠᱟᱹᱢᱤ ᱦᱚᱨᱟ ᱫᱚ ᱱᱟᱭᱠᱮ ᱵᱟᱵᱟᱜ ᱚᱫᱷᱤᱠᱟᱨ ᱢᱮᱱᱟᱜᱼᱟ᱾ ᱟᱫᱚ ᱱᱚᱰᱮ ᱡᱟᱦᱟᱸ ᱞᱮᱠᱟ ᱞᱤᱧ ᱧᱮᱞᱮᱜᱼᱟ, ᱱᱚᱰᱮ ᱫᱚ ᱩᱱᱤ ᱜᱚᱢᱠᱮ ᱟᱡ ᱛᱮᱜᱮ ᱦᱮᱡ ᱠᱟᱛᱮ ᱦᱚᱸᱜᱼᱚᱭ ᱡᱮ ᱵᱚᱸᱜᱟ ᱵᱩᱨᱩᱭ ᱠᱮᱜᱼᱟᱭ, ᱥᱮ ᱟᱡ ᱞᱮᱠᱟ ᱥᱩᱴ ᱟᱠᱟᱱᱟᱭ, ᱯᱟᱧᱡᱟᱵᱤ ᱦᱚᱨᱚᱜ ᱠᱟᱛᱮ, ᱠᱟᱨᱚᱱ ᱟᱵᱚᱣᱟᱜ ᱫᱷᱚᱨᱚᱢ ᱨᱮᱫᱚ ᱢᱤᱫᱴᱟᱝ ᱢᱮᱱᱟᱜᱼᱟ ᱡᱮ ᱟᱵᱚᱣᱟᱜ ᱡᱮ ᱱᱟᱭᱠᱮ ᱵᱟᱵᱟ ᱫᱷᱩᱛᱤ ᱠᱟᱛᱮ ᱥᱮ ᱚᱱᱟ ᱫᱷᱩᱛᱤ ᱛᱮ ᱦᱚᱴᱚᱜ ᱨᱮ ᱤᱭᱟᱹ ᱠᱟᱛᱮ, ᱡᱟᱦᱟᱸ ᱞᱮᱠᱟ ᱞᱤᱧ ᱧᱮᱞ ᱟᱠᱟᱫ ᱠᱚᱣᱟ, ᱚᱱᱟ ᱫᱚ ᱢᱟᱱᱮ ᱥᱚᱢᱯᱩᱨᱱᱚ, ᱢᱟᱱᱮ ᱱᱚᱣᱟ ᱫᱚ ᱪᱮᱫ ᱞᱮᱠᱟ ᱦᱤᱱᱫᱩᱛᱛᱚᱵᱟᱫ ᱞᱮᱠᱟ ᱞᱤᱧ ᱵᱩᱡᱷᱟᱹᱣ ᱠᱮᱜᱼᱟ, ᱚᱱᱟ ᱠᱷᱟᱹᱛᱤᱨ ᱛᱮ ᱫᱚᱢᱮ ᱟᱹᱲᱤᱥ ᱞᱤᱧ ᱵᱩᱡᱷᱟᱹᱣ ᱠᱮᱜᱼᱟ ᱟᱨᱠᱤ᱾ ᱮᱸᱰᱮᱠᱷᱟᱱ ᱜᱚᱢᱠᱮ, ᱵᱟᱵᱩᱞᱟᱞ ᱢᱩᱨᱢᱩᱣᱟᱜ ᱡᱮ ᱦᱚᱸᱜᱼᱚᱭ ᱱᱚᱝᱠᱟᱱᱟᱜ ᱠᱟᱹᱢᱤ ᱦᱚᱨᱟ, ᱱᱚᱣᱟ ᱠᱷᱟᱹᱛᱤᱨ ᱟᱢ ᱡᱟᱦᱟᱸ ᱦᱤᱱᱫᱩᱛᱛᱚᱵᱟᱫ ᱮᱢ ᱢᱚᱱᱮᱭᱮᱫᱟ, ᱛᱟᱦᱞᱮ ᱠᱤ ᱟᱢᱮᱢ ᱢᱚᱱᱮᱭᱟ ᱵᱟᱵᱩᱞᱟᱞ, ᱟᱢᱮᱢ ᱢᱚᱱᱮᱭᱟ ᱠᱤ ᱵᱟᱵᱩᱞᱟᱞ ᱜᱚᱢᱠᱮ ᱡᱮ ᱛᱟᱦᱞᱮ ᱛᱤᱦᱤᱧ ᱞᱮᱠᱟᱱ ᱫᱤᱱ ᱨᱮ ᱵᱤᱥᱮᱥᱥᱚᱨ ᱴᱩᱰᱩ ᱜᱚᱢᱠᱮ ᱵᱤᱡᱮᱯᱤ ᱠᱚᱨᱟᱣ ᱠᱟᱛᱮ ᱩᱱᱤ ᱥᱚᱨᱟᱥᱚᱨᱤ ᱪᱟᱞᱟᱣ ᱟᱠᱟᱱᱟᱭ ᱦᱤᱱᱫᱩ ᱥᱟᱶᱛᱟ ᱨᱮ? ᱦᱮᱸ, ᱚᱱᱟ ᱫᱚ ᱯᱚᱨᱤᱥᱠᱟᱨ ᱵᱩᱡᱷᱟᱹᱜ ᱠᱟᱱᱟ ᱛᱚ᱾ ᱚᱱᱟ ᱫᱚ ᱯᱚᱨᱤᱥᱠᱟᱨ ᱵᱩᱡᱷᱟᱹᱜ ᱠᱟᱱᱟ, ᱡᱟᱦᱟᱸ ᱞᱮᱠᱟ ᱛᱮᱦᱮᱧ ᱟᱵᱚᱣᱟᱜ ᱥᱟᱶᱛᱟ ᱨᱮ ᱛᱤᱱᱟᱹᱜ ᱜᱟᱱ ᱢᱟᱱᱮ ᱡᱟᱦᱮᱨ ᱠᱚ ᱢᱮᱱᱟᱜᱼᱟ, ᱚᱸᱰᱮ ᱫᱚ ᱠᱮᱵᱚᱞ ᱢᱟᱛᱨᱚ ᱟᱵᱚ ᱱᱟᱭᱠᱮ ᱵᱟᱵᱟ ᱪᱷᱟᱲᱟ ᱮᱴᱟᱜ ᱠᱚᱫᱚ ᱟᱵᱚ ᱠᱚ ᱥᱟᱱᱟᱢ ᱠᱚᱵᱚᱱ ᱥᱚᱦᱚᱨ ᱥᱮᱴᱮᱨ ᱨᱮᱵᱚᱱ ᱛᱟᱦᱮᱱ ᱨᱮᱦᱚᱸ, ᱦᱮᱸ ᱥᱮ, ᱟᱵᱚ ᱫᱚ ᱚᱸᱰᱮ ᱫᱚ ᱵᱚᱸᱜᱟ ᱵᱩᱨᱩ ᱫᱮᱵᱟ ᱥᱮᱵᱟ ᱫᱚ ᱟᱵᱚ ᱫᱚ ᱱᱟᱭᱠᱮ ᱵᱟᱵᱟ ᱡᱷᱚᱛᱚ ᱠᱤᱪᱷᱩ ᱵᱚᱱ ᱥᱩᱨ ᱫᱟᱲᱮᱭᱟᱭᱟ, ᱡᱷᱚᱛᱚ ᱠᱤᱪᱷᱩ ᱵᱚᱱ ᱜᱚᱲᱚ ᱫᱟᱲᱮᱭᱟᱭᱟ, ᱠᱤᱱᱛᱩ ᱵᱚᱸᱜᱟ ᱵᱩᱨᱩ ᱴᱷᱮᱱ ᱥᱟᱢᱟᱝ ᱫᱚ ᱠᱮᱵᱚᱞ ᱢᱟᱛᱨᱚ ᱱᱟᱭᱠᱮ ᱵᱟᱵᱟ ᱜᱮ ᱥᱟᱢᱟᱝ ᱟᱠᱚ᱾ ᱦᱳᱭ᱾ ᱦᱮᱸ ᱥᱮ? ᱦᱳᱭ᱾ ᱟᱫᱚ ᱱᱚᱰᱮ ᱫᱚ ᱵᱤᱥᱣᱮᱥᱥᱚᱨ ᱴᱩᱰᱩ ᱜᱚᱢᱠᱮ ᱡᱟᱦᱟᱸ ᱞᱮᱠᱟ ᱞᱤᱧ ᱧᱮᱞ ᱠᱟᱱ, ᱱᱚᱰᱮ ᱫᱚ ᱟᱡ ᱜᱮ ᱫᱷᱩᱯ ᱠᱚᱭ ᱫᱷᱚᱨᱟᱣ ᱮᱫᱟ, ᱚᱸᱰᱮ ᱠᱟᱭᱨᱟ ᱠᱚ ᱥᱮ ᱱᱟᱨᱠᱳᱞ ᱠᱚ ᱟᱡ ᱜᱮ ᱨᱟᱹᱯᱩᱫ ᱠᱟᱛᱮ ᱵᱚᱸᱜᱟ ᱵᱩᱨᱩ ᱠᱚᱭ ᱥᱟᱢᱟᱝ ᱟᱠᱚ ᱠᱟᱱᱟ᱾ ᱮᱵᱚᱝ ᱱᱚᱰᱮ ᱫᱚ ᱡᱷᱚᱛᱚ ᱠᱷᱚᱱᱟᱜ ᱢᱤᱫᱴᱟᱝ ᱟᱹᱲᱤᱥ ᱞᱤᱧ ᱵᱩᱡᱷᱟᱹᱣ ᱠᱮᱜᱼᱟ ᱡᱮ ᱡᱟᱦᱟᱸ ᱡᱟᱦᱮᱨ ᱛᱷᱟᱱ ᱨᱮ ᱵᱚᱸᱜᱟ ᱵᱩᱨᱩᱭᱟᱭ, ᱚᱸᱰᱮᱱ ᱠᱚ ᱱᱟᱭᱠᱮ ᱵᱟᱵᱟ ᱠᱚ ᱥᱮ ᱢᱟᱹᱡᱷᱤ ᱵᱟᱵᱟ ᱠᱚ, ᱱᱩᱠᱩ ᱠᱚ ᱟᱠᱚ ᱫᱚ ᱚᱠᱟ ᱞᱮᱠᱟ ᱢᱚᱱᱳᱵᱷᱟᱵ ᱠᱟᱛᱮ ᱚᱱᱠᱟ ᱵᱚᱸᱜᱟ ᱵᱩᱨᱩ ᱫᱚᱠᱚ ᱟᱲᱟᱜ ᱠᱟᱣᱫᱮᱭᱟ? ᱥᱟᱹᱨᱤᱜᱮ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ ᱜᱚᱢᱠᱮ᱾ ᱮᱸᱰᱮᱠᱷᱟᱱ ᱵᱟᱵᱩᱞᱟᱞ ᱜᱚᱢᱠᱮ, ᱟᱢᱟᱜ ᱡᱟᱦᱟᱸ ᱫᱟᱢᱟᱱ ᱠᱟᱛᱷᱟᱢ ᱞᱟᱹᱭ ᱥᱚᱫᱚᱨ ᱠᱮᱫ ᱛᱟᱵᱚᱱᱟ, ᱚᱱᱟ ᱞᱟᱹᱜᱤᱫ ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ᱾ ᱟᱵᱚ ᱵᱚᱱ ᱟᱸᱡᱚᱢ ᱠᱮᱫᱟ ᱱᱤᱛᱚᱜ ᱵᱟᱵᱩᱞᱟᱞ ᱜᱚᱢᱠᱮᱭᱟᱜ ᱡᱟᱦᱟᱸ ᱫᱟᱢᱟᱱ ᱠᱟᱛᱷᱟ, ᱢᱮᱱ ᱠᱮᱫᱟᱭ ᱡᱟᱦᱟᱸ ᱵᱚᱸᱜᱟ ᱵᱩᱨᱩ ᱨᱮ, ᱡᱟᱦᱟᱸ ᱡᱟᱦᱮᱨ ᱨᱮ ᱵᱚᱸᱜᱟ ᱵᱩᱨᱩ ᱮᱠᱢᱟᱛᱨᱚ ᱱᱟᱭᱠᱮ ᱜᱮ ᱵᱚᱸᱜᱟ ᱵᱩᱨᱩᱭᱟᱭ, ᱟᱨ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱵᱚᱨᱮᱱ ᱵᱚᱸᱜᱟ ᱵᱩᱨᱩ ᱠᱚ ᱱᱟᱭᱠᱮᱭᱟᱜ ᱛᱤ ᱛᱮ ᱡᱚᱢ ᱠᱟᱛᱮᱫ ᱜᱮ ᱩᱱᱠᱩ ᱠᱚ ᱛᱤᱨᱯᱤᱫᱚᱜᱼᱟ, ᱩᱱᱠᱩ ᱠᱚ ᱢᱟᱱᱚᱛᱚᱜᱼᱟ, ᱵᱚᱫᱷᱟᱜ ᱟᱠᱚ᱾ ᱮᱸᱰᱮᱠᱷᱟᱱ ᱚᱱᱠᱟᱱ ᱡᱟᱭᱜᱟ ᱨᱮ ᱪᱤᱠᱟᱹ ᱞᱮᱠᱟᱨᱮ, ᱪᱟᱦᱮ ᱵᱟᱝ ᱢᱤᱱᱤᱥᱴᱟᱨ ᱜᱮ ᱦᱩᱭᱮᱱ, ᱡᱟᱦᱟᱸ ᱛᱤᱱᱟᱹᱜ ᱢᱟᱨᱟᱝ ᱦᱚᱲ ᱜᱮ ᱦᱩᱭᱮᱱ, ᱡᱟᱦᱮᱨ ᱛᱷᱟᱱ ᱨᱮᱫᱚ ᱱᱟᱭᱠᱮ ᱜᱮ ᱢᱟᱨᱟᱝᱟᱭ, ᱱᱚᱣᱟ ᱵᱩᱡᱽ ᱦᱩᱭᱩᱜᱼᱟ, ᱩᱱᱤᱭᱟᱜ ᱛᱤ ᱛᱮᱜᱮ ᱠᱟᱹᱢᱤ ᱦᱚᱨᱟ ᱦᱩᱭᱩᱜᱼᱟ᱾ ᱮᱸᱰᱮᱠᱷᱟᱱ ᱵᱟᱵᱩᱞᱟᱞ ᱜᱚᱢᱠᱮ ᱱᱚᱰᱮ ᱟᱨᱚ ᱢᱤᱫᱴᱟᱝ ᱠᱟᱛᱷᱟᱭ ᱞᱟᱹᱭ ᱛᱚᱨᱟᱣ ᱟᱠᱟᱫᱟ ᱡᱮ ᱨᱟᱡᱽᱱᱤᱛᱤ ᱨᱮ ᱥᱮᱱ ᱠᱟᱛᱮᱫ, ᱵᱤᱡᱮᱯᱤ ᱠᱚᱨᱟᱣ ᱠᱟᱛᱮᱫ ᱩᱱᱤ ᱫᱚ ᱯᱩᱨᱟᱹᱴᱟ ᱜᱮ ᱦᱤᱱᱫᱩᱛᱛᱚ ᱨᱮ ᱥᱮᱱ ᱟᱠᱟᱱᱟᱭ ᱥᱮ ᱦᱤᱱᱫᱩ ᱟᱠᱟᱱᱟᱭ᱾ ᱡᱟᱦᱟᱸ ᱥᱟᱱᱛᱟᱲᱚᱛᱛᱚ ᱠᱟᱱᱟ, ᱚᱱᱟ ᱥᱟᱱᱛᱟᱲᱚᱛᱛᱚ ᱯᱟᱞᱮᱱ ᱵᱟᱹᱱᱩᱜ ᱟᱠᱟᱫ ᱛᱟᱭᱟ, ᱡᱟᱦᱟᱸ ᱠᱷᱟᱹᱛᱤᱨ ᱛᱮ ᱟᱡ ᱱᱤᱡᱮ ᱛᱮᱜᱮ ᱫᱷᱩᱯ ᱫᱷᱚᱨᱟᱣ ᱠᱟᱛᱮᱫ ᱚᱸᱰᱮ ᱱᱟᱨᱠᱮᱞ ᱯᱚᱥᱟᱜ ᱠᱟᱛᱮᱫ ᱚᱸᱰᱮ ᱯᱩᱡᱟᱹ ᱯᱟᱥᱟᱭᱮᱫᱟ᱾ ᱟᱨ ᱱᱚᱣᱟ ᱫᱚ ᱥᱟᱱᱛᱟᱲᱟᱜ ᱥᱮᱱᱴᱤᱢᱮᱱᱴ ᱨᱮ ᱟᱹᱰᱤ ᱢᱟᱨᱟᱝ ᱢᱤᱫᱴᱟᱝ ᱠᱟᱛᱷᱟ ᱠᱟᱱᱟ᱾ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱡᱟᱦᱮᱨ ᱪᱮᱛᱟᱱ ᱨᱮ ᱥᱮ ᱡᱟᱦᱮᱨ ᱨᱮ ᱱᱚᱝᱠᱟᱱ ᱠᱟᱹᱢᱤ ᱠᱷᱟᱹᱛᱤᱨ ᱥᱟᱱᱟᱢ ᱥᱟᱱᱛᱟᱲᱟᱜ ᱢᱚᱱᱮ ᱨᱮ ᱟᱹᱰᱤ ᱜᱟᱱ, ᱟᱹᱰᱤ ᱜᱟᱱ ᱴᱷᱮᱥ ᱯᱚᱦᱚᱸᱪᱟᱜᱼᱟ ᱱᱚᱣᱟ ᱠᱟᱹᱢᱤ ᱦᱚᱨᱟ, ᱱᱚᱣᱟ ᱠᱟᱛᱷᱟ᱾ ᱡᱟᱦᱟᱸ ᱵᱚᱱ ᱢᱮᱱᱮᱫ ᱛᱟᱦᱮᱸᱫ, ᱢᱮᱱᱫᱚ ᱥᱟᱱᱛᱟᱲ ᱚᱠᱚᱭ ᱠᱟᱱᱟᱭ ᱥᱮ ᱥᱟᱱᱛᱟᱲ ᱪᱮᱫᱟᱜ ᱜᱚᱨᱚᱵᱮ ᱵᱩᱡᱟ? ᱥᱟᱱᱛᱟᱲᱟᱜ ᱥᱟᱱᱟᱢ ᱠᱤᱪᱷᱩ ᱵᱷᱮᱜᱟᱨ ᱜᱮ ᱛᱟᱭ ᱛᱮ᱾ ᱱᱚᱰᱮ ᱡᱟᱦᱟᱸ ᱞᱮᱠᱟ ᱥᱟᱱᱛᱟᱲᱟᱜ ᱨᱚᱲ ᱵᱷᱮᱜᱟᱨ ᱜᱮᱭᱟ, ᱨᱚᱲ ᱟᱲᱟᱝ ᱵᱷᱮᱜᱟᱨ ᱜᱮᱭᱟ᱾ ᱢᱮᱱᱫᱚ ᱞᱟᱹᱭ ᱟᱠᱚ ᱡᱮ ᱥᱟᱱᱛᱟᱲᱟᱜ ᱟᱲᱟᱝ ᱫᱚ ᱵᱚᱸᱜᱟ ᱟᱲᱟᱝ ᱠᱟᱱᱟ᱾ ᱪᱮᱫᱟᱜ ᱠᱚ ᱢᱮᱱᱟ, ᱱᱚᱣᱟ ᱵᱟᱵᱚᱛ ᱟᱵᱚ ᱵᱤᱪᱷᱱᱟᱹᱣ ᱛᱮ ᱦᱟᱸᱜ ᱵᱚᱱ ᱜᱟᱞᱢᱟᱨᱟᱣᱟ᱾ ᱱᱤᱛ ᱟᱵᱚ ᱴᱷᱮᱱ ᱢᱤᱫᱴᱟᱝ ᱯᱷᱳᱱ ᱠᱚᱞ ᱦᱮᱡ ᱟᱠᱟᱱᱟ, ᱠᱟᱹᱴᱤᱡ ᱵᱚᱱ ᱜᱟᱞᱢᱟᱨᱟᱣ ᱞᱮᱜᱮ᱾ ᱞᱚᱠᱠᱷᱤ ᱫᱟᱥ ᱵᱮᱥᱨᱟᱭ ᱯᱷᱳᱱ ᱟᱠᱟᱫᱟ ᱯᱩᱨᱩᱞᱤᱭᱟᱹ ᱠᱷᱚᱱ, ᱨᱚᱜᱷᱩᱱᱟᱛᱷᱯᱩᱨ ᱠᱷᱚᱱ, ᱮᱸᱰᱮᱠᱷᱟᱱ ᱩᱱᱤ ᱥᱟᱞᱟᱜ ᱵᱚᱱ ᱜᱟᱞᱢᱟᱨᱟᱣᱟ᱾ ᱞᱚᱠᱠᱷᱤ ᱫᱟᱥ ᱜᱚᱢᱠᱮ, ᱮᱸᱰᱮᱠᱷᱟᱱ ᱟᱢᱟᱜ ᱡᱟᱦᱟᱸ ᱫᱟᱢᱟᱱ ᱠᱩᱠᱞᱤ ᱠᱟᱱ ᱛᱟᱢᱟ, ᱠᱩᱠᱞᱤ ᱫᱚ ᱴᱷᱤᱠ ᱵᱟᱹᱧ ᱞᱟᱹᱭᱟ, ᱡᱟᱭᱦᱳᱠ, ᱴᱮᱠᱱᱤᱠᱮᱞ ᱯᱨᱚᱵᱞᱮᱢ ᱥᱮ ᱱᱮᱴᱣᱟᱨᱠ ᱨᱮᱱᱟᱜ ᱯᱨᱚᱵᱞᱮᱢ ᱠᱷᱟᱹᱛᱤᱨ ᱩᱱᱤᱭᱟᱜ ᱯᱷᱳᱱ ᱵᱟᱝ ᱠᱟᱱᱮᱠᱴ ᱦᱩᱭ ᱫᱟᱲᱮ ᱦᱩᱭ ᱞᱮᱱᱟ᱾ ᱮᱸᱰᱮᱠᱷᱟᱱ ᱡᱟᱦᱟᱸ ᱵᱚᱱ ᱜᱟᱞᱢᱟᱨᱟᱣᱮᱫ ᱛᱟᱦᱮᱸᱫ, ᱢᱤᱫᱴᱟᱝ ᱥᱟᱱᱛᱟᱲ ᱡᱟᱦᱟᱸᱭ ᱠᱟᱱᱟᱭ, ᱩᱱᱤᱭᱟᱜ ᱨᱚᱲ ᱡᱮᱞᱮᱠᱟ ᱵᱷᱮᱜᱟᱨ ᱛᱟᱭᱟ, ᱨᱚᱲ ᱵᱷᱮᱜᱟᱨ ᱛᱟᱭᱟ, ᱟᱨ ᱚᱱᱟ ᱨᱚᱲ ᱵᱷᱮᱜᱟᱨ ᱠᱷᱟᱹᱛᱤᱨ ᱢᱤᱫᱴᱟᱝ ᱵᱷᱮᱜᱟᱨ ᱩᱯᱨᱩᱢ ᱢᱮᱱᱟᱜ ᱟᱠᱟᱫᱟ, ᱚᱱᱟ ᱠᱷᱟᱹᱛᱤᱨ ᱜᱚᱨᱚᱵᱽ ᱢᱮᱱᱟᱜ ᱟᱠᱟᱫᱟ, ᱚᱱᱟ ᱨᱚᱲ ᱨᱮᱱᱟᱜ ᱢᱤᱫᱴᱟᱝ ᱪᱤᱠᱤ ᱢᱮᱱᱟᱜ ᱟᱠᱟᱫᱟ, ᱚᱱᱟ ᱠᱷᱟᱹᱛᱤᱨ ᱜᱚᱨᱚᱵᱽ ᱢᱮᱱᱟᱜ ᱟᱠᱟᱫᱟ᱾ ᱡᱮ ᱦᱤᱞᱳᱜ ᱱᱚᱣᱟ ᱮᱴᱟᱜ ᱮᱴᱟᱜ ᱯᱟᱹᱨᱥᱤ ᱥᱟᱞᱟᱜ ᱢᱮᱥᱟᱜᱼᱟ, ᱩᱱ ᱫᱚ ᱱᱚᱣᱟ ᱜᱚᱨᱚᱵᱽ ᱵᱟᱝ ᱛᱟᱦᱮᱱᱟ᱾ ᱢᱮᱱᱫᱚ ᱞᱟᱹᱭᱟᱠᱚ, ᱥᱟᱱᱛᱟᱲ ᱯᱟᱹᱨᱥᱤ ᱡᱟᱦᱟᱸ ᱠᱟᱱᱟ, ᱱᱚᱣᱟ ᱫᱚ ᱵᱚᱸᱜᱟ ᱯᱟᱹᱨᱥᱤ ᱠᱟᱱᱟ᱾ ᱪᱮᱫᱟᱜ ᱥᱮ ᱫᱤᱥᱚᱢ ᱫᱩᱱᱤᱭᱟᱹ ᱨᱮ ᱥᱟᱱᱛᱟᱲ ᱵᱮᱜᱚᱨ ᱦᱚᱸ ᱮᱴᱟᱜ ᱡᱟᱹᱛ ᱠᱚ ᱢᱮᱱᱟᱜ ᱟᱠᱟᱫ ᱠᱚᱣᱟ, ᱮᱴᱟᱜ ᱡᱟᱹᱛᱤ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱯᱩᱡᱟᱹ ᱯᱟᱥᱟᱭᱟᱠᱚ᱾ ᱮᱸᱰᱮᱠᱷᱟᱱ ᱩᱱᱠᱩ ᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱩᱱᱠᱩ ᱚᱠᱟ ᱯᱟᱹᱨᱥᱤ ᱛᱮᱠᱚ ᱵᱟᱠᱷᱮᱲ ᱟᱠᱚᱣᱟ, ᱱᱚᱣᱟ ᱡᱩᱫᱤ ᱦᱩᱸᱥ ᱠᱟᱛᱮ ᱧᱮᱞᱚᱜᱚᱜᱼᱟ, ᱮᱸᱰᱮᱠᱷᱟᱱ ᱯᱟᱞᱮᱱ ᱚᱠᱚᱭ ᱦᱚᱸ ᱡᱟᱦᱟᱸ ᱯᱟᱹᱨᱥᱤ ᱛᱮ ᱦᱚᱭᱛᱳ ᱱᱤᱭᱟᱹ ᱱᱟᱦᱟᱜ ᱚᱠᱛᱚ ᱨᱮ ᱵᱟᱝ ᱠᱚ ᱨᱚᱲᱟ, ᱚᱱᱟ ᱯᱟᱹᱨᱥᱤ ᱛᱮᱠᱚ ᱵᱟᱠᱷᱮᱲ ᱟᱠᱚᱣᱟ᱾ ᱢᱮᱱᱠᱷᱟᱱ ᱥᱟᱱᱛᱟᱲᱟᱜ ᱯᱟᱹᱨᱥᱤ ᱱᱩᱱᱟᱹᱜ ᱜᱮ ᱥᱚᱨᱮᱥᱟ, ᱱᱩᱱᱟᱹᱜ ᱜᱮ ᱥᱚᱨᱮᱥᱟ ᱥᱟᱱᱛᱟᱲᱟᱜ ᱯᱟᱹᱨᱥᱤ, ᱵᱚᱸᱜᱟ ᱯᱟᱹᱨᱥᱤ᱾ ᱚᱱᱟ ᱦᱚᱛᱮᱡ ᱛᱮ ᱢᱮᱱᱚᱜᱚᱜ ᱠᱟᱱᱟ ᱡᱮ ᱡᱟᱦᱟᱸ ᱠᱷᱟᱹᱛᱤᱨ ᱵᱚᱸᱜᱟ ᱯᱟᱹᱨᱥᱤ ᱢᱮᱱᱚᱜᱚᱜ ᱠᱟᱱᱟ, ᱢᱮᱱᱫᱚ ᱥᱟᱱᱛᱟᱲᱟᱜ ᱨᱚᱲ ᱫᱚ ᱵᱚᱸᱜᱟ ᱵᱩᱨᱩ ᱦᱚᱸᱠᱚ ᱵᱩᱡᱟ᱾ ᱚᱱᱟ ᱛᱮᱜᱮ ᱡᱟᱦᱮᱨ ᱨᱮᱦᱚᱸ ᱥᱟᱱᱛᱟᱲ ᱫᱚ ᱥᱟᱱᱛᱟᱲ ᱛᱮᱜᱮ ᱠᱚ ᱵᱟᱠᱷᱮᱲᱟ᱾ ᱟᱨ ᱱᱚᱝᱠᱟ ᱠᱟᱛᱮᱫ ᱜᱮ ᱥᱮ ᱱᱚᱣᱟ ᱠᱷᱟᱹᱛᱤᱨ ᱛᱮᱜᱮ ᱵᱚᱸᱜᱟ ᱯᱟᱹᱨᱥᱤ ᱢᱮᱱᱚᱜᱚᱜ ᱠᱟᱱᱟ᱾ ᱮᱸᱰᱮᱠᱷᱟᱱ ᱱᱚᱣᱟ ᱜᱟᱞᱢᱟᱨᱟᱣ ᱱᱚᱝᱠᱟ ᱜᱮ ᱛᱚᱸᱜᱮ ᱛᱟᱦᱮᱱᱟ ᱟᱨ ᱟᱯᱮ ᱠᱚ ᱞᱟᱹᱜᱤᱫ ᱠᱚᱱᱴᱟᱠᱴ ᱱᱟᱢᱵᱟᱨ ᱢᱮᱱᱫᱚ 9531693409 ᱡᱷᱤᱡ ᱜᱮ ᱢᱮᱱᱟᱜ ᱟᱠᱟᱫᱟ᱾ ᱟᱯᱮ ᱦᱚᱸ ᱠᱚᱞ ᱠᱟᱛᱮᱫ ᱟᱯᱮᱭᱟᱜ ᱫᱟᱢᱟᱱ ᱠᱟᱛᱷᱟ ᱞᱟᱹᱭ ᱥᱚᱫᱚᱨ ᱛᱟᱵᱚᱱ ᱯᱮ᱾ ᱡᱟᱦᱮᱨ ᱪᱮᱛᱟᱱ ᱨᱮ ᱱᱚᱝᱠᱟᱱᱟᱜ ᱠᱟᱹᱢᱤ ᱦᱚᱨᱟ ᱨᱮ ᱟᱯᱮᱭᱟᱜ ᱢᱚᱱᱮ ᱨᱮ ᱨᱟᱹᱥᱠᱟᱹ ᱥᱮ ᱫᱩᱠ ᱪᱮᱫ ᱥᱚᱫᱚᱨ ᱟᱠᱟᱱᱟ? ᱮᱱᱛᱮᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮᱠᱷᱟᱱ ᱟᱯᱮ ᱦᱚᱸ ᱟᱯᱮᱭᱟᱜ ᱫᱟᱢᱟᱱ ᱠᱟᱛᱷᱟ, ᱢᱮᱱᱫᱚ ᱵᱤᱥᱮᱥ ᱴᱩᱰᱩ ᱡᱟᱦᱟᱸ ᱡᱟᱦᱮᱨ ᱨᱮ ᱱᱟᱨᱠᱮᱞ ᱠᱚ, ᱠᱟᱭᱨᱟ ᱠᱚᱭ ᱵᱚᱸᱜᱟ ᱵᱩᱨᱩ ᱟᱠᱟᱫᱟ, ᱱᱚᱣᱟ ᱛᱤᱱᱟᱹᱜ ᱴᱟ ᱵᱷᱟᱜᱮ ᱥᱮ ᱵᱟᱹᱲᱤᱡ ᱮ ᱠᱟᱹᱢᱤ ᱟᱠᱟᱫᱟ, ᱱᱚᱣᱟ ᱵᱟᱵᱚᱛ ᱟᱯᱮᱭᱟᱜ ᱠᱟᱛᱷᱟ ᱱᱚᱰᱮ ᱫᱚᱦᱚᱭ ᱞᱟᱹᱜᱤᱫ ᱛᱮ ᱟᱞᱮᱭᱟᱜ ᱠᱚᱱᱴᱟᱠᱴ ᱱᱟᱢᱵᱟᱨ 9531693409 ᱨᱮ ᱠᱚᱞ ᱯᱮ ᱟᱨ ᱟᱵᱚᱣᱟᱜ ᱜᱟᱞᱢᱟᱨᱟᱣ ᱱᱚᱝᱠᱟ ᱜᱮ ᱛᱚᱸᱜᱮ ᱛᱟᱦᱮᱱᱟ᱾ ᱮᱸᱰᱮᱠᱷᱟᱱ ᱡᱟᱦᱟᱸ ᱢᱮᱱᱚᱜᱚᱜ ᱠᱟᱱ ᱛᱟᱦᱮᱸᱫ, ᱢᱤᱫᱴᱟᱝ ᱥᱟᱱᱛᱟᱲ ᱛᱤᱦᱤᱧ ᱜᱚᱨᱚᱵᱽ ᱪᱮᱫᱟᱜ ᱮ ᱟᱹᱭᱠᱟᱹᱣᱟ? ᱜᱚᱨᱚᱵᱽ ᱟᱹᱭᱠᱟᱹᱣ ᱨᱮᱱᱟᱜ ᱡᱟᱦᱟᱸ ᱠᱚ ᱠᱟᱹᱢᱤ ᱦᱚᱨᱟ ᱢᱮᱱᱟᱜ ᱟᱠᱟᱫ ᱛᱟᱭᱟ, ᱚᱱᱟ ᱠᱚ ᱢᱩᱫᱽ ᱨᱮ ᱢᱤᱫᱴᱟᱝ ᱫᱚ ᱦᱩᱭᱩᱜ ᱠᱟᱱᱟ, ᱟᱵᱚ ᱵᱚᱱ ᱢᱮᱱ ᱠᱮᱫᱟ ᱯᱟᱹᱨᱥᱤ, ᱚᱱᱟ ᱵᱚᱸᱜᱟ ᱯᱟᱹᱨᱥᱤ ᱠᱟᱱᱟ᱾ ᱪᱮᱫᱟᱜ ᱥᱮ ᱥᱟᱱᱛᱟᱲᱟᱜ ᱨᱚᱲ ᱵᱚᱸᱜᱟ ᱵᱩᱨᱩ ᱦᱚᱸᱠᱚ ᱵᱩᱡᱟ, ᱚᱱᱟᱛᱮ ᱥᱟᱱᱛᱟᱲ ᱛᱮᱜᱮ ᱵᱟᱸᱠᱷᱮᱲᱚᱜᱼᱟ, ᱚᱱᱟᱛᱮ ᱵᱚᱸᱜᱟ ᱯᱟᱹᱨᱥᱤ ᱢᱮᱱᱚᱜᱚᱜᱼᱟ᱾ ᱮᱴᱟᱜ ᱠᱚ ᱡᱟᱦᱟᱸ ᱠᱚ ᱵᱚᱸᱜᱟ ᱵᱩᱨᱩᱭᱟ, ᱮᱴᱟᱜ ᱜᱟᱛᱟᱠ ᱨᱮᱱ ᱦᱚᱲ ᱠᱚ, ᱩᱱᱠᱩ ᱟᱠᱚᱣᱟᱜ ᱯᱟᱹᱨᱥᱤ ᱛᱮᱠᱤ ᱠᱚ ᱵᱟᱸᱠᱷᱮᱲᱟ? ᱠᱟᱹᱴᱤᱡ ᱡᱩᱫᱤ ᱫᱷᱮᱭᱟᱱ ᱥᱟᱺᱦᱤᱡ ᱧᱮᱞᱚᱜᱼᱟ, ᱯᱟᱞᱮᱱ ᱵᱟᱝᱟ᱾ ᱮᱢᱚᱱ ᱢᱤᱫᱴᱟᱝ ᱯᱟᱹᱨᱥᱤ ᱛᱮᱠᱚ ᱵᱟᱸᱠᱷᱮᱲᱟ, ᱡᱟᱦᱟᱸ ᱯᱟᱹᱨᱥᱤ ᱫᱚ ᱦᱚᱲ ᱵᱟᱝ ᱠᱚ ᱨᱚᱲᱟ᱾ ᱟᱫᱚ ᱮᱱᱛᱮ ᱠᱷᱟᱱ ᱦᱚᱸᱜᱼᱚᱭ ᱱᱚᱝᱠᱟᱱ ᱠᱟᱛᱷᱟ, ᱛᱟᱨ ᱢᱟᱱᱮ ᱥᱟᱱᱛᱟᱲᱤ ᱯᱟᱹᱨᱥᱤ ᱫᱚ ᱵᱚᱸᱜᱟ ᱯᱟᱹᱨᱥᱤ ᱠᱟᱱᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱵᱷᱮᱜᱟᱨ ᱞᱟᱠᱪᱟᱨ ᱢᱮᱱᱟᱜ ᱟᱠᱟᱫᱟ᱾ ᱵᱷᱮᱜᱟᱨ ᱞᱟᱠᱪᱟᱨ ᱢᱮᱱᱟᱜ ᱟᱠᱟᱫᱟ, ᱱᱚᱣᱟ ᱢᱤᱫᱴᱟᱝ ᱢᱟᱨᱟᱝ ᱜᱚᱨᱚᱵᱽ ᱠᱟᱱᱟ᱾ ᱵᱟᱦᱟ ᱢᱮᱱᱟᱜᱼᱟ, ᱥᱚᱨᱦᱟᱭ ᱢᱮᱱᱟᱜᱼᱟ, ᱠᱟᱨᱟᱢ ᱢᱮᱱᱟᱜᱼᱟ, ᱫᱟᱸᱥᱟᱭ ᱢᱮᱱᱟᱜᱼᱟ, ᱟᱭᱢᱟ ᱠᱤᱪᱷᱩ ᱢᱮᱱᱟᱜ ᱟᱠᱟᱫᱟ ᱯᱚᱨᱚᱵᱽ ᱯᱟᱹᱞ ᱨᱮ᱾ ᱢᱮᱱᱫᱚ ᱟᱵᱚᱣᱟᱜ ᱡᱟᱦᱟᱸ ᱜᱚᱴᱟᱝ, ᱡᱟᱦᱟᱸ ᱛᱤᱱᱟᱹᱜ ᱜᱮ ᱵᱚᱸᱜᱟ ᱢᱮᱱᱟᱜ ᱟᱠᱟᱫ ᱛᱟᱵᱚᱱ, ᱡᱟᱣᱜᱮ ᱡᱚᱛᱚ ᱜᱮ ᱵᱚᱸᱜᱟ ᱠᱟᱱᱟ᱾ ᱪᱟᱦᱮ ᱡᱟᱦᱟᱸᱴᱟᱜ ᱜᱮᱢ ᱢᱮᱱ, ᱡᱟᱦᱟᱸᱴᱟᱜ ᱪᱟᱸᱫᱚ ᱜᱮᱢ ᱢᱮᱱ, ᱚᱱᱟ ᱪᱟᱸᱫᱚ ᱨᱮᱜᱮ ᱪᱟᱸᱫᱚ ᱨᱮᱱᱟᱜ ᱧᱩᱛᱩᱢ ᱢᱮᱱ ᱯᱤᱪᱷᱩ ᱵᱚᱸᱜᱟ ᱢᱮᱱᱚᱜᱚᱜᱼᱟ᱾ ᱟᱥᱟᱲ ᱵᱚᱸᱜᱟ, ᱥᱟᱱ ᱵᱚᱸᱜᱟ, ᱵᱷᱟᱫᱚᱨ ᱵᱚᱸᱜᱟ, ᱫᱟᱸᱥᱟᱭ ᱵᱚᱸᱜᱟ, ᱡᱚᱛᱚ ᱪᱟᱸᱫᱚ ᱨᱮᱜᱮ ᱵᱚᱸᱜᱟ ᱢᱮᱱᱟᱜ ᱟᱠᱟᱫᱟ, ᱥᱮ ᱩᱱᱟᱹᱜ ᱜᱟᱱ ᱜᱮ ᱠᱟᱹᱢᱤ ᱦᱚᱨᱟ ᱢᱮᱱᱟᱜ ᱟᱠᱟᱫᱟ᱾ ᱟᱨ ᱚᱱᱟ ᱠᱷᱟᱹᱛᱤᱨ ᱛᱮᱜᱮ ᱢᱤᱫᱴᱟᱝ ᱜᱚᱨᱚᱵᱽ ᱢᱮᱱᱟᱜ ᱟᱠᱟᱫᱟ᱾ ᱡᱮ ᱦᱤᱞᱳᱜ ᱦᱚᱸᱜᱼᱚᱭ ᱱᱚᱣᱟ ᱞᱟᱠᱪᱟᱨ ᱵᱚᱫᱚᱞᱚᱜᱼᱟ, ᱮᱴᱟᱜ ᱜᱟᱛᱟᱠ ᱨᱮᱱ ᱦᱚᱲ ᱥᱟᱞᱟᱜ ᱢᱮᱥᱟᱜᱼᱟ, ᱮᱱ ᱦᱤᱞᱳᱜ ᱫᱚ ᱥᱟᱱᱛᱟᱲ ᱞᱟᱹᱭᱛᱮ ᱚᱱᱮ ᱚᱱᱟ ᱜᱚᱨᱚᱵᱽ ᱵᱟᱝ ᱛᱟᱦᱮᱱᱟ᱾ ᱮᱱ ᱦᱤᱞᱳᱜ ᱥᱟᱱᱛᱟᱲ ᱞᱟᱹᱭᱛᱮ ᱜᱚᱨᱚᱵᱽ ᱨᱮᱱᱟᱜ ᱚᱱᱟ ᱵᱷᱮᱜᱟᱨ ᱴᱷᱟᱶ ᱵᱟᱝ ᱛᱟᱦᱮᱱᱟ, ᱡᱮ ᱵᱷᱮᱜᱟᱨ ᱛᱮ ᱜᱚᱨᱚᱵᱽ ᱠᱟᱛᱮ ᱮᱢ ᱞᱟᱹᱭᱟ ᱡᱮ ᱵᱷᱮᱜᱟᱨ ᱟᱹᱨᱤᱪᱟᱹᱞᱤ ᱢᱮᱱᱟᱜ ᱟᱠᱟᱫᱟ, ᱞᱟᱭᱼᱞᱟᱠᱪᱟᱨ ᱢᱮᱱᱟᱜ ᱟᱠᱟᱫᱟ, ᱱᱚᱣᱟ ᱵᱟᱢ ᱞᱟᱹᱭ ᱫᱟᱲᱮᱭᱟᱜᱼᱟ᱾ ᱩᱱᱫᱚ ᱛᱤᱦᱤᱧᱟᱜ ᱵᱟᱦᱟ ᱥᱚᱨᱦᱟᱭ ᱯᱟᱞᱮᱱ ᱩᱱᱫᱚ ᱨᱚᱵᱤᱱᱫᱨᱚ ᱥᱚᱝᱜᱤᱛ ᱨᱮ ᱩᱪᱟᱹᱲᱚᱜ, ᱩᱱᱫᱚ ᱯᱟᱞᱮᱱ ᱛᱤᱦᱤᱧᱟᱜ ᱵᱟᱦᱟ ᱥᱚᱨᱦᱟᱭ ᱱᱚᱡᱨᱩᱞ ᱜᱤᱛᱤ ᱨᱮ ᱩᱪᱟᱹᱲᱚᱜ᱾ ᱩᱱ ᱚᱠᱛᱚ ᱫᱚ ᱦᱚᱸᱜᱼᱚᱭ ᱱᱚᱣᱟ ᱜᱚᱨᱚᱵᱽ ᱨᱮᱭᱟᱜ ᱴᱷᱟᱶ ᱵᱟᱝ ᱛᱟᱦᱮᱱᱟ᱾ ᱛᱤᱦᱤᱧ ᱡᱟᱦᱟᱸ ᱵᱟᱦᱟ ᱨᱟᱹᱲ ᱢᱮᱱᱟᱜ ᱟᱠᱟᱫᱟ, ᱥᱚᱨᱦᱟᱭ ᱨᱟᱹᱲ ᱢᱮᱱᱟᱜ ᱟᱠᱟᱫᱟ, ᱱᱚᱣᱟ ᱦᱚᱸ ᱡᱩᱫᱤ ᱢᱚᱰᱟᱨᱱ ᱢᱚᱰᱟᱨᱱ ᱛᱮ ᱢᱚᱰᱟᱨᱱ ᱩᱛᱟᱹᱨᱚᱜᱼᱟ, ᱯᱟᱞᱮᱱ ᱱᱚᱣᱟ ᱨᱮᱱᱟᱜ ᱚᱥᱛᱤᱛᱛᱚ ᱡᱟᱦᱟᱸ ᱠᱟᱱᱟ, ᱱᱟᱜᱟᱢ ᱡᱟᱦᱟᱸ ᱠᱟᱱᱟ, ᱨᱮᱦᱮᱫ ᱡᱟᱦᱟᱸ ᱛᱟᱦᱮᱸ ᱠᱟᱱᱟ, ᱵᱟᱝ ᱛᱟᱦᱮᱱᱟ᱾ ᱨᱮᱦᱮᱫ ᱵᱟᱝ ᱛᱟᱦᱮᱸ ᱞᱮᱱᱠᱷᱟᱱ ᱥᱟᱱᱛᱟᱲᱟᱜ ᱢᱟᱹᱱ ᱢᱚᱦᱚᱛ ᱦᱚᱸ ᱢᱚᱦᱚᱨ ᱢᱮᱴᱟᱜᱼᱟ᱾ ᱟᱨ ᱛᱤᱦᱤᱧ ᱚᱱᱠᱟᱱᱟᱜ ᱢᱤᱫᱴᱟᱝ ᱠᱟᱹᱢᱤ ᱦᱚᱨᱟ ᱧᱮᱞ ᱟᱠᱟᱱᱟ ᱩᱲᱤᱥᱥᱟ ᱨᱮᱱᱟᱜ ᱡᱟᱦᱮᱨ ᱛᱷᱟᱱ ᱨᱮ, ᱡᱟᱦᱟᱸ ᱨᱮ ᱵᱤᱥᱮᱥᱥᱚᱨ ᱴᱩᱰᱩ, ᱡᱟᱦᱟᱸᱭ ᱫᱚ ᱢᱤᱫᱴᱟᱝ ᱢᱟᱨᱟᱝ ᱢᱚᱱᱛᱨᱤ ᱦᱩᱭ ᱠᱟᱛᱮ ᱱᱚᱝᱠᱟᱱᱟᱜ ᱠᱟᱹᱢᱤ ᱦᱚᱨᱟ ᱟᱠᱟᱫᱟᱭ ᱟᱨ ᱟᱭᱢᱟ ᱞᱮᱠᱟᱱᱟᱜ ᱠᱟᱛᱷᱟ ᱟᱸᱡᱚᱢᱚᱜ ᱠᱟᱱᱟ᱾ ᱟᱨ ᱟᱯᱮ ᱦᱚᱸ ᱟᱯᱮᱭᱟᱜ ᱡᱟᱦᱟᱸ ᱠᱟᱛᱷᱟ ᱠᱟᱱ ᱛᱟᱯᱮᱭᱟ, ᱵᱤᱥᱮᱥᱥᱚᱨ ᱴᱩᱰᱩᱣᱟᱜ ᱱᱚᱣᱟ ᱠᱟᱹᱢᱤ ᱦᱚᱨᱟ ᱟᱯᱮ ᱛᱤᱱᱟᱹᱜ ᱴᱟᱱ ᱢᱚᱡᱽ ᱯᱮ ᱟᱹᱭᱠᱟᱹᱣ ᱠᱟᱫᱟ, ᱟᱯᱮ ᱦᱚᱸ ᱠᱚᱞ ᱠᱟᱛᱮ ᱞᱟᱹᱭ ᱯᱮ᱾ ᱵᱟᱹᱲᱤᱡ ᱯᱮ ᱵᱩᱡᱽ ᱠᱟᱫᱟ, ᱚᱱᱟ ᱦᱚᱸ ᱠᱚᱞ ᱠᱟᱛᱮ ᱞᱟᱹᱭ ᱛᱟᱵᱚᱱ ᱯᱮ, ᱥᱮ ᱪᱮᱫ ᱪᱤᱠᱟᱹ ᱞᱟᱹᱠᱛᱤ ᱠᱟᱱᱟ, ᱟᱯᱮᱭᱟᱜ ᱚᱯᱤᱱᱤᱭᱚᱱ ᱪᱮᱫ ᱠᱟᱱ ᱛᱟᱯᱮᱭᱟ, ᱟᱯᱮᱭᱟᱜ ᱠᱟᱛᱷᱟ ᱫᱚᱦᱚ ᱨᱮᱱᱟᱜ ᱴᱷᱟᱶ ᱞᱮ ᱮᱢᱟᱣᱟᱯᱮ ᱠᱟᱱᱟ᱾ ᱟᱞᱮᱭᱟᱜ ᱠᱚᱱᱴᱟᱠᱴ ᱱᱟᱢᱵᱟᱨ ᱟᱯᱮᱭᱟᱜ ᱥᱠᱨᱤᱱ ᱨᱮ ᱡᱷᱟᱞᱠᱟᱜ ᱠᱟᱱᱟ, ᱠᱚᱞ ᱛᱟᱵᱚᱱ ᱯᱮ᱾ ᱮᱱᱛᱮ ᱠᱷᱟᱱ ᱦᱚᱸᱜᱼᱚᱭ ᱡᱮ ᱜᱚᱨᱚᱵᱽ, ᱢᱤᱫᱴᱟᱝ ᱵᱷᱮᱜᱟᱨ ᱯᱟᱹᱨᱥᱤ ᱢᱮᱱᱟᱜ ᱟᱠᱟᱫᱟ, ᱵᱷᱮᱜᱟᱨ ᱨᱟᱭᱨᱤᱛ ᱟᱹᱨᱤᱪᱟᱹᱞᱤ ᱢᱮᱱᱟᱜ ᱟᱠᱟᱫᱟ, ᱞᱟᱠᱪᱟᱨ ᱢᱮᱱᱟᱜ ᱟᱠᱟᱫᱟ, ᱵᱷᱮᱜᱟᱨ ᱫᱷᱚᱨᱚᱢ ᱢᱮᱱᱟᱜ ᱟᱠᱟᱫᱟ, ᱵᱷᱮᱜᱟᱨ ᱫᱷᱚᱨᱚᱢ ᱢᱮᱱᱟᱜ ᱟᱠᱟᱫᱟ᱾ ᱟᱨ ᱡᱮᱫᱤᱱ ᱦᱤᱞᱳᱜ ᱚᱱᱮ ᱚᱱᱟ ᱫᱷᱚᱨᱚᱢ ᱦᱚᱸ ᱥᱚᱲᱚ ᱵᱚᱞᱚᱱᱟ ᱮᱴᱟᱜ ᱠᱚ ᱥᱟᱞᱟᱜ, ᱡᱮᱫᱤᱱ ᱚᱱᱟ ᱫᱷᱚᱨᱚᱢ ᱦᱚᱸ ᱮᱴᱟᱜ ᱜᱟᱛᱟᱠ ᱨᱮᱱ ᱢᱟᱹᱱᱢᱤ ᱠᱚ ᱥᱟᱞᱟᱜ ᱢᱮᱥᱟᱜᱼᱟ, ᱩᱱ ᱫᱚ ᱚᱱᱟ ᱥᱟᱱᱛᱟᱲᱚᱛᱛᱚ ᱨᱮᱱᱟᱜ ᱡᱟᱦᱟᱸ ᱜᱚᱨᱚᱵᱽ ᱠᱟᱱᱟ, ᱚᱱᱟ ᱜᱚᱨᱚᱵᱽ ᱦᱚᱸ ᱟᱫᱚ ᱵᱟᱝ ᱛᱟᱦᱮᱱᱟ᱾ ᱮᱱᱛᱮ ᱠᱷᱟᱱ ᱩᱱᱟᱹᱜ ᱠᱤᱪᱷᱩ ᱠᱟᱹᱢᱤ ᱦᱚᱨᱟ ᱥᱮ ᱩᱱᱟᱹᱜ ᱠᱤᱪᱷᱩ ᱜᱚᱨᱚᱵᱽ ᱛᱤᱦᱤᱧ ᱞᱮᱠᱟᱱ ᱫᱤᱱ ᱨᱮ ᱮᱸᱰᱮᱠᱷᱟᱱ ᱟᱵᱚ ᱴᱷᱮᱱ ᱢᱤᱫᱴᱟᱝ ᱯᱷᱳᱱ ᱠᱚᱞ ᱦᱮᱡ ᱟᱠᱟᱱᱟ ᱡᱷᱟᱲᱠᱷᱚᱸᱰ ᱠᱷᱚᱱᱟᱜ, ᱯᱟᱱ ᱵᱟᱹᱵᱩ ᱥᱚᱨᱮᱱᱮ ᱯᱷᱳᱱ ᱟᱠᱟᱫᱟ, ᱩᱱᱤ ᱥᱟᱞᱟᱜ ᱵᱚᱱ ᱜᱟᱞᱢᱟᱨᱟᱣᱟ᱾ ᱦᱮᱸ ᱥᱚᱨᱮᱱ ᱜᱚᱢᱠᱮ, ᱟᱢᱟᱜ ᱡᱟᱦᱟᱸ ᱫᱟᱢᱟᱱ ᱠᱟᱛᱷᱟ ᱢᱮᱱᱟᱜ ᱟᱠᱟᱫ ᱛᱟᱢᱟ ᱱᱚᱣᱟ ᱠᱟᱹᱢᱤ ᱵᱟᱵᱚᱫ, ᱵᱤᱥᱮᱥᱚᱨ ᱴᱩᱰᱩ ᱵᱟᱹᱵᱩᱣᱟᱜ ᱱᱚᱝᱠᱟᱱ ᱠᱟᱹᱢᱤ ᱦᱚᱨᱟ ᱟᱢᱟᱜ ᱢᱚᱱᱮ ᱨᱮ ᱛᱤᱱᱟᱹᱜ ᱜᱟᱱᱮ ᱡᱟᱫᱽᱜᱟᱹᱣ ᱟᱠᱟᱫᱟᱭ, ᱵᱷᱟᱜᱮ ᱥᱮ ᱵᱟᱹᱲᱤᱡ, ᱞᱟᱹᱭ ᱥᱚᱫᱚᱨ ᱛᱟᱵᱚᱱ ᱢᱮ᱾ ᱟᱫᱚ ᱟᱹᱞᱤᱧᱟᱜ ᱢᱚᱱᱮ ᱫᱚ ᱡᱟᱫᱽᱜᱚ ᱜᱚᱫ ᱠᱮᱜᱼᱟ᱾ ᱟᱫᱚ ᱟᱹᱞᱤᱧ ᱦᱚᱸ ᱱᱚᱣᱟ ᱪᱤᱛᱟᱹᱨ ᱧᱮᱞ ᱠᱟᱛᱮ ᱢᱟ ᱵᱩᱜᱤ ᱢᱟ ᱵᱟᱭ ᱵᱩᱡᱷᱟᱹᱣ ᱞᱮᱱ ᱜᱮᱭᱟ᱾ ᱟᱞᱮ ᱦᱚᱸ ᱱᱚᱛᱮ ᱡᱷᱟᱲᱠᱷᱚᱸᱰ ᱫᱤᱥᱚᱢ ᱨᱮ ᱡᱟᱦᱮᱨ ᱠᱚᱞᱮ ᱵᱚᱸᱜᱟ ᱵᱟᱲᱟᱭᱟ᱾ ᱮᱱᱠᱷᱟᱱ ᱟᱞᱮ ᱫᱚ ᱜᱤᱫᱽᱨᱟᱹ ᱦᱚᱸ ᱜᱤᱫᱽᱨᱟᱹ ᱢᱚᱛᱞᱚᱵ ᱚᱱᱟ ᱯᱷᱟᱜᱩᱣᱟ ᱰᱮᱸᱜᱟ ᱠᱟᱛᱮ ᱜᱮ ᱡᱟᱦᱮᱨ ᱠᱚ ᱥᱮᱫ ᱵᱚᱱ ᱵᱚᱞᱚ ᱦᱚᱪᱚ ᱟᱠᱚᱣᱟ᱾ ᱟᱨ ᱡᱟᱦᱟᱸᱭ ᱜᱮ ᱯᱮᱲᱟ ᱠᱚ ᱛᱟᱵᱚᱱ ᱠᱚ ᱦᱤᱡᱩᱜ ᱠᱟᱱᱟ, ᱦᱳᱭ᱾ ᱦᱮᱸ ᱥᱮ? ᱦᱮᱸ, ᱦᱮᱸ᱾ ᱯᱮᱲᱟ ᱦᱚᱸ ᱯᱮᱲᱟ ᱟᱵᱚ ᱠᱟᱪᱟ ᱫᱷᱩᱛᱤ ᱟᱛᱮ ᱜᱮ ᱡᱟᱦᱮᱨ ᱥᱮᱫ ᱵᱚᱱ ᱤᱫᱤ ᱠᱚᱣᱟ ᱢᱮᱱᱛᱮ᱾ ᱦᱮᱸ ᱥᱮ? ᱦᱳᱭ᱾ ᱟᱫᱚ ᱚᱱᱠᱟ ᱵᱟᱵᱚᱱ ᱮᱞᱟᱣ ᱠᱚᱣᱟ᱾ ᱛᱟᱦᱞᱮ ᱵᱤᱥᱮᱥᱚᱨ ᱵᱟᱹᱵᱩᱣᱟᱜ ᱦᱚᱸᱜᱼᱚᱭ ᱱᱚᱝᱠᱟᱱᱟᱜ ᱠᱟᱹᱢᱤ ᱦᱚᱨᱟ ᱨᱮ ᱥᱟᱶᱛᱟ ᱨᱮ ᱚᱠᱟ ᱵᱟᱹᱲᱤᱡ ᱚᱨᱥᱚᱝ ᱯᱟᱲᱟᱜ ᱠᱟᱱᱟ, ᱵᱟᱹᱲᱤᱡ ᱤᱯᱷᱮᱠᱴ ᱯᱟᱲᱟᱜ ᱠᱟᱱᱟ? ᱱᱚᱜᱼᱚᱭ ᱧᱮᱞ ᱧᱟᱢᱚᱜ ᱠᱟᱱᱟ, ᱡᱟᱦᱟᱸ ᱞᱮᱠᱟ ᱟᱵᱚ ᱨᱮᱢᱟ ᱱᱤᱛᱚᱜ ᱱᱚᱝᱠᱟ ᱧᱮᱞ ᱧᱟᱢ ᱟᱠᱟᱱᱟ᱾ ᱟᱨ ᱡᱟᱦᱟᱸ ᱱᱤᱛᱚᱜ ᱟᱵᱚ ᱵᱚᱱ ᱧᱮᱞ ᱟᱠᱟᱫᱼᱟ, ᱱᱤᱦᱟᱹ ᱵᱟᱨ ᱥᱮᱨᱢᱟ ᱞᱟᱦᱟᱨᱮ ᱡᱟᱦᱟᱸ ᱨᱮ ᱞᱩᱜᱩᱵᱩᱨᱩ ᱨᱮ ᱛᱟᱵᱚᱱ ᱵᱚᱸᱜᱟ ᱵᱩᱨᱩ ᱦᱩᱭᱮᱱᱟ, ᱦᱮᱸ ᱥᱮ? ᱦᱳᱭ, ᱦᱳᱭ᱾ ᱚᱸᱰᱮ ᱦᱚᱸ ᱱᱚᱣᱟ ᱠᱚ ᱠᱟᱛᱷᱟ ᱫᱚᱦᱚ ᱞᱮᱱ ᱛᱟᱦᱮᱸᱫ ᱡᱮ ᱢᱚᱛᱞᱚᱵ ᱱᱚᱣᱟ ᱠᱚ ᱟᱞᱚ ᱵᱚᱱ, ᱡᱟᱦᱟᱸ ᱞᱮᱠᱟ ᱱᱟᱹᱨᱤᱭᱟᱹᱞ ᱛᱟᱠ ᱟᱞᱚ ᱵᱚᱱ ᱤᱫᱤ ᱢᱟ ᱢᱮᱱᱛᱮ᱾ ᱦᱮᱸ᱾ ᱟᱵᱚᱣᱟᱜ ᱫᱚ ᱡᱟᱦᱟᱸ ᱛᱟᱵᱚᱱ ᱢᱮᱱᱟᱜᱼᱟ, ᱵᱚᱸᱜᱟ ᱵᱩᱨᱩ ᱨᱮ ᱡᱟᱦᱟᱸ ᱡᱷᱟᱨ ᱫᱟᱜ ᱛᱟᱯᱟᱝ ᱫᱟᱜ ᱵᱚᱱ ᱢᱮᱱᱮᱜᱼᱟ, ᱦᱮᱸ ᱥᱮ? ᱦᱮᱸ᱾ ᱚᱱᱟ ᱠᱚᱜᱮ ᱵᱚᱱ ᱤᱫᱤ ᱢᱟ, ᱛᱟᱵᱮᱱ ᱠᱷᱟᱹᱡᱟᱹᱲᱤ ᱠᱚᱵᱚᱱ ᱤᱫᱤ ᱢᱟ, ᱦᱮᱸ ᱥᱮ? ᱦᱳᱭ᱾ ᱟᱨ ᱡᱮᱢᱚᱱ ᱵᱚᱸᱜᱟ ᱵᱩᱨᱩ ᱴᱷᱮᱱ ᱫᱚ ᱚᱱᱟ ᱡᱟᱦᱟᱸ ᱫᱷᱩᱯ ᱫᱷᱩᱬᱟᱹ, ᱡᱟᱦᱟᱸ ᱟᱜᱟᱨᱵᱟᱹᱛᱤ ᱵᱚᱱ ᱢᱮᱱᱮᱜᱼᱟ, ᱱᱚᱣᱟ ᱦᱚᱸᱵᱚᱱ ᱢᱟᱱᱟ ᱞᱮᱫ ᱠᱚᱣᱟ ᱡᱮ ᱢᱚᱛᱚ ᱱᱚᱣᱟ ᱠᱚᱦᱚᱸ ᱟᱞᱚ ᱦᱩᱭᱩᱜ ᱢᱟ ᱢᱮᱱᱛᱮ᱾ ᱦᱮᱸᱥᱮ? ᱦᱮᱸ᱾ ᱟᱵᱚ ᱢᱟ ᱥᱩᱞᱛᱟᱹ ᱵᱟᱹᱛᱤ ᱵᱚᱱ ᱡᱩᱞᱟᱵᱚᱱ᱾ ᱦᱮᱸ᱾ ᱪᱮᱫᱟᱜ ᱥᱮ ᱧᱮᱞ ᱵᱤᱱ, ᱢᱤᱫᱴᱤᱡ ᱱᱚᱣᱟ ᱦᱟᱸᱜ ᱡᱟᱦᱟᱸ ᱟᱜᱟᱨᱵᱟᱹᱛᱤ ᱵᱚᱱ ᱡᱩᱞᱮᱜᱼᱟ, ᱮᱱᱠᱷᱟᱱ ᱚᱱᱟ ᱦᱚᱸ ᱢᱤᱫᱴᱤᱡ ᱚᱥᱩᱵᱷ ᱪᱤᱡᱽ ᱠᱟᱱᱟ᱾ ᱦᱮᱸ᱾ ᱪᱤᱠᱟᱹᱛᱮ ᱚᱱᱟ ᱢᱟ ᱢᱤᱫᱴᱤᱡ ᱠᱩᱲᱤ ᱠᱚᱠᱚ ᱵᱮᱱᱟᱣᱮᱫᱼᱟ ᱠᱚ, ᱚᱠᱚᱭ ᱚᱠᱟ ᱞᱮᱠᱟ ᱨᱮ ᱢᱮᱱᱟᱭᱟ, ᱪᱮᱫ ᱞᱮᱠᱟ ᱢᱮᱱᱟᱭᱟ, ᱵᱮᱱᱟᱣᱮᱫᱼᱟ ᱠᱚ ᱟᱹᱰᱤ ᱞᱮᱠᱟᱱ ᱡᱟᱹᱛᱤ ᱠᱚ᱾ ᱦᱳᱭ, ᱦᱳᱭ, ᱦᱳᱭ᱾ ᱟᱨ ᱫᱷᱩᱬᱟᱹ ᱫᱚ ᱢᱤᱫᱴᱤᱡ ᱦᱩᱭᱮᱱᱟ, ᱡᱮ ᱢᱤᱫᱴᱤᱡ ᱫᱟᱨᱮ ᱠᱷᱚᱱᱟᱜ ᱦᱩᱭ ᱟᱠᱟᱱᱟ, ᱮᱠᱫᱚᱢ ᱱᱤᱨᱚᱲ ᱪᱤᱡᱽ ᱠᱟᱱᱟ᱾ ᱦᱮᱸ ᱥᱮ? ᱟᱵᱚ ᱮᱱᱠᱷᱟᱱ ᱵᱚᱸᱜᱟ ᱵᱩᱨᱩ ᱴᱷᱮᱱ ᱦᱚᱸᱵᱚᱱ ᱡᱩᱞ ᱧᱚᱜᱮᱜᱼᱟ, ᱮᱱᱠᱷᱟᱱ ᱚᱱᱟ ᱦᱚᱸ ᱢᱤᱫᱴᱤᱡ ᱥᱩᱵᱷ ᱪᱤᱡᱽ ᱠᱟᱱᱟ᱾ ᱮᱱᱠᱷᱟᱱ ᱟᱵᱚ ᱱᱩᱠᱩ ᱵᱚᱱ ᱧᱮᱞᱮᱫ ᱠᱚᱣᱟ ᱡᱮ ᱡᱟᱦᱟᱸ ᱞᱮᱠᱟ ᱟᱵᱚᱨᱮᱱ ᱢᱟᱨᱟᱝ ᱵᱚᱦᱚᱜ ᱦᱚᱲ ᱠᱚ, ᱡᱟᱦᱟᱸ ᱞᱮᱠᱟ ᱱᱚᱣᱟ ᱪᱤᱛᱟᱹᱨ ᱡᱟᱦᱟᱸ ᱵᱤᱱ ᱫᱮᱠᱷᱟᱣᱮᱫᱼᱟ ᱵᱤᱱ, ᱱᱚᱣᱟ ᱪᱤᱛᱟᱹᱨ ᱨᱮ ᱧᱮᱞ ᱧᱟᱢᱚᱜᱚᱜ ᱠᱟᱱᱟ ᱡᱮ ᱩᱱᱤ ᱢᱤᱫᱴᱤᱡ ᱱᱟᱹᱨᱤᱭᱟᱹᱞᱮ ᱯᱚᱥᱟᱜᱮᱜᱼᱟ᱾ ᱦᱮᱸ ᱥᱮ? ᱦᱳᱭ᱾ ᱟᱨ ᱚᱸᱰᱮ ᱯᱷᱮᱨ ᱡᱟᱦᱟᱸ ᱟᱜᱟᱨᱵᱟᱹᱛᱤ ᱡᱩᱞᱮᱜᱼᱟᱭ᱾ ᱱᱚᱣᱟ ᱫᱚ ᱮᱱᱠᱷᱟᱱ ᱫᱚ ᱢᱚᱛᱞᱚᱵ ᱟᱵᱚ ᱱᱩᱠᱩ ᱜᱮ ᱦᱟᱸᱜ ᱢᱚᱛᱞᱚᱵ ᱵᱟᱹᱲᱤᱡ ᱦᱚᱨ ᱥᱮᱫ ᱫᱚᱠᱚ ᱜᱚᱭᱚᱱᱮᱫ ᱵᱚᱱᱟ ᱦᱤᱥᱟᱹᱵ ᱦᱩᱭᱱᱟ᱾ ᱦᱳᱭ᱾ ᱟᱵᱚᱨᱮᱱ ᱦᱚᱸᱛᱚ ᱜᱤᱫᱽᱨᱟᱹ ᱠᱚ ᱚᱱᱠᱟ ᱜᱮᱠᱚ ᱪᱮᱫᱚᱜ ᱟᱠᱚ᱾ ᱦᱮᱸ ᱥᱮ ᱵᱟᱝ? ᱦᱮᱸ, ᱮᱸᱰᱮᱠᱷᱟᱱ ᱱᱚᱰᱮ ᱜᱚᱢᱠᱮ, ᱵᱟᱹᱭ ᱵᱟᱹᱭ ᱛᱮᱢᱟ ᱦᱚᱸᱜᱼᱚᱭ ᱱᱚᱣᱟ ᱠᱟᱹᱢᱤ ᱦᱚᱨᱟ ᱵᱟᱹᱲᱛᱤ ᱪᱟᱞᱟᱜ ᱠᱟᱱᱟ᱾ ᱢᱮᱱᱫᱚ, ᱟᱪᱪᱷᱟ, ᱩᱱᱤᱭᱟᱜ ᱱᱚᱝᱠᱟᱱ ᱠᱟᱹᱢᱤ ᱦᱚᱨᱟ ᱛᱟᱭᱚᱢ ᱨᱮ ᱪᱮᱫ ᱠᱟᱱ, ᱢᱟᱱᱮ, ᱩᱫᱽᱫᱮᱥᱥᱚ ᱪᱮᱫ ᱛᱟᱦᱮᱸ ᱠᱟᱱ ᱛᱟᱭᱟ? ᱩᱱᱤ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱵᱟᱭ ᱵᱟᱰᱟᱭᱟ, ᱥᱮ ᱨᱟᱡᱽᱱᱤᱛᱤ ᱨᱮᱱᱟᱜ ᱫᱟᱲᱮ ᱜᱮ ᱛᱤᱦᱤᱧ ᱱᱚᱝᱠᱟᱭ ᱢᱚᱰᱟᱨᱱ ᱟᱠᱟᱫᱮᱭᱟ? ᱟᱢᱟᱜ ᱪᱮᱫ ᱢᱚᱱᱮ ᱦᱩᱭᱩᱜᱼᱟ? ᱦᱳᱭ, ᱠᱟᱛᱷᱟ ᱢᱟ ᱱᱮᱜᱼᱮ ᱱᱤᱭᱟᱹ ᱜᱮ ᱦᱟᱸᱜ, ᱢᱚᱛᱞᱚᱵ ᱧᱮᱞ ᱵᱤᱱ, ᱥᱟᱱᱛᱟᱲ ᱟᱹᱨᱤᱪᱟᱹᱞᱤ ᱩᱱᱤ ᱵᱟᱭ ᱵᱟᱰᱟᱭᱟ ᱦᱤᱥᱟᱹᱵ᱾ ᱵᱟᱭ ᱵᱟᱰᱟᱭᱟ, ᱚᱱᱟ ᱦᱤᱥᱟᱹᱵ ᱛᱮ ᱦᱟᱸᱜ, ᱢᱚᱛᱞᱚᱵ ᱟᱡᱟᱜ ᱫᱚ ᱨᱟᱡᱽᱱᱤᱛᱤᱠ ᱫᱟᱲᱮ ᱦᱤᱥᱟᱹᱵ ᱛᱮ, ᱪᱚᱞᱚ ᱱᱚᱝᱠᱟ ᱜᱮ ᱤᱧ ᱫᱚ᱾ ᱡᱩᱫᱤ ᱟᱡ ᱦᱩᱱᱟᱹᱝ ᱥᱟᱱᱛᱟᱲ ᱦᱩᱱᱟᱹᱝ ᱮ ᱛᱟᱦᱮᱸ ᱠᱚᱜᱼᱟ, ᱮᱱᱠᱷᱟᱱ ᱫᱚ ᱢᱤᱫᱴᱤᱡ ᱢᱟᱨᱟᱝ ᱯᱚᱫᱽ ᱨᱮ ᱢᱮᱱᱟᱭ ᱦᱤᱥᱟᱹᱵ ᱛᱮ, ᱯᱚᱫᱽ ᱛᱟᱭ ᱢᱮᱱᱟᱭ ᱦᱤᱥᱟᱹᱵ ᱛᱮ ᱫᱚ ᱦᱩᱱᱟᱹᱝ ᱟᱯᱱᱟᱨᱟᱜ ᱱᱤᱡᱮᱨᱟᱜ ᱠᱟᱞᱪᱟᱨ ᱨᱮᱫᱚ ᱦᱩᱱᱟᱹᱝ ᱠᱟᱪᱟ ᱫᱷᱩᱛᱤ ᱥᱮ ᱡᱟᱦᱟᱸ ᱜᱮ ᱛᱟᱵᱚᱱ ᱵᱷᱟᱜᱽᱣᱟ ᱰᱮᱸᱜᱟ ᱢᱮᱱᱟᱜᱼᱟ, ᱚᱱᱠᱟ ᱠᱟᱛᱮ ᱜᱮ ᱡᱟᱦᱮᱨ ᱛᱟᱞᱟ ᱨᱮᱫᱚ ᱵᱚᱞᱚ ᱫᱚ ᱫᱚᱨᱠᱟᱨ ᱠᱟᱱᱟ ᱦᱩᱱᱟᱹᱝ᱾ ᱦᱮᱸ ᱥᱮ? ᱞᱟᱹᱠᱛᱤ ᱠᱟᱱᱟ ᱚᱱᱟ᱾ ᱟᱫᱚ, ᱦᱳᱭ᱾ ᱟᱫᱚ ᱟᱹᱞᱤᱧ ᱦᱚᱸ ᱱᱚᱣᱟ ᱫᱚ ᱠᱟᱹᱴᱤᱡ ᱴᱷᱤᱠ ᱫᱚ ᱵᱟᱹᱞᱤᱧ ᱵᱩᱡᱷᱟᱹᱣ ᱠᱮᱜᱼᱟ᱾ ᱪᱮᱫᱟᱜ ᱥᱮ ᱟᱵᱚ ᱦᱚᱸ ᱢᱚᱛᱞᱚᱵ ᱱᱚᱣᱟ ᱟᱵᱚᱣᱟᱜ ᱥᱟᱶᱛᱟ ᱥᱚᱢᱟᱡᱽ ᱵᱚᱱ ᱵᱟᱧᱪᱟᱣ ᱫᱚᱦᱚᱭ ᱞᱟᱹᱜᱤᱫ ᱵᱚᱱ ᱨᱤᱠᱟᱹ ᱟᱠᱟᱫᱼᱟ ᱡᱮ ᱟᱛᱳ ᱨᱮ ᱡᱟᱦᱟᱸ ᱛᱤᱱᱟᱹᱜ ᱜᱮ ᱮᱨᱮᱧᱡᱽᱢᱮᱱᱴ ᱠᱚ ᱦᱩᱭᱩᱜᱼᱟ, ᱪᱮᱫ ᱞᱮᱠᱟ ᱵᱚᱱ ᱠᱟᱹᱢᱤᱭᱟᱵᱚᱱ, ᱪᱮᱫ ᱞᱮᱠᱟ ᱨᱮ ᱱᱟᱯᱟᱭᱚᱜᱼᱟ᱾ ᱦᱮᱸ ᱥᱮ? ᱮᱠᱟᱞ, ᱮᱠᱟᱞ, ᱮᱠᱟᱞ᱾ ᱥᱮᱫᱟᱭ ᱦᱟᱯᱲᱟᱢ ᱠᱚ ᱡᱟᱦᱟᱸ ᱠᱚ ᱞᱟᱹᱭ ᱟᱠᱟᱫ ᱵᱚᱱᱟ ᱟᱨ ᱚᱱᱟ ᱠᱚᱵᱚᱱ ᱯᱷᱚᱞᱳᱭᱮᱫᱼᱟ ᱵᱚᱱ ᱱᱤᱛᱚᱜ, ᱚᱱᱠᱟ ᱜᱮ ᱡᱮᱢᱚᱱ ᱵᱚᱱ ᱪᱷᱩᱴᱟᱹᱣ ᱟᱠᱟᱱᱟ ᱵᱚᱱ᱾ ᱪᱷᱩᱴᱟᱹᱣ ᱟᱠᱟᱱᱟ ᱵᱚᱱ ᱡᱤᱭᱟᱹᱲ ᱫᱚᱦᱚᱭ ᱞᱟᱹᱜᱤᱫ ᱛᱮ᱾ ᱮᱸᱰᱮᱠᱷᱟᱱ ᱟᱭᱢᱟ ᱥᱟᱨᱦᱟᱣ ᱯᱟᱱ ᱵᱟᱹᱵᱩ ᱜᱚᱢᱠᱮ, ᱟᱭᱢᱟ ᱥᱟᱨᱦᱟᱣ ᱟᱢᱟᱜ ᱫᱟᱢᱟᱱ ᱠᱟᱛᱷᱟ ᱱᱚᱰᱮ ᱫᱚᱦᱚᱭ ᱞᱟᱹᱜᱤᱫ ᱛᱮ᱾ ᱮᱸᱰᱮᱠᱷᱟᱱ ᱟᱵᱚ ᱵᱚᱱ ᱟᱸᱡᱚᱢ ᱠᱮᱫᱟ ᱯᱟᱱ ᱵᱟᱹᱵᱩᱣᱟᱜ ᱜᱟᱞᱢᱟᱨᱟᱣ, ᱡᱮ ᱟᱠᱚ ᱴᱷᱮᱱ ᱡᱟᱦᱟᱸ ᱠᱟᱹᱢᱤ ᱦᱚᱨᱟ ᱦᱩᱭᱩᱜᱚᱜᱼᱟ, ᱡᱟᱦᱟᱸ ᱡᱟᱦᱮᱨ ᱢᱮᱱᱟᱜ ᱟᱠᱟᱫ ᱛᱟᱠᱚᱣᱟ, ᱚᱱᱟ ᱡᱟᱦᱮᱨ ᱨᱮ ᱥᱟᱱᱟᱢ ᱠᱚᱜᱮ ᱡᱟᱦᱟᱸ ᱟᱵᱚᱣᱟᱜ ᱴᱨᱮᱰᱤᱥᱚᱱ ᱞᱮᱠᱟᱛᱮ ᱡᱟᱦᱟᱸ ᱦᱚᱨᱚᱜ ᱵᱟᱸᱫᱮ ᱢᱮᱱᱟᱜ ᱟᱠᱟᱫᱟ, ᱡᱟᱦᱟᱸ ᱠᱟᱪᱟ ᱫᱷᱩᱛᱤ ᱢᱮᱱᱟᱜ ᱟᱠᱟᱫᱟ, ᱚᱱᱟ ᱠᱚ ᱵᱟᱸᱫᱮ ᱠᱟᱛᱮ, ᱫᱷᱩᱛᱤ ᱠᱟᱛᱮ ᱜᱮ ᱩᱱᱠᱩ ᱫᱚ ᱡᱟᱦᱮᱨ ᱠᱚ ᱪᱟᱞᱟᱜᱼᱟ᱾ ᱢᱮᱱᱠᱷᱟᱱ ᱡᱟᱦᱟᱸ ᱱᱚᱰᱮ ᱧᱮᱞ ᱧᱟᱢ ᱟᱠᱟᱱᱟ ᱡᱮ ᱵᱟᱝᱢᱟ ᱵᱤᱥᱮᱥᱥᱚᱨ ᱵᱟᱹᱵᱩ ᱥᱮ ᱵᱤᱥᱮᱥᱥᱚᱨ ᱴᱩᱰᱩ ᱜᱚᱢᱠᱮ, ᱩᱱᱤ ᱫᱚ ᱚᱱᱟ ᱠᱚᱨᱮᱱᱟᱜ ᱢᱤᱫᱴᱟᱝ ᱦᱚᱸ ᱵᱟᱭ ᱯᱷᱚᱞᱳ ᱟᱠᱟᱫᱟ᱾ ᱢᱮᱱᱠᱷᱟᱱ ᱩᱱᱤ ᱫᱚ ᱚᱠᱟᱨᱮ ᱯᱟᱧᱡᱟᱵᱤ ᱟᱨ ᱥᱩᱴ ᱦᱚᱨᱚᱜ ᱠᱟᱛᱮ, ᱯᱟᱛᱞᱩᱢ ᱦᱚᱨᱚᱜ ᱠᱟᱛᱮ ᱩᱱᱤ ᱫᱚᱭ ᱵᱚᱞᱚ ᱟᱠᱟᱱᱟ ᱚᱸᱰᱮ᱾ ᱟᱨ ᱚᱱᱟ ᱠᱷᱚᱱᱟᱜ ᱦᱚᱸ ᱢᱟᱨᱟᱝ ᱠᱟᱛᱷᱟ ᱡᱟᱦᱟᱸ ᱠᱟᱱᱟ ᱡᱮ ᱱᱟᱨᱠᱮᱞ ᱟᱨ ᱠᱟᱭᱨᱟ ᱠᱚᱛᱮ ᱵᱚᱸᱜᱟ ᱵᱩᱨᱩᱭ ᱵᱚᱸᱜᱟ ᱟᱠᱟᱫ ᱠᱚᱣᱟᱭ, ᱟᱨ ᱱᱚᱣᱟᱛᱮ ᱥᱟᱱᱛᱟᱲᱟᱜ ᱢᱚᱱᱮ ᱨᱮ ᱟᱹᱰᱤ ᱵᱟᱹᱲᱤᱡ ᱤᱯᱷᱮᱠᱴ ᱯᱟᱲᱟᱣ ᱟᱠᱟᱱᱟ ᱱᱟᱦᱟᱜ ᱚᱠᱛᱚ ᱨᱮ᱾ ᱪᱮᱫᱟᱜ ᱥᱮ ᱡᱟᱦᱟᱸᱭᱮ ᱞᱟᱦᱟᱣ ᱟᱠᱟᱱᱟ, ᱩᱱᱤ ᱞᱟᱦᱟᱣ ᱟᱠᱟᱱ ᱦᱚᱲ ᱜᱮ ᱛᱟᱭᱚᱢ ᱨᱮᱱ ᱦᱚᱲ ᱫᱚᱭ ᱟᱹᱭᱩᱨ ᱤᱫᱤ ᱠᱚᱣᱟ᱾ ᱢᱮᱱᱠᱷᱟᱱ ᱩᱱᱤᱭᱟᱜ ᱱᱚᱝᱠᱟᱱ ᱠᱟᱹᱢᱤ ᱦᱚᱨᱟ ᱧᱮᱞ ᱠᱟᱛᱮ ᱫᱟᱨᱟᱭ ᱠᱟᱱ ᱯᱤᱲᱦᱤ ᱚᱠᱟ ᱥᱮᱫ ᱠᱚ ᱜᱩᱭᱩᱨᱚᱜᱼᱟ? ᱟᱹᱰᱤ ᱢᱟᱨᱟᱝ ᱠᱩᱠᱞᱤ ᱛᱮᱦᱮᱧ ᱛᱟᱦᱮᱱ ᱠᱟᱱᱟ ᱱᱚᱰᱮ᱾ ᱮᱸᱰᱮᱠᱷᱟᱱ ᱟᱨ ᱟᱯᱮᱭᱟᱜ ᱪᱮᱫ ᱢᱚᱛᱟᱢᱚᱛ ᱢᱮᱱᱟᱜ ᱛᱟᱯᱮᱭᱟ? ᱟᱯᱮ ᱴᱷᱮᱱ ᱦᱚᱸ ᱠᱤ, ᱟᱯᱮᱭᱟᱜ ᱡᱟᱦᱮᱨ ᱨᱮᱦᱚᱸ ᱠᱤ ᱱᱚᱝᱠᱟᱱᱟᱜ ᱠᱟᱹᱢᱤ ᱦᱚᱨᱟ ᱧᱮᱞ ᱧᱟᱢ ᱟᱠᱟᱫᱟ ᱯᱮ? ᱦᱩᱭ ᱟᱠᱟᱱᱟ? ᱥᱮ ᱵᱤᱥᱥᱮᱥᱥᱚᱨ ᱵᱟᱹᱵᱩᱣᱟᱜ ᱱᱚᱣᱟ ᱠᱟᱹᱢᱤ ᱦᱚᱨᱟ ᱛᱮ ᱫᱟᱨᱟᱭ ᱠᱟᱱ ᱫᱤᱱ ᱨᱮ ᱚᱠᱟ ᱟᱸᱫᱳᱲ ᱛᱮᱭᱟᱨ ᱫᱟᱲᱮᱭᱟᱜᱼᱟ, ᱵᱷᱟᱜᱮ ᱥᱮ ᱵᱟᱹᱲᱤᱡ, ᱚᱱᱟ ᱦᱚᱸ ᱞᱟᱹᱭ ᱛᱟᱵᱚᱱ ᱯᱮ᱾ ᱟᱞᱮᱭᱟᱜ ᱠᱚᱱᱴᱟᱠᱴ ᱱᱟᱢᱵᱟᱨ ᱟᱯᱮᱭᱟᱜ ᱥᱠᱨᱤᱱ ᱨᱮ ᱡᱷᱟᱞᱠᱟᱜ ᱠᱟᱱᱟ, ᱚᱱᱟ ᱨᱮ ᱠᱚᱞ ᱠᱟᱛᱮ᱾ ᱪᱮᱫᱟᱜ ᱥᱮ ᱫᱟᱨᱟᱭ ᱠᱟᱱ ᱫᱤᱱ ᱨᱮᱱ ᱯᱤᱲᱦᱤ ᱜᱮ, ᱫᱟᱨᱟᱭ ᱠᱟᱱ ᱫᱤᱱ ᱨᱮᱱ ᱯᱤᱲᱦᱤ ᱜᱮ ᱢᱤᱫᱴᱟᱝ ᱥᱟᱶᱛᱟ ᱨᱮᱱᱟᱜ ᱟᱲᱟᱨ ᱠᱚ ᱜᱚᱜᱟ᱾ ᱫᱟᱨᱟᱭ ᱠᱟᱱ ᱫᱤᱱ ᱨᱮᱱ ᱯᱤᱲᱦᱤ ᱜᱮ ᱥᱟᱶᱛᱟ ᱨᱮᱱᱟᱜ ᱞᱟᱭ ᱞᱟᱠᱪᱟᱨ, ᱟᱹᱨᱤᱪᱟᱹᱞᱤ ᱥᱟᱱᱟᱢᱟᱜ ᱠᱚ ᱵᱚᱦᱚᱱᱟ᱾ ᱮᱸᱰᱮᱠᱷᱟᱱ ᱩᱱᱠᱩ ᱡᱩᱫᱤ ᱱᱚᱣᱟ ᱜᱮ ᱧᱮᱞ ᱠᱟᱛᱮ ᱠᱚ ᱥᱮᱬᱟᱭᱟ, ᱪᱮᱫ ᱠᱚ ᱥᱮᱬᱟᱭᱟ? ᱵᱷᱟᱜᱮ ᱥᱮ ᱵᱟᱹᱲᱤᱡ? ᱮᱸᱰᱮᱠᱷᱟᱱ ᱛᱚ ᱢᱮᱥᱟᱭᱮᱱᱟ ᱮᱴᱟᱜ ᱜᱟᱛᱟᱠ, ᱮᱴᱟᱜ ᱥᱟᱶᱛᱟ ᱨᱮᱱ ᱦᱚᱲ ᱥᱟᱞᱟᱜ ᱥᱟᱱᱟᱢ ᱠᱟᱹᱢᱤ ᱦᱚᱨᱟ ᱢᱮᱥᱟᱭᱮᱱᱟ᱾ ᱮᱸᱰᱮᱠᱷᱟᱱ ᱥᱟᱱᱛᱟᱲ ᱚᱠᱛᱚ ᱨᱮᱱᱟᱜ ᱚᱱᱟ ᱜᱚᱨᱚᱵ ᱚᱠᱟᱨᱮ? ᱱᱚᱰᱮ ᱟᱨᱦᱚᱸ ᱢᱤᱫᱴᱟᱝ ᱥᱚᱨᱮᱱ ᱜᱚᱢᱠᱮ ᱢᱤᱫᱴᱟᱝ ᱠᱟᱛᱷᱟᱭ ᱢᱮᱱ ᱟᱠᱟᱫ ᱛᱟᱵᱚᱱᱟ ᱡᱮ ᱵᱟᱝᱢᱟ ᱩᱱᱤ ᱥᱟᱱᱛᱟᱲᱟᱜ ᱚᱠᱟ ᱠᱟᱱᱟ ᱩᱱᱤ ᱵᱟᱭ ᱵᱟᱲᱟᱭᱟ᱾ ᱢᱮᱱᱫᱚ ᱥᱟᱱᱛᱟᱲ ᱚᱠᱛᱚ ᱡᱟᱦᱟᱸ ᱢᱮᱱᱟᱜ ᱟᱠᱟᱫᱟ, ᱥᱟᱱᱛᱟᱲᱟᱜ ᱟᱹᱨᱤᱪᱟᱹᱞᱤ ᱞᱟᱭᱼᱞᱟᱠᱪᱟᱨ ᱡᱟᱦᱟᱸ ᱢᱮᱱᱟᱜ ᱟᱠᱟᱫᱟ, ᱚᱱᱟ ᱛᱤᱱ ᱦᱟᱹᱵᱤᱡ ᱢᱤᱫᱴᱟᱝ ᱢᱟᱹᱱᱢᱤᱭᱟᱜ ᱢᱚᱱᱮ ᱨᱮ ᱵᱟᱝ ᱵᱷᱤᱡᱟᱹᱜᱼᱟ, ᱩᱱ ᱜᱷᱟᱹᱲᱤᱡ ᱫᱚ ᱯᱟᱞᱮᱱ ᱱᱚᱝᱠᱟ ᱜᱮᱠᱚ ᱠᱟᱹᱢᱤ ᱦᱚᱨᱟᱭᱟ᱾ ᱮᱱᱛᱮᱠᱷᱟᱱ ᱛᱤᱦᱤᱧ ᱞᱮᱠᱟᱱ ᱫᱤᱱ ᱨᱮ ᱩᱱᱟᱹᱜ ᱢᱟᱨᱟᱝ ᱢᱤᱫᱴᱟᱝ ᱢᱤᱱᱤᱥᱴᱟᱨᱮ ᱛᱮᱭᱟᱨᱮᱱᱟᱭ ᱟᱨ ᱥᱟᱱᱛᱟᱲᱟᱜ ᱟᱹᱨᱤᱪᱟᱹᱞᱤ ᱵᱟᱭ ᱵᱟᱲᱟᱭᱟᱭ, ᱮᱸᱰᱮᱠᱷᱟᱱ ᱡᱟᱦᱮᱨ ᱨᱮ ᱦᱮᱡ ᱠᱟᱛᱮᱫ ᱚᱱᱟ ᱮᱴᱟᱜ ᱥᱟᱶᱛᱟ ᱨᱮᱱ ᱦᱚᱲ ᱠᱚ ᱞᱮᱠᱟ ᱱᱟᱨᱠᱮᱞ ᱯᱷᱟᱨᱠᱮᱞ ᱟᱛᱮᱫ ᱵᱚᱸᱜᱟ ᱵᱩᱨᱩ ᱨᱮᱱᱟᱜ ᱡᱚᱥ ᱫᱚ ᱪᱮᱫ, ᱩᱫᱽᱫᱮᱥᱥᱚ ᱫᱚ ᱪᱮᱫ? ᱯᱟᱞᱮᱱ ᱵᱷᱳᱴ ᱵᱮᱝᱠ ᱠᱟᱱ? ᱯᱟᱞᱮᱱ ᱛᱤᱦᱤᱧ ᱚᱱᱟ ᱡᱟᱦᱮᱨ ᱜᱟᱲ ᱨᱮᱦᱚᱸ ᱨᱟᱡᱽ ᱟᱹᱨᱤ ᱱᱮᱛᱟᱭ ᱫᱟᱹᱲ ᱵᱚᱞᱚᱭᱮᱱ᱾ ᱪᱮᱫ ᱠᱟᱱᱟ? ᱟᱢᱟᱜ ᱢᱚᱱᱮ ᱪᱮᱫ ᱮ ᱢᱮᱱᱫᱟ? ᱟᱯᱮᱭᱟᱜ ᱫᱟᱢᱟᱱ ᱠᱟᱛᱷᱟ ᱞᱟᱹᱭ ᱞᱟᱹᱜᱤᱫ ᱟᱞᱮ ᱠᱚᱞ ᱟᱞᱮ ᱯᱮ᱾ ᱮᱸᱰᱮᱠᱷᱟᱱ ᱱᱚᱣᱟ ᱵᱟᱵᱚᱫ ᱛᱮ ᱨᱚᱲ ᱞᱟᱹᱜᱤᱫ ᱛᱮ ᱟᱨ ᱢᱤᱫ ᱦᱚᱲ ᱠᱚᱞ ᱟᱠᱟᱫ ᱛᱟᱵᱚᱱᱟᱭ, ᱵᱟᱸᱠᱩᱲᱟ ᱠᱷᱚᱱᱟᱜ ᱮ ᱯᱷᱳᱱ ᱟᱠᱟᱫᱟ, ᱨᱚᱧᱡᱤᱛ ᱥᱚᱨᱮᱱ᱾ ᱮᱸᱰᱮᱠᱷᱟᱱ ᱜᱟᱞᱢᱟᱨᱟᱣ ᱟᱵᱚᱱ ᱩᱱᱤ ᱜᱚᱢᱠᱮ ᱥᱟᱞᱟᱜ᱾ ᱨᱚᱧᱡᱤᱛ ᱜᱚᱢᱠᱮ, ᱟᱢᱟᱜ ᱢᱚᱱᱮ ᱪᱮᱫ ᱮ ᱢᱮᱱᱫᱟ? ᱱᱚᱣᱟ ᱠᱟᱹᱢᱤ ᱦᱚᱨᱟ ᱚᱠᱟ ᱢᱮᱫ ᱛᱮᱢ ᱧᱮᱞ ᱮᱫᱟ, ᱥᱮ ᱫᱟᱨᱟᱭ ᱠᱟᱱ ᱫᱤᱱ ᱨᱮ ᱥᱟᱶᱛᱟ ᱚᱠᱟ ᱦᱚᱨ ᱛᱮ ᱰᱚᱭᱞᱚᱝ ᱟᱠᱟᱱᱟ? ᱱᱩᱭ ᱟᱵᱚᱨᱮᱱ ᱡᱟᱦᱟᱸᱭ ᱵᱤᱥᱣᱮᱥᱥᱚᱨ ᱴᱩᱰᱩ ᱜᱚᱢᱠᱮ ᱡᱟᱦᱟᱸᱭ ᱛᱮᱦᱮᱧᱟᱜ ᱡᱟᱦᱮᱨ ᱛᱷᱟᱱᱮ ᱪᱟᱞᱟᱣᱱᱟ, ᱱᱚᱣᱟ ᱫᱚ ᱵᱟᱹᱞᱤᱧ ᱠᱩᱥᱤᱭᱟᱜ ᱠᱟᱱᱟ ᱟᱹᱞᱤᱧ ᱫᱚ᱾ ᱪᱮᱫᱟᱜ ᱵᱟᱹᱞᱤᱧ ᱠᱩᱥᱤᱭᱟᱜ ᱠᱟᱱᱟ? ᱱᱚᱝᱠᱟ ᱫᱚ ᱟᱵᱚᱣᱟᱜ ᱥᱟᱶᱛᱟ ᱥᱮ ᱥᱚᱢᱟᱡᱽ ᱨᱮ ᱱᱚᱝᱠᱟ ᱫᱚ ᱵᱟᱹᱱᱩᱜ ᱟᱠᱟᱫᱟ᱾ ᱡᱟᱦᱮᱨ ᱛᱷᱟᱱ ᱪᱟᱞᱟᱣ ᱢᱟᱱᱮ ᱟᱵᱚᱣᱟᱜ ᱴᱨᱮᱰᱤᱥᱚᱱᱟᱞ ᱦᱤᱥᱟᱹᱵ ᱛᱮ ᱡᱟᱦᱟᱸ ᱞᱮᱠᱟ ᱥᱮᱫᱟᱭ ᱠᱷᱚᱱ ᱦᱮᱡ ᱟᱹᱜᱩ ᱟᱠᱟᱱᱟ, ᱚᱱᱠᱟ ᱜᱮ ᱠᱚᱨᱟᱣ ᱩᱪᱤᱛ᱾ ᱟᱫᱚ ᱱᱚᱰᱮ ᱡᱟᱦᱮᱨ ᱛᱷᱟᱱ ᱨᱮᱱ ᱡᱟᱦᱟᱸᱭ ᱫᱚ ᱟᱵᱚᱨᱮᱱ ᱱᱟᱭᱠᱮ ᱵᱟᱵᱟ ᱥᱮ ᱚᱸᱰᱮ ᱢᱟᱹᱡᱷᱤ ᱢᱚᱬᱮ ᱦᱚᱲ ᱠᱚ ᱢᱮᱱᱟᱜ ᱠᱚ ᱡᱟᱦᱟᱸᱭ ᱠᱚ ᱚᱸᱰᱮ, ᱩᱱᱤ ᱡᱚᱠᱷᱚᱱ ᱚᱱᱠᱟ ᱚᱵᱚᱥᱛᱷᱟ ᱨᱮ ᱪᱟᱞᱟᱜ ᱠᱟᱱᱟ, ᱩᱱᱤ ᱩᱱ ᱡᱚᱠᱷᱚᱱ ᱩᱱᱤ ᱵᱤᱥᱣᱮᱥᱥᱚᱨ ᱜᱚᱢᱠᱮ ᱢᱮᱱ ᱩᱪᱤᱛ ᱛᱟᱦᱮᱸ ᱠᱟᱱ ᱛᱟᱠᱚᱣᱟ, ᱟᱵᱚᱣᱟᱜ ᱴᱨᱮᱰᱤᱥᱚᱱ, ᱟᱵᱚᱣᱟᱜ ᱱᱚᱣᱟ ᱡᱟᱦᱮᱨ ᱛᱷᱟᱱ ᱪᱟᱞᱟᱜ ᱠᱚᱛᱮ ᱜᱮ ᱟᱵᱚᱣᱟᱜ ᱠᱟᱪᱷᱟ ᱫᱷᱩᱛᱤ ᱥᱮ ᱪᱷᱩᱭᱛᱟᱹ ᱫᱷᱩᱛᱤ, ᱡᱟᱦᱟᱸ ᱫᱚ ᱵᱟᱜᱟ ᱫᱷᱩᱛᱤ, ᱱᱚᱝᱠᱟ ᱠᱟᱛᱮ ᱪᱟᱞᱟᱣ ᱩᱪᱤᱛ ᱠᱟᱱᱟ᱾ ᱟᱫᱚ ᱚᱸᱰᱮᱱ ᱠᱚ ᱡᱟᱦᱟᱸ ᱡᱟᱦᱮᱨ ᱛᱷᱟᱱ ᱨᱮ ᱪᱟᱞᱟᱣ ᱞᱮᱱᱟ, ᱚᱸᱰᱮᱱ ᱠᱚ ᱢᱟᱹᱡᱷᱤ, ᱜᱚᱰᱮᱛ, ᱱᱟᱭᱠᱮ ᱵᱟᱵᱟ, ᱱᱩᱠᱩ ᱚᱠᱟ ᱫᱤᱥ ᱦᱩᱫᱤᱥ ᱛᱮ ᱚᱸᱰᱮ ᱩᱱᱤ ᱠᱚ ᱵᱚᱸᱜᱟ ᱵᱩᱨᱩ ᱦᱚᱪᱚ ᱟᱫᱮᱭᱟ? ᱟᱨ ᱟᱵᱚ ᱮᱠᱪᱩᱭᱮᱞ ᱵᱚᱸᱜᱟ ᱵᱩᱨᱩ ᱫᱚ ᱠᱟᱭᱨᱟ ᱱᱟᱲᱠᱮᱞ ᱛᱮᱫᱚ ᱵᱟᱝ ᱠᱟᱱᱟ, ᱟᱜᱟᱨᱵᱟᱹᱛᱤ ᱛᱮᱦᱚᱸ ᱵᱟᱝ ᱠᱟᱱᱟ᱾ ᱦᱮᱸ ᱥᱮ ᱵᱟᱝ? ᱦᱳᱭ᱾ ᱟᱫᱚ ᱱᱚᱣᱟ ᱧᱮᱞ ᱠᱟᱛᱮ ᱟᱹᱞᱤᱧ ᱵᱟᱹᱞᱤᱧ ᱠᱩᱥᱤ ᱞᱮᱱᱟ᱾ ᱟᱫᱚ ᱚᱸᱰᱮᱱ ᱠᱚ ᱡᱟᱦᱟᱸᱭ ᱢᱮᱱᱟᱜ ᱠᱚᱣᱟ ᱜᱚᱢᱠᱮ ᱠᱚ, ᱟᱫᱚ ᱩᱱᱠᱩᱣᱟᱜ ᱪᱤᱱᱛᱟᱹ ᱵᱷᱟᱵᱽᱱᱟ ᱪᱮᱫ ᱞᱮᱠᱟ ᱵᱷᱟᱵᱽᱛᱮ ᱚᱸᱰᱮ ᱠᱚ ᱯᱩᱡᱟᱹ ᱦᱚᱪᱚ ᱟᱫᱮᱭᱟ, ᱚᱱᱟᱜᱮ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟᱜᱮ ᱧᱮᱞ ᱠᱟᱛᱮ ᱟᱹᱞᱤᱧ ᱚᱱᱛᱮ ᱞᱤᱧ ᱵᱟᱫᱽᱫᱷᱚᱭᱮᱱᱟ ᱞᱤᱧ᱾ ᱟᱹᱰᱤ ᱫᱟᱢᱟᱱ ᱢᱤᱫᱴᱟᱝ ᱠᱟᱛᱷᱟ ᱨᱚᱧᱡᱤᱛ ᱜᱚᱢᱠᱮ, ᱱᱚᱰᱮ ᱟᱢ ᱡᱟᱦᱟᱸᱢ ᱢᱮᱱ ᱠᱮᱫᱟ ᱡᱮ ᱚᱸᱰᱮ ᱨᱮᱱ ᱢᱟᱹᱡᱷᱤ ᱠᱚ, ᱱᱟᱭᱠᱮ ᱠᱚ ᱪᱤᱠᱟᱹ ᱞᱮᱠᱟ ᱨᱮᱠᱚ ᱯᱩᱡᱟᱹ ᱯᱟᱥᱟ ᱦᱚᱪᱚ ᱟᱫᱮᱭᱟ, ᱢᱮᱱᱠᱷᱟᱱ ᱚᱸᱰᱮ ᱨᱮᱱ ᱢᱟᱹᱡᱷᱤ ᱱᱟᱭᱠᱮ ᱢᱟ ᱵᱟᱰᱟᱭ ᱜᱮ ᱵᱟᱠᱚ ᱵᱟᱰᱟᱭ, ᱮᱸᱰᱮᱠᱷᱟᱱ ᱪᱮᱫ ᱠᱚ ᱪᱤᱠᱟᱹᱭᱟ ᱱᱤᱛ? ᱟᱫᱚ ᱱᱩᱠᱩ ᱚᱱᱟ ᱫᱤᱥ ᱦᱩᱫᱤᱥ ᱟᱵᱚᱣᱟᱜ ᱱᱚᱣᱟ ᱴᱨᱟᱭᱤᱵᱽ ᱴᱤᱵᱷᱤ ᱛᱟᱞᱟᱛᱮ ᱵᱟᱲᱟᱭ ᱦᱚᱪᱚ ᱠᱚ ᱦᱩᱭᱩᱜᱼᱟ᱾ ᱦᱮᱸ, ᱟᱢᱟᱜ ᱢᱮᱱ ᱪᱮᱫ ᱮ ᱢᱮᱱᱟ ᱡᱮ ᱪᱮᱫ ᱪᱤᱠᱟᱹ ᱞᱟᱹᱠᱛᱤ ᱠᱟᱱ ᱛᱟᱠᱚᱣᱟ ᱱᱤᱛ? ᱩᱱᱠᱩᱣᱟᱜ ᱪᱮᱫ ᱪᱤᱠᱟᱹ, ᱱᱤᱛᱚᱜ ᱫᱚ ᱟᱠᱚ ᱜᱟᱹᱞᱛᱤ ᱦᱩᱭ ᱠᱟᱱᱟ᱾ ᱫᱩᱥᱟᱹᱨ ᱵᱟᱨ ᱨᱮ ᱡᱟᱦᱟᱸᱭ ᱡᱩᱫᱤ ᱚᱱᱠᱟᱱ ᱟᱵᱚᱱ ᱢᱟᱱᱟᱱ ᱦᱚᱲ ᱠᱚ ᱪᱟᱞᱟᱜᱼᱟ, ᱩᱱᱠᱩ ᱠᱚᱫᱚ ᱱᱚᱝᱠᱟ ᱞᱟᱹᱭ ᱥᱤᱠᱷᱟᱹᱣ ᱠᱟᱛᱮ ᱟᱵᱚᱣᱟᱜ ᱫᱚ ᱱᱚᱝᱠᱟ, ᱦᱚᱭᱛᱳ ᱟᱵᱚᱣᱟᱜ ᱫᱚ ᱱᱚᱝᱠᱟ ᱠᱟᱱᱟ, ᱱᱚᱝᱠᱟ ᱵᱷᱟᱵᱽ ᱛᱮ ᱫᱮᱞᱟᱝ ᱡᱟᱦᱮᱨ ᱛᱷᱟᱱ ᱟᱵᱮᱱ ᱵᱚᱸᱜᱟ ᱵᱩᱨᱩᱭ ᱠᱷᱟᱱ ᱥᱮ ᱢᱟᱨᱟᱝ ᱵᱩᱨᱩ ᱡᱟᱦᱮᱨ ᱟᱭᱳ ᱥᱟᱶᱛᱮ ᱵᱮᱱ ᱩᱱᱠᱤᱱᱟᱜ ᱟᱥᱤᱨᱵᱟᱫᱽ ᱥᱮ ᱡᱟᱦᱟᱸ ᱫᱚ ᱛᱷᱩᱢ ᱵᱮᱱ ᱦᱟᱛᱟᱣ ᱠᱷᱟᱱ ᱫᱚ ᱱᱚᱝᱠᱟ ᱠᱟᱛᱮ ᱟᱵᱮᱱ ᱱᱚᱰᱮ ᱦᱮᱡ ᱦᱩᱭ ᱟᱵᱮᱱᱟ᱾ ᱟᱹᱰᱤ ᱱᱟᱯᱟᱭ ᱠᱟᱛᱷᱟ ᱟᱨ ᱟᱹᱰᱤ ᱫᱟᱢᱟᱱ ᱠᱟᱛᱷᱟᱢ ᱞᱟᱹᱭ ᱠᱟᱫᱟ, ᱟᱨ ᱟᱭᱢᱟ ᱥᱟᱨᱦᱟᱣ ᱨᱚᱧᱡᱤᱛ ᱜᱚᱢᱠᱮ᱾ ᱮᱱᱛᱮᱠᱷᱟᱱ ᱟᱵᱚ ᱵᱚᱱ ᱟᱸᱡᱚᱢ ᱠᱮᱫᱟ ᱨᱚᱧᱡᱤᱛ ᱜᱚᱢᱠᱮ ᱡᱟᱦᱟᱸᱭ ᱞᱟᱹᱭ ᱠᱮᱫᱟ ᱡᱮ ᱟᱭᱟᱜ ᱦᱚᱸ ᱢᱚᱱᱮ ᱠᱷᱚᱱ ᱱᱟᱥᱮ ᱦᱚᱸ ᱠᱩᱥᱤ ᱵᱟᱭ ᱟᱹᱭᱠᱟᱹᱣ ᱠᱟᱫᱟ, ᱟᱨ ᱚᱠᱚᱭᱴᱟᱜ ᱥᱟᱱᱛᱟᱲ ᱜᱮ ᱵᱟᱝ ᱱᱚᱣᱟ ᱠᱩᱥᱤ ᱟᱹᱭᱠᱟᱹᱣᱟᱭ᱾ ᱪᱮᱫᱟᱜ ᱥᱮ ᱱᱚᱣᱟ ᱫᱚ ᱥᱟᱱᱛᱟᱲᱚᱛᱛᱚ ᱨᱮᱱᱟᱜ ᱡᱟᱦᱟᱸ ᱥᱮᱱᱴᱤᱢᱮᱱᱴ ᱠᱟᱱᱟ, ᱚᱱᱟ ᱥᱮᱱᱴᱤᱢᱮᱱᱴ ᱥᱟᱞᱟᱜ ᱵᱮᱵᱟᱹᱲᱤᱡ ᱠᱟᱹᱢᱤ ᱦᱚᱨᱟ ᱦᱩᱭ ᱠᱟᱱᱟ ᱢᱤᱫᱴᱟᱝ ᱨᱟᱡᱽᱟᱹᱨᱤ ᱱᱮᱛᱟᱣᱟᱜ᱾ ᱮᱸᱰᱮᱠᱷᱟᱱ ᱡᱟᱦᱟᱸᱭ ᱵᱟᱭ ᱵᱟᱲᱟᱭᱟ, ᱩᱱᱤ ᱛᱚ ᱵᱟᱰᱟᱭ ᱞᱟᱹᱠ ᱠᱟᱱ ᱛᱟᱭᱟ, ᱡᱟᱦᱟᱸᱭ ᱩᱱᱫᱤᱱ ᱠᱷᱚᱱᱟᱜ ᱠᱚ ᱫᱮᱵᱟ ᱥᱮᱵᱟ ᱟᱠᱟᱫᱟ᱾ ᱦᱚᱭᱛᱚ ᱱᱚᱝᱠᱟ ᱜᱮ ᱦᱩᱭᱮᱱᱟ ᱡᱮ ᱛᱤᱦᱤᱧ ᱞᱮᱠᱟᱱ ᱫᱤᱱ ᱨᱮ ᱟᱡ ᱢᱟᱨᱟᱝ ᱱᱮᱛᱟᱣ ᱟᱠᱟᱱᱟᱭ, ᱛᱟᱨ ᱢᱟᱱᱮ ᱱᱤᱭᱟᱹ ᱛᱚ ᱵᱟᱝ ᱠᱟᱱᱟ ᱢᱟᱹᱡᱷᱤ ᱵᱟᱵᱟ ᱠᱷᱚᱱᱟᱜ ᱮ ᱢᱟᱨᱟᱝ ᱟᱠᱟᱱᱟ᱾ ᱟᱢᱟᱜ ᱢᱚᱱᱮ ᱪᱮᱫ ᱮ ᱢᱮᱱᱟ? ᱩᱱᱤᱭᱟᱜ ᱢᱚᱱᱮ ᱨᱮ ᱠᱤ ᱱᱚᱣᱟ ᱛᱟᱦᱮᱸ ᱠᱟᱱᱟ ᱡᱮ ᱢᱟᱹᱡᱷᱤ ᱵᱟᱵᱟ ᱠᱷᱚᱱᱟᱜ ᱦᱚᱸ ᱟᱡ ᱮ ᱢᱟᱨᱟᱝ ᱠᱟᱱᱟ, ᱱᱟᱭᱠᱮ ᱵᱟᱵᱟ ᱠᱷᱚᱱᱟᱜ ᱦᱚᱸ ᱟᱡ ᱮ ᱢᱟᱨᱟᱝ ᱟᱠᱟᱱᱟ? ᱟᱯᱮᱭᱟᱜ ᱢᱚᱱᱮ ᱨᱮ ᱪᱮᱫ ᱮ ᱢᱮᱱᱫᱟ, ᱚᱱᱟ ᱠᱟᱛᱷᱟ ᱞᱟᱹᱭ ᱥᱚᱫᱚᱨ ᱛᱟᱵᱚᱱ ᱯᱮ ᱟᱞᱮᱭᱟᱜ ᱠᱚᱱᱴᱟᱠᱴ ᱱᱟᱢᱵᱟᱨ ᱨᱮ ᱠᱚᱞ ᱠᱟᱛᱮ᱾ ᱮᱸᱰᱮᱠᱷᱟᱱ ᱵᱤᱥᱣᱮᱥᱚᱨ ᱵᱟᱹᱵᱩᱣᱟᱜ ᱱᱚᱣᱟ ᱠᱟᱹᱢᱤ ᱦᱚᱨᱟ ᱛᱤᱦᱤᱧ ᱠᱷᱟᱹᱞᱤ ᱩᱲᱤᱥᱥᱟ ᱢᱚᱛᱚ ᱫᱚ ᱵᱟᱝ, ᱟᱠᱚ ᱟᱛᱳ ᱢᱚᱛᱚ ᱫᱚ ᱵᱟᱝ, ᱟᱠᱚ ᱟᱛᱳ ᱠᱷᱚᱱ ᱮᱦᱚᱵ ᱠᱟᱛᱮ ᱜᱚᱴᱟ ᱩᱲᱤᱥᱥᱟ ᱯᱚᱱᱚᱛ, ᱩᱲᱤᱥᱥᱟ, ᱡᱷᱟᱲᱠᱷᱚᱸᱰ, ᱵᱤᱦᱟᱨ, ᱵᱮᱝᱜᱚᱞ, ᱟᱥᱟᱢ, ᱜᱚᱴᱟ ᱜᱮ ᱦᱚᱸᱜᱼᱚ ᱱᱚᱣᱟ ᱨᱮᱱᱟᱜ ᱠᱟᱛᱷᱟ ᱪᱟᱨᱪᱟᱜ ᱠᱟᱱᱟ ᱱᱟᱦᱟᱜ ᱫᱚ᱾ ᱢᱮᱱᱫᱚ ᱢᱤᱫᱴᱟᱝ ᱥᱟᱱᱛᱟᱲ ᱛᱤᱦᱤᱧ ᱞᱮᱠᱟᱱ ᱫᱤᱱ ᱨᱮ ᱡᱟᱦᱟᱸ ᱚᱠᱛᱚ ᱱᱚᱣᱟ ᱵᱤᱥᱥᱟᱭᱚᱱ ᱨᱮᱱᱟᱜ ᱫᱟᱨᱦᱟ ᱨᱮ ᱮᱴᱟᱜ ᱮᱴᱟᱜ ᱡᱟᱹᱛ ᱠᱚ ᱛᱤᱦᱤᱧ ᱠᱚ ᱟᱫ ᱩᱛᱟᱹᱨᱚᱜ ᱠᱟᱱᱟ᱾ ᱢᱮᱱᱫᱚ ᱟᱵᱚ ᱵᱚᱱ ᱵᱟᱲᱟᱭᱟ ᱵᱷᱟᱨᱚᱛ ᱫᱤᱥᱚᱢ ᱨᱮ 700 ᱠᱷᱚᱱᱟᱜ ᱦᱚᱸ ᱵᱮᱥᱤ ᱜᱚᱴᱟᱝ ᱡᱟᱹᱛ ᱢᱮᱱᱟᱜ ᱟᱠᱟᱫ ᱠᱚᱣᱟ ᱟᱹᱫᱤᱵᱟᱹᱥᱤ, ᱡᱟᱦᱟᱸᱭ ᱫᱚ ᱟᱹᱫᱤᱵᱟᱹᱥᱤ ᱢᱮᱱᱟᱜ ᱟᱠᱟᱫ ᱠᱚᱣᱟ᱾ ᱛᱤᱦᱤᱧ ᱩᱱᱠᱩ ᱟᱭᱢᱟ ᱜᱟᱱ ᱠᱚ ᱟᱫ ᱟᱠᱟᱱᱟ᱾ ᱟᱨ ᱚᱱᱟ ᱟᱫᱚᱜ ᱦᱚᱨ ᱨᱮ ᱛᱤᱦᱤᱧ ᱥᱟᱱᱛᱟᱲ ᱦᱚᱸ ᱢᱮᱱᱟᱜ ᱟᱠᱟᱫ ᱠᱚᱣᱟ᱾ ᱮᱸᱰᱮᱠᱷᱟᱱ ᱱᱤᱛ ᱟᱵᱚ ᱴᱷᱮᱱ ᱟᱨ ᱢᱤᱫᱴᱟᱝ ᱯᱷᱳᱱ ᱦᱮᱡ ᱟᱠᱟᱱᱟ, ᱢᱮᱱᱫᱚ ᱢᱚᱝᱜᱚᱞ ᱴᱩᱰᱩ, ᱵᱟᱸᱠᱩᱲᱟ ᱨᱮᱱᱟᱜ ᱠᱚᱛᱩᱞᱯᱩᱨ ᱠᱷᱚᱱᱟᱜ ᱮ ᱯᱷᱳᱱ ᱟᱠᱟᱫ ᱛᱟᱵᱚᱱᱟ᱾ ᱜᱟᱞᱢᱟᱨᱟᱣ ᱟᱵᱚᱱ᱾ ᱢᱚᱝᱜᱚᱞ ᱜᱚᱢᱠᱮ, ᱟᱢ ᱱᱚᱣᱟ ᱪᱮᱫ ᱮᱢ ᱢᱚᱱᱮᱭᱮᱫᱟ ᱡᱮ ᱱᱩᱭᱟᱜ ᱱᱚᱝᱠᱟᱱ ᱠᱟᱹᱢᱤ ᱦᱚᱨᱟ ᱟᱢ ᱯᱳᱭᱞᱳ ᱨᱮ ᱚᱠᱟ ᱢᱮᱫ ᱛᱮᱢ ᱧᱮᱞ ᱮᱫᱟ? ᱤᱧ ᱫᱚ ᱮᱠᱟᱞ ᱜᱮ ᱵᱟᱹᱲᱤᱡ ᱤᱧ ᱢᱚᱱᱮᱭᱮᱫᱟ ᱯᱳᱭᱞᱳ ᱨᱮᱜᱮ᱾ ᱦᱮᱸ᱾ ᱟᱨ ᱯᱨᱚᱛᱷᱚᱢ ᱦᱩᱭᱩᱜ ᱠᱟᱱ ᱛᱤᱧᱟᱹ, ᱴᱤᱵᱷᱤ ᱨᱮᱱᱟᱜ ᱥᱟᱣᱩᱱᱰ ᱜᱚᱢᱠᱮ ᱠᱟᱹᱴᱤᱡ ᱠᱚᱢ ᱢᱮ᱾ ᱴᱤᱵᱷᱤ ᱨᱮᱱᱟᱜ ᱥᱟᱣᱩᱱᱰ ᱠᱚᱢ ᱠᱟᱛᱮ ᱯᱷᱳᱱ ᱛᱮ ᱜᱚᱢᱠᱮ ᱠᱟᱹᱴᱤᱡ ᱨᱚᱲ ᱢᱮ᱾ ᱦᱮᱸ, ᱴᱤᱵᱷᱤ ᱨᱮᱱᱟᱜ ᱥᱟᱣᱩᱱᱰ ᱤᱧ ᱠᱚᱢ ᱠᱟᱫᱟ᱾ ᱯᱨᱚᱛᱷᱚᱢ ᱨᱮᱜᱮᱧ ᱢᱚᱱᱮᱭᱮᱫᱟ ᱱᱚᱣᱟ ᱥᱟᱶᱛᱟ ᱫᱚ ᱵᱟᱹᱲᱤᱡ ᱠᱟᱹᱢᱤ ᱠᱚᱨᱟᱣ ᱠᱟᱫᱟ᱾ ᱯᱳᱭᱞᱳ ᱨᱮᱜᱮ ᱠᱩᱠᱞᱤ ᱦᱩᱭᱩᱜ ᱠᱟᱱᱟ, ᱢᱤᱫᱴᱤᱡ ᱢᱩᱥᱞᱟᱹ ᱢᱚᱱᱛᱨᱤ ᱠᱤ ᱟᱡ ᱡᱚᱠᱷᱚᱱ ᱢᱚᱥᱡᱤᱫ ᱨᱮ ᱵᱚᱞᱚᱱᱟᱭ, ᱩᱱᱤ ᱢᱚᱱᱛᱨᱤ ᱠᱤ ᱟᱭᱟᱜ ᱚᱱᱟ, ᱢᱟᱱᱮ ᱟᱭᱟᱜ ᱱᱚᱣᱟ ᱫᱷᱩᱛᱤ ᱯᱟᱧᱡᱟᱵᱤ ᱦᱚᱨᱚᱜ ᱠᱟᱛᱮ ᱵᱚᱞᱚᱱᱟᱭ ᱥᱮ ᱟᱭᱟᱜ ᱚᱱᱟ ᱢᱩᱥᱞᱟᱹ ᱡᱟᱦᱟᱸ ᱫᱷᱩᱛᱤ ᱟᱭᱟᱜ, ᱢᱟᱱᱮ ᱤᱧᱟᱹᱜ ᱞᱟᱹᱭ ᱫᱚ ᱱᱚᱣᱟ ᱜᱮ, ᱢᱤᱫᱴᱤᱡ ᱢᱩᱥᱞᱟᱹ ᱢᱚᱱᱛᱨᱤ ᱦᱚᱸ ᱡᱚᱠᱷᱚᱱᱮ ᱵᱚᱞᱚᱱᱟ ᱟᱭᱟᱜ ᱢᱚᱥᱡᱤᱫ ᱨᱮ, ᱩᱱ ᱥᱚᱢᱚᱭ ᱩᱱᱤᱭᱟᱜ ᱫᱤᱥᱟᱹ ᱛᱟᱦᱮᱱ ᱛᱟᱭᱟ ᱡᱮ ᱤᱧ ᱚᱠᱟ ᱡᱟᱭᱜᱟ ᱨᱤᱧ ᱵᱚᱞᱚᱱ ᱠᱟᱱᱟ᱾ ᱮᱠᱫᱚᱢ᱾ ᱢᱟᱱᱮ ᱛᱟᱦᱚᱞᱮ ᱩᱱᱠᱩᱣᱟᱜ ᱫᱚ ᱟᱠᱚᱣᱟᱜ ᱥᱟᱶᱛᱟ ᱥᱚᱢᱟᱡᱽ ᱥᱚᱢᱵᱚᱱᱫᱷᱮ ᱜᱮᱭᱟᱱ ᱢᱮᱱᱟᱜ ᱛᱟᱠᱚᱣᱟ, ᱠᱤᱱᱛᱩ ᱤᱧᱟᱹᱜ ᱢᱚᱱᱮ ᱦᱩᱭᱩᱜ ᱠᱟᱱᱟ, ᱟᱵᱚᱣᱟᱜ ᱱᱚᱣᱟ ᱡᱟᱦᱮᱨ ᱛᱷᱟᱱ ᱥᱟᱶᱛᱟ ᱥᱚᱢᱵᱚᱱᱫᱷᱮ ᱩᱱᱤᱭᱟᱜ ᱫᱚ ᱠᱟᱹᱴᱤᱡ ᱜᱮᱭᱟᱱ ᱵᱟᱹᱱᱩᱜ᱾ ᱱᱚᱜᱼᱚᱭ ᱱᱚᱰᱮ ᱜᱮ ᱜᱚᱢᱠᱮ ᱟᱢ ᱴᱷᱮᱱ ᱠᱩᱠᱞᱤ ᱡᱮ ᱩᱱᱤᱭᱟᱜ ᱥᱟᱶᱛᱟ ᱥᱚᱢᱯᱚᱨᱠᱮ ᱜᱮᱭᱟᱱ ᱜᱮ ᱵᱟᱹᱱᱩᱜ ᱛᱟᱭᱟ ᱠᱷᱟᱹᱞᱤ, ᱥᱮ ᱡᱟᱦᱮᱨ ᱨᱮᱦᱚᱸ ᱨᱟᱡᱽᱟᱹᱨᱤ ᱵᱚᱞᱚᱭᱮᱱᱟ? ᱦᱮᱸ, ᱚᱱᱟ ᱠᱟᱛᱷᱟ ᱫᱚ ᱢᱚᱱᱮ ᱦᱩᱭᱩᱜ ᱠᱟᱱᱟ ᱡᱟᱦᱟᱸ ᱨᱮᱦᱚᱸ ᱨᱟᱡᱽᱟᱹᱨᱤ ᱵᱚᱞᱚ ᱟᱠᱟᱱᱟ ᱟᱨᱠᱤ, ᱩᱱᱤ ᱚᱱᱟ ᱩᱫᱩᱜ ᱦᱚᱪᱚᱭᱮ ᱠᱟᱱᱟ, ᱤᱧ ᱫᱚ ᱱᱩᱱ ᱢᱟᱨᱟᱝ ᱦᱚᱲ ᱠᱟᱹᱱᱟᱹᱧ, ᱢᱟᱱᱮ ᱤᱧᱟᱹᱜ ᱴᱨᱮᱰᱤᱥᱚᱱᱟᱞ ᱤᱧ ᱵᱟᱹᱭᱜᱟᱹᱣ ᱫᱚᱦᱚᱭᱟ᱾ ᱦᱳᱭ, ᱮᱱᱛᱮ ᱠᱷᱟᱱ ᱱᱚᱣᱟ ᱛᱮ ᱫᱟᱨᱟᱭ ᱠᱟᱱ ᱫᱤᱱ ᱨᱮᱱ ᱡᱟᱦᱟᱸᱭ ᱱᱤᱛ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱢᱮᱱᱟᱜ ᱠᱚᱣᱟ, ᱩᱱᱠᱩ ᱪᱮᱫ ᱠᱚ ᱥᱮᱬᱟᱭᱟ? ᱟᱢᱟᱜ ᱢᱚᱱᱮ ᱪᱮᱫ ᱦᱩᱭᱩᱜ ᱠᱟᱱᱟ? ᱤᱧᱟᱹᱜ ᱢᱚᱱᱮ ᱦᱩᱭᱩᱜ ᱠᱟᱱᱟ ᱛᱚ, ᱡᱚᱠᱷᱚᱱ ᱡᱟᱦᱟᱸᱭ ᱡᱮᱢᱚᱱᱮ ᱩᱫᱩᱜᱟ, ᱦᱟᱯᱮᱱ ᱫᱤᱱ ᱨᱮᱱ ᱯᱚᱝ ᱯᱚᱝᱲᱟ ᱠᱚ ᱡᱮᱢᱚᱱ ᱠᱚ ᱱᱩᱠᱩ ᱧᱮᱞ ᱛᱮᱜᱮ ᱠᱚ ᱩᱭᱦᱟᱹᱨ ᱵᱷᱟᱵᱽᱱᱟᱭᱟ᱾ ᱛᱟᱦᱞᱮ ᱟᱵᱚᱣᱟᱜ ᱥᱟᱶᱛᱟ ᱥᱚᱢᱟᱡᱽ ᱨᱮ ᱮᱢᱚᱱ ᱟᱵᱚᱣᱟᱜ ᱴᱨᱮᱰᱤᱥᱚᱱᱟᱞ ᱩᱫᱩᱜ ᱦᱩᱭᱩᱜ ᱛᱟᱵᱚᱱᱟ, ᱡᱮᱢᱚᱱ ᱦᱟᱯᱮᱱ ᱫᱤᱱ ᱨᱮ ᱯᱚᱝ ᱯᱚᱝᱲᱟ ᱠᱚ ᱚᱱᱟ ᱧᱮᱞ ᱠᱟᱛᱮ ᱟᱵᱚᱣᱟᱜ ᱡᱟᱦᱟᱸ ᱟᱹᱫᱤᱢ ᱥᱟᱶᱛᱟ ᱥᱚᱢᱟᱡᱽ ᱢᱮᱱᱟᱜᱼᱟ, ᱚᱱᱟ ᱡᱮᱢᱚᱱ ᱵᱟᱹᱡᱟᱹᱭ ᱛᱟᱦᱮᱱ ᱢᱟ᱾ ᱦᱳᱭ, ᱟᱹᱰᱤ ᱱᱟᱯᱟᱭ ᱠᱟᱛᱷᱟ ᱜᱚᱢᱠᱮ᱾ ᱟᱨ ᱜᱚᱢᱠᱮ, ᱟᱭᱢᱟ ᱥᱟᱨᱦᱟᱣ ᱟᱢᱟᱜ ᱫᱟᱢᱟᱱ ᱠᱟᱛᱷᱟ ᱱᱚᱰᱮ ᱫᱚᱦᱚᱭ ᱞᱟᱹᱜᱤᱫ ᱛᱮ᱾ ᱮᱸᱰᱮᱠᱷᱟᱱ ᱟᱵᱚ ᱵᱚᱱ ᱟᱸᱡᱚᱢ ᱠᱮᱫᱟ, ᱢᱚᱝᱜᱚᱞ ᱴᱩᱰᱩ ᱜᱚᱢᱠᱮ ᱯᱷᱳᱱ ᱞᱮᱫ ᱠᱟᱫ ᱛᱟᱦᱮᱸᱫ ᱮ, ᱡᱟᱦᱟᱸ ᱠᱟᱛᱷᱟᱭ ᱢᱮᱱ ᱥᱚᱫᱚᱨ ᱠᱮᱫᱟ ᱡᱮ ᱱᱚᱝᱠᱟᱱᱟᱜ ᱠᱟᱹᱢᱤ ᱦᱚᱨᱟ ᱡᱟᱦᱟᱸᱭ ᱟᱭᱟᱜ ᱥᱮᱨᱣᱟ ᱥᱟᱶᱛᱟ ᱨᱮᱱᱟᱜ ᱠᱟᱛᱷᱟ ᱵᱟᱭ ᱵᱟᱲᱟᱭᱟ, ᱵᱟᱭ ᱵᱟᱲᱟᱭᱟ ᱚᱠᱟᱨᱮ ᱪᱮᱫ ᱞᱮᱠᱟ ᱠᱟᱛᱮᱫ ᱪᱟᱞᱟᱜ ᱦᱩᱭᱩᱜᱼᱟ, ᱥᱮ ᱡᱟᱦᱮᱨ, ᱡᱟᱦᱟᱸ ᱴᱷᱮᱱ ᱫᱚ, ᱡᱟᱦᱟᱸ ᱫᱚ ᱥᱟᱱᱛᱟᱲᱟᱜ ᱡᱚᱛᱚ ᱠᱷᱚᱱᱟᱜ ᱥᱟᱱᱛᱟᱲᱟᱜ ᱫᱷᱚᱨᱚᱢ ᱴᱷᱟᱶ ᱠᱟᱱᱟ, ᱡᱟᱦᱟᱸ ᱫᱷᱚᱨᱚᱢ ᱴᱷᱟᱶ, ᱚᱱᱟ ᱫᱷᱚᱨᱚᱢ ᱴᱷᱟᱶ ᱨᱮ ᱚᱠᱟ ᱞᱮᱠᱟ ᱦᱚᱨᱚᱜ ᱵᱟᱸᱫᱮ ᱠᱟᱛᱮ ᱪᱟᱞᱟᱜ ᱦᱩᱭᱩᱜᱼᱟ, ᱚᱱᱟ ᱥᱟᱶᱛᱟ ᱥᱮᱨᱣᱟ, ᱚᱱᱟ ᱟᱹᱨᱤ ᱥᱚᱢᱯᱚᱨᱠᱮ ᱡᱟᱦᱟᱸᱭᱟᱜ ᱫᱷᱟᱨᱚᱱᱟ ᱜᱮ ᱵᱟᱹᱱᱩᱜ ᱛᱟᱭᱟ, ᱵᱩᱡᱩᱱ ᱵᱟᱹᱱᱩᱜ ᱟᱠᱟᱫ ᱛᱟᱭᱟ, ᱵᱟᱰᱟᱭ ᱵᱟᱹᱱᱩᱜ ᱟᱠᱟᱫ ᱛᱟᱭᱟ, ᱩᱱᱤ ᱢᱟᱹᱱᱢᱤ ᱪᱮᱫ ᱮ ᱵᱷᱟᱹᱞᱟᱹᱭᱟ ᱥᱟᱱᱛᱟᱲᱟᱜ? ᱠᱩᱠᱞᱤ ᱛᱚ ᱦᱤᱡᱩᱜᱼᱟ᱾ ᱮᱸᱰᱮᱠᱷᱟᱱ ᱛᱤᱦᱤᱧ ᱩᱱᱟᱹᱜ ᱢᱟᱨᱟᱝ ᱨᱟᱡᱽᱟᱹᱨᱤ ᱨᱮᱱ ᱟᱹᱜᱩᱣᱟᱹᱱᱮ ᱦᱩᱭᱱᱟ, ᱩᱱᱤ ᱠᱤ ᱡᱟᱦᱟᱱᱟᱜ ᱮ ᱠᱟᱹᱢᱤ ᱫᱟᱲᱮᱭᱟᱜᱼᱟ ᱥᱟᱱᱛᱟᱲᱟᱜ ᱵᱷᱟᱹᱞᱟᱹᱭ ᱞᱟᱹᱜᱤᱫ? ᱱᱚᱣᱟ ᱠᱩᱠᱞᱤ ᱫᱚ ᱦᱤᱡᱩᱜ ᱜᱮᱭᱟ᱾ ᱪᱮᱫᱟᱜ ᱥᱮ ᱢᱤᱫᱴᱟᱝ ᱥᱟᱱᱛᱟᱲ ᱨᱮᱱ ᱯᱨᱚᱛᱤᱱᱤᱫᱷᱤ ᱡᱚᱠᱷᱚᱱ ᱜᱮ ᱦᱩᱭᱩᱜᱼᱟᱭ, ᱥᱟᱱᱛᱟᱲ ᱥᱟᱶᱛᱟ ᱦᱚᱛᱮᱡ ᱛᱮ ᱩᱱᱤ ᱢᱤᱫᱴᱟᱝ ᱨᱤᱡᱟᱨᱵᱷᱮᱥᱚᱱᱮ ᱧᱟᱢᱟ᱾ ᱚᱱᱟ ᱨᱤᱡᱟᱨᱵᱷᱮᱥᱚᱱ ᱨᱮᱱᱟᱜ ᱫᱟᱢ ᱡᱟᱦᱟᱸᱭ ᱥᱟᱶᱛᱟ ᱠᱷᱟᱹᱛᱤᱨ ᱮ ᱧᱟᱢ ᱟᱠᱟᱫᱟ, ᱚᱱᱟ ᱨᱤᱡᱟᱨᱵᱷᱮᱥᱚᱱ ᱨᱮᱱᱟᱜ ᱜᱚᱱᱚᱝ ᱪᱮᱫ ᱮ ᱨᱩᱣᱟᱹᱲᱟᱭ ᱠᱟᱱᱟ? ᱱᱚᱣᱟ ᱜᱮ ᱥᱟᱶᱛᱟᱭ ᱨᱩᱣᱟᱹᱲᱟᱭ ᱠᱟᱱᱟ? ᱱᱚᱣᱟ ᱠᱩᱠᱞᱤ ᱦᱚᱸᱛᱚ ᱦᱤᱡᱩᱜᱼᱟ᱾ ᱛᱤᱦᱤᱧ ᱡᱟᱦᱟᱸ ᱛᱤᱱᱟᱹᱜ ᱜᱮ ᱥᱟᱱᱛᱟᱲ ᱠᱚ ᱪᱟᱹᱠᱨᱤ ᱵᱟᱹᱠᱨᱤ ᱠᱟᱱᱟ ᱠᱚ, ᱢᱟᱨᱟᱝ ᱢᱟᱨᱟᱝ ᱦᱚᱲ ᱠᱚ ᱛᱮᱭᱟᱨ ᱟᱠᱟᱱᱟ, ᱡᱚᱛᱚ ᱜᱮᱛᱚ ᱮᱥᱴᱤ ᱨᱤᱡᱟᱨᱵᱷᱮᱥᱚᱱ ᱨᱮᱱᱟᱜ ᱥᱤᱴ ᱛᱮᱠᱚ ᱦᱟᱢᱮᱴ ᱟᱠᱟᱫᱟ᱾ ᱮᱸᱰᱮᱠᱷᱟᱱ ᱱᱚᱣᱟ ᱠᱩᱠᱞᱤ ᱛᱚ ᱥᱟᱨᱟᱫᱤᱱ ᱩᱱᱠᱩ ᱴᱷᱮᱱ ᱜᱮ ᱛᱟᱦᱮᱱᱟ ᱡᱮ ᱡᱟᱦᱟᱸ ᱮᱥᱴᱤ ᱥᱤᱴ ᱨᱮᱱᱟᱜ ᱨᱤᱡᱟᱨᱵᱷᱮᱥᱚᱱ ᱦᱟᱛᱟᱣ ᱠᱟᱛᱮᱫ ᱟᱢᱮᱢ ᱢᱟᱲᱟᱝ ᱥᱮᱱ ᱮᱱᱟᱢ, ᱞᱟᱦᱟ ᱥᱮᱱ ᱮᱱᱟᱢ, ᱛᱤᱦᱤᱧ ᱚᱱᱟ ᱥᱟᱶᱛᱟ ᱜᱮᱢ ᱵᱚᱠᱚᱞ ᱵᱚᱰᱮᱭᱮᱫᱟ᱾ ᱱᱚᱣᱟ ᱠᱩᱠᱞᱤ ᱛᱚ ᱥᱟᱨᱟᱫᱤᱱ ᱜᱮ ᱛᱟᱦᱮᱱᱟ᱾ ᱦᱚᱭᱛᱚ ᱛᱤᱦᱤᱧ ᱞᱮᱠᱟᱱ ᱫᱤᱱ ᱨᱮᱠᱚ ᱢᱮᱱᱟ ᱡᱮ ᱵᱷᱟᱨᱚᱛ ᱫᱤᱥᱚᱢ ᱫᱚ ᱫᱷᱚᱨᱢᱚ ᱱᱤᱨᱚᱯᱮᱠᱠᱷᱚ ᱫᱮᱥ ᱠᱟᱱᱟ, ᱮᱠᱫᱚᱢ ᱠᱟᱱᱟ, ᱥᱟᱹᱨᱤ ᱜᱮ ᱠᱟᱱᱟ, ᱵᱟᱝ ᱨᱮᱱᱟᱜ ᱪᱮᱫ ᱦᱚᱸ ᱵᱟᱹᱱᱩᱜ ᱟᱠᱟᱫᱟ᱾ ᱢᱮᱱᱠᱷᱟᱱ ᱡᱟᱦᱟᱸᱭᱟᱜ ᱥᱩᱡᱳᱜᱽ ᱥᱩᱵᱤᱫᱷᱟ ᱟᱢᱮᱢ ᱦᱟᱛᱟᱣ ᱠᱮᱫᱟ, ᱦᱟᱛᱟᱣ ᱠᱟᱛᱮᱫ ᱟᱢ ᱱᱤᱛ ᱩᱱᱤ ᱪᱮᱫ ᱮᱢ ᱨᱩᱣᱟᱹᱲᱟᱭ ᱠᱟᱱᱟ? ᱮᱸᱰᱮᱠᱷᱟᱱ ᱟᱵᱚ ᱴᱷᱮᱱ ᱟᱨ ᱢᱤᱫᱴᱟᱝ ᱯᱷᱳᱱ ᱦᱮᱡ ᱟᱠᱟᱱᱟ, ᱢᱮᱱᱫᱚ ᱚᱱᱤᱞ ᱦᱮᱢᱵᱨᱚᱢ ᱜᱚᱢᱠᱮ ᱯᱷᱳᱱ ᱟᱠᱟᱫᱟ ᱱᱚᱨᱛᱷ 24 ᱯᱚᱨᱜᱚᱱᱟ ᱴᱷᱮᱱ ᱠᱷᱚᱱ᱾ ᱱᱚᱨᱛᱷ 24 ᱯᱚᱨᱜᱚᱱᱟ ᱠᱷᱚᱱ ᱩᱱᱤ ᱥᱟᱞᱟᱜ ᱵᱚᱱ ᱜᱟᱞᱢᱟᱨᱟᱣᱟ᱾ ᱚᱱᱤᱞ ᱜᱚᱢᱠᱮ, ᱯᱳᱭᱞᱳ ᱨᱮᱜᱮ ᱟᱢ ᱴᱷᱮᱱ ᱱᱚᱣᱟ ᱠᱩᱠᱞᱤ ᱛᱟᱦᱮᱱᱟ, ᱟᱢ ᱱᱚᱣᱟ ᱠᱟᱹᱢᱤ ᱦᱚᱨᱟ, ᱵᱤᱥᱮᱥᱚᱨ ᱜᱚᱢᱠᱮᱭᱟᱜ ᱱᱚᱝᱠᱟᱱ ᱠᱟᱹᱢᱤ ᱦᱚᱨᱟ ᱚᱠᱟ ᱞᱮᱠᱟᱢ ᱧᱮᱞ ᱮᱫᱟ? ᱟᱪᱪᱷᱟ, ᱟᱪᱪᱷᱟ᱾ ᱚᱱᱩ ᱜᱚᱢᱠᱮ, ᱟᱢ ᱴᱷᱮᱱ ᱯᱳᱭᱞᱳ ᱨᱮᱜᱮ ᱱᱚᱣᱟ ᱠᱩᱠᱞᱤᱧ ᱫᱚᱦᱚᱭᱮᱫᱟ ᱡᱮ ᱵᱤᱥᱥᱮᱥᱥᱚᱨ ᱜᱚᱢᱠᱮᱭᱟᱜ ᱡᱟᱦᱟᱸ ᱡᱟᱦᱮᱨ ᱨᱮ ᱡᱟᱦᱟᱸ ᱯᱩᱡᱟᱹ ᱨᱮᱱᱟᱜ ᱠᱟᱛᱷᱟ ᱞᱟᱹᱭᱚᱜᱚᱜ ᱠᱟᱱ, ᱱᱚᱣᱟ ᱟᱢᱟᱜ ᱢᱚᱱᱮ ᱪᱮᱫ ᱞᱮᱠᱟᱭ ᱢᱮᱱᱫᱟ ᱱᱚᱣᱟ ᱵᱟᱵᱚᱛ? ᱦᱳᱭ, ᱴᱷᱤᱠ ᱜᱮᱭᱟ, ᱟᱹᱞᱤᱧ ᱞᱤᱧ ᱞᱟᱹᱭᱮᱫ ᱠᱟᱱᱟ᱾ ᱩᱱᱤ ᱦᱮᱢᱵᱨᱚᱢ, ᱦᱚᱸᱜᱼᱚ ᱱᱚᱣᱟ ᱚᱠᱟ ᱡᱟᱦᱮᱨ ᱵᱚᱸᱜᱟ ᱞᱤᱧ ᱧᱮᱞᱮᱫᱼᱟ, ᱟᱹᱞᱤᱧ ᱦᱚᱸ ᱱᱚᱰᱮ ᱜᱮ ᱴᱤᱵᱷᱤ ᱴᱷᱮᱱ ᱜᱮ ᱢᱮᱱᱟᱜ ᱞᱤᱧᱟ᱾ ᱦᱮᱸ, ᱦᱮᱸ᱾ ᱜᱚᱢᱠᱮ, ᱴᱤᱵᱷᱤ ᱨᱮᱱᱟᱜ ᱥᱟᱣᱩᱱᱰ ᱠᱚᱢ ᱠᱟᱛᱮ ᱯᱷᱳᱱ ᱛᱮᱜᱮᱢ ᱨᱚᱲ ᱞᱮᱠᱷᱟᱱ ᱱᱟᱯᱟᱭᱚᱜᱼᱟ᱾ ᱴᱤᱵᱷᱤ ᱨᱮᱱᱟᱜ ᱥᱟᱣᱩᱱᱰ ᱠᱚᱢ ᱠᱟᱛᱮ ᱯᱷᱳᱱ ᱛᱮᱜᱮ ᱨᱚᱲ ᱢᱮ᱾ ᱦᱳᱭ ᱜᱚᱢᱠᱮ, ᱟᱹᱞᱤᱧ ᱞᱤᱧ ᱞᱟᱹᱭᱮᱫᱼᱟ, ᱱᱚᱣᱟ ᱚᱠᱟ ᱵᱚᱸᱜᱟ ᱵᱩᱨᱩ ᱞᱤᱧ ᱧᱮᱞᱮᱫᱼᱟ, ᱟᱫᱚ ᱱᱚᱣᱟ ᱫᱚ ᱟᱹᱞᱤᱧ ᱫᱚ ᱠᱤᱱᱛᱩ ᱠᱷᱩᱵ ᱡᱚᱛᱷᱟᱛ ᱫᱚ ᱵᱟᱹᱞᱤᱧ ᱧᱮᱞᱮᱫᱼᱟ᱾ ᱱᱤᱛᱚᱜ ᱟᱵᱚᱣᱟᱜ ᱡᱟᱦᱮᱨ ᱵᱚᱸᱜᱟ, ᱟᱞᱮ ᱦᱚᱸ ᱡᱟᱦᱮᱨ ᱢᱮᱱᱟᱜᱼᱟ ᱟᱹᱛᱩ ᱨᱮ, ᱱᱚᱣᱟ ᱨᱮ ᱵᱚᱸᱜᱟᱭ ᱛᱟᱵᱚᱱᱟ᱾ ᱦᱮᱸ᱾ ᱦᱳᱭ᱾ ᱟᱫᱚ ᱜᱚᱢᱠᱮ, ᱟᱫᱚ ᱦᱚᱸᱜᱼᱚᱭ ᱡᱮ ᱢᱤᱫᱴᱟᱝ ᱟᱵᱚᱭᱤᱡ ᱢᱤᱫᱴᱟᱝ ᱱᱮᱛᱟ ᱥᱮ ᱠᱚᱢᱨᱮᱰ ᱡᱮ ᱵᱚᱸᱜᱟ ᱵᱩᱨᱩᱭᱮᱫ ᱠᱟᱱᱟ, ᱱᱚᱣᱟ ᱫᱚ ᱠᱤᱱᱛᱩ ᱡᱚᱛᱷᱟᱛ ᱫᱚ ᱵᱟᱝ ᱠᱟᱱᱟ᱾ ᱴᱷᱤᱠ ᱟᱪᱷᱮ, ᱱᱚᱣᱟ ᱵᱚᱸᱜᱟ ᱵᱩᱨᱩ ᱫᱚ ᱟᱵᱚ ᱫᱚ ᱱᱟᱭᱠᱮ ᱜᱮ ᱵᱚᱸᱜᱟᱭ ᱛᱟᱵᱚᱱᱟᱭ᱾ ᱩᱱᱤ ᱱᱟᱭᱠᱮ ᱫᱚ ᱚᱲᱟᱜ ᱠᱷᱚᱱ ᱥᱟᱡᱟᱣ ᱠᱟᱛᱮ, ᱦᱟᱴᱟᱜ ᱦᱮᱨᱢᱮᱫ ᱠᱟᱛᱮ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱥᱟᱶᱛᱮ ᱩᱱᱤ ᱜᱮ ᱱᱚᱣᱟ ᱡᱟᱦᱮᱨ ᱨᱮᱫᱚᱭ ᱵᱚᱸᱜᱟᱭᱟ᱾ ᱴᱷᱤᱠ ᱟᱪᱷᱮ, ᱠᱤᱱᱛᱩ ᱱᱚᱰᱮ ᱢᱟ ᱡᱟ ᱱᱚᱣᱟ ᱵᱚᱸᱜᱟᱜ ᱠᱟᱱᱟ, ᱱᱚᱰᱮ ᱫᱚ ᱱᱟᱭᱠᱮ ᱫᱚᱭ ᱵᱚᱸᱜᱟᱭᱟ, ᱱᱟᱭᱠᱮ ᱩᱱᱤ ᱡᱮ ᱢᱮᱱᱟᱭᱟ, ᱩᱱᱤ ᱫᱚ ᱱᱟᱭᱠᱮ ᱨᱩᱯ ᱛᱮᱦᱚᱸ ᱵᱟᱹᱱᱩᱜ ᱮᱭᱟ᱾ ᱴᱷᱤᱠ ᱟᱪᱷᱮ? ᱦᱳᱭ᱾ ᱟᱵᱚ ᱫᱚ ᱱᱚᱰᱮ ᱫᱚ ᱱᱟᱭᱠᱮ ᱵᱚᱸᱜᱟᱭᱟᱭ, ᱟᱵᱚᱣᱟᱜ ᱠᱟᱪᱟ ᱫᱷᱩᱛᱤ ᱛᱟᱵᱚᱱ, ᱥᱟᱱᱟᱢ ᱜᱮ, ᱢᱟᱱᱮ ᱟᱵᱚ ᱫᱚ ᱤᱱᱟᱹ ᱢᱤᱫᱴᱮᱱ ᱰᱨᱮᱥ ᱜᱮ ᱛᱟᱵᱚᱱ, ᱠᱟᱪᱟ ᱫᱷᱩᱛᱤ ᱠᱟᱛᱮ ᱜᱮᱵᱚᱱ ᱪᱟᱞᱟᱜᱼᱟ ᱟᱹᱛᱩ ᱥᱟᱱᱟᱢ ᱜᱮ᱾ ᱟᱨ ᱚᱸᱰᱮ ᱫᱚ ᱠᱤᱱᱛᱩ ᱱᱟᱭᱠᱮ ᱪᱷᱟᱲᱟ ᱫᱚ ᱚᱠᱚᱭ ᱦᱚᱸ ᱵᱟᱭ ᱵᱚᱸᱜᱟ ᱫᱟᱲᱮᱭᱟᱜ ᱛᱟᱵᱚᱱᱟ ᱟᱵᱚ ᱫᱚ ᱚᱸᱰᱮ ᱫᱚ᱾ ᱦᱳᱭ᱾ ᱟᱫᱚ ᱜᱚᱢᱠᱮ, ᱦᱚᱸᱜᱼᱚᱭ ᱱᱚᱰᱮ ᱜᱮ ᱢᱤᱫᱴᱟᱝ ᱠᱩᱠᱞᱤ, ᱮᱸᱰᱮᱠᱷᱟᱱ ᱯᱟᱞᱮᱱ ᱩᱱᱤ ᱱᱤᱛ ᱢᱟᱨᱟᱝ ᱱᱮᱛᱟ ᱢᱚᱱᱛᱨᱤ ᱦᱩᱭ ᱠᱟᱛᱮ ᱯᱟᱞᱮᱱ ᱩᱱᱤ ᱢᱚᱱᱮᱭᱮ ᱢᱟᱹᱡᱷᱤ ᱱᱟᱭᱠᱮ ᱠᱷᱚᱱᱟᱜ ᱮ ᱢᱟᱨᱟᱝ ᱟᱠᱟᱱᱟᱭ, ᱟᱢᱟᱜ ᱢᱚᱱᱮ ᱪᱮᱫ ᱮ ᱢᱮᱱᱟ? ᱩᱱᱤ ᱠᱤ ᱱᱚᱝᱠᱟᱭ ᱢᱚᱱᱮᱭᱮᱫᱟ? ᱫᱚ ᱵᱟᱝ ᱡᱚᱛᱷᱟᱛ ᱠᱟᱱᱟ, ᱱᱟᱭᱠᱮ ᱠᱷᱚᱱ ᱫᱚ ᱵᱟᱭ ᱢᱟᱨᱟᱝᱟ᱾ ᱡᱟᱦᱮᱨ ᱵᱚᱸᱜᱟ ᱨᱮᱫᱚ ᱟᱵᱚ ᱫᱚ ᱱᱟᱭᱠᱮ ᱜᱮ ᱦᱩᱭᱩᱜ ᱠᱟᱱ ᱛᱟᱵᱚᱱᱟ ᱢᱟᱨᱟᱝ᱾ ᱱᱟᱭᱠᱮ ᱪᱷᱟᱲᱟ ᱫᱚ ᱚᱸᱰᱮ ᱫᱚ ᱟᱵᱚ ᱫᱚ ᱚᱠᱚᱭ ᱦᱚᱸ ᱚᱸᱰᱮ ᱵᱚᱸᱜᱟ ᱨᱮᱱᱟᱜ ᱫᱚ ᱚᱫᱷᱤᱠᱟᱨ ᱫᱚ ᱵᱟᱹᱱᱩᱜ ᱟᱱ ᱛᱟᱭᱟ᱾ ᱦᱳᱭ, ᱪᱮᱫᱟᱜ ᱥᱮ ᱡᱟᱦᱮᱨ ᱨᱮᱱ ᱵᱚᱸᱜᱟ ᱵᱩᱨᱩ ᱫᱚ ᱱᱟᱭᱠᱮ ᱫᱟᱨᱟᱭ ᱛᱮᱠᱚ ᱵᱚᱫᱷᱟᱜ ᱟᱠᱚ᱾ ᱮᱱᱛᱮᱠᱷᱟᱱ ᱜᱚᱢᱠᱮ, ᱱᱚᱰᱮ ᱢᱤᱫᱴᱟᱝ ᱠᱟᱛᱷᱟ ᱟᱢ ᱴᱷᱮᱱ ᱟᱨᱚ ᱵᱟᱰᱟᱭ ᱥᱟᱱᱟᱧ ᱠᱟᱱᱟ, ᱡᱮ ᱛᱤᱦᱤᱧ ᱞᱮᱠᱟᱱ ᱫᱤᱱ ᱨᱮ ᱱᱚᱝᱠᱟ ᱡᱮ ᱩᱱᱤ ᱟᱡ ᱱᱤᱡᱮ ᱛᱮᱜᱮ ᱦᱟᱱᱟ ᱱᱟᱨᱠᱮᱞ ᱠᱚ ᱯᱚᱥᱟᱜ ᱠᱟᱛᱮ ᱮ ᱵᱚᱸᱜᱟ ᱵᱩᱨᱩ ᱠᱮᱫᱟᱭ, ᱮᱸᱰᱮᱠᱷᱟᱱ ᱚᱸᱰᱮ ᱵᱚᱸᱜᱟ ᱵᱩᱨᱩ ᱠᱚ ᱱᱚᱣᱟ ᱛᱮᱠᱚ ᱵᱚᱫᱷᱟᱣ ᱮᱱᱟ ᱥᱮ ᱚᱤᱛᱟᱹᱫ ᱮᱱᱟ ᱠᱚ, ᱚᱠᱟᱴᱟᱜ? ᱱᱚᱣᱟ ᱵᱚᱸᱜᱟ ᱵᱩᱨᱩ ᱛᱮᱫᱚ ᱱᱚᱣᱟ ᱫᱚ ᱮᱠᱟᱞ ᱜᱮ ᱵᱟᱝ ᱦᱩᱭ ᱠᱟᱱᱟ᱾ ᱱᱚᱣᱟ ᱵᱚᱸᱜᱟ ᱵᱩᱨᱩ ᱫᱚ ᱟᱵᱚ ᱥᱟᱶᱛᱟ ᱨᱮᱫᱚ ᱵᱟᱹᱱᱩᱜ ᱟᱱᱟ᱾ ᱡᱟᱦᱮᱨ ᱵᱩᱴᱟᱹ ᱨᱮᱫᱚ, ᱡᱟᱦᱮᱨ ᱜᱟᱲ ᱨᱮᱫᱚ᱾ ᱜᱚᱴᱟ ᱟᱵᱚ, ᱟᱞᱮ ᱱᱚᱣᱟ ᱩᱛᱛᱚᱨ 24 ᱯᱚᱨᱜᱚᱱᱟ ᱵᱟ ᱩᱲᱤᱥᱥᱟ, ᱵᱤᱦᱟᱨ᱾ ᱟᱹᱰᱤ ᱟᱭᱢᱟ ᱥᱟᱨᱦᱟᱣ ᱜᱚᱢᱠᱮ, ᱚᱱᱤᱞ ᱜᱚᱢᱠᱮ, ᱟᱹᱰᱤ ᱟᱭᱢᱟ ᱥᱟᱨᱦᱟᱣ ᱟᱢᱟᱜ ᱫᱟᱢᱟᱱ ᱠᱟᱛᱷᱟ ᱞᱟᱹᱭ ᱞᱟᱹᱜᱤᱫ ᱛᱮ᱾ ᱮᱸᱰᱮᱠᱷᱟᱱ ᱟᱵᱚ ᱵᱚᱱ ᱟᱸᱡᱚᱢ ᱠᱮᱫᱟ, ᱚᱱᱤᱞ ᱜᱚᱢᱠᱮ ᱱᱚᱰᱮ ᱡᱟᱦᱟᱸᱭ ᱞᱟᱹᱭ ᱥᱚᱫᱚᱨ ᱠᱮᱫᱟᱭ ᱡᱮ ᱡᱟᱦᱮᱨ ᱨᱮᱫᱚ ᱱᱚᱝᱠᱟᱱᱟᱜ ᱵᱚᱸᱜᱟ ᱵᱩᱨᱩ ᱫᱚ ᱵᱟᱹᱱᱩᱜ ᱟᱠᱟᱫᱟ, ᱡᱟᱦᱟᱸ ᱵᱤᱥᱮᱥᱚᱨ ᱜᱚᱢᱠᱮ ᱵᱚᱸᱜᱟ ᱵᱩᱨᱩ ᱟᱠᱟᱫᱟᱭ᱾ ᱟᱨ ᱱᱚᱝᱠᱟᱱᱟᱜ ᱟᱹᱱ ᱟᱹᱨᱤ ᱫᱚ ᱵᱟᱝ ᱠᱟᱱᱟ, ᱱᱚᱣᱟ ᱛᱮᱫᱚ ᱵᱚᱸᱜᱟ ᱵᱩᱨᱩ ᱵᱟᱝ ᱠᱚ ᱵᱚᱫᱷᱟᱜ ᱛᱟᱵᱚᱱᱟ᱾ ᱟᱵᱚᱨᱮᱱ ᱵᱚᱸᱜᱟ ᱵᱩᱨᱩ ᱫᱚ ᱱᱟᱭᱠᱮᱭᱟᱜ ᱛᱤ ᱛᱮᱜᱮ ᱠᱚ ᱦᱟᱛᱟᱣᱟ ᱯᱩᱡᱟᱹ ᱫᱚ, ᱱᱟᱭᱠᱮᱭᱟᱜ ᱛᱤ ᱛᱮᱜᱮ ᱩᱱᱠᱩ ᱡᱚᱢ ᱠᱟᱛᱮ ᱠᱚ ᱛᱤᱨᱯᱤᱫᱚᱜᱼᱟ᱾ ᱢᱮᱱᱠᱷᱟᱱ ᱛᱤᱦᱤᱧ ᱵᱮᱜᱚᱨ ᱱᱟᱭᱠᱮ ᱟᱛᱮ ᱪᱮᱫ ᱞᱮᱠᱟᱨᱮ ᱱᱚᱝᱠᱟᱭ ᱠᱟᱹᱢᱤ ᱦᱚᱨᱟ ᱠᱮᱫᱟ ᱵᱤᱥᱮᱥᱚᱨ ᱜᱚᱢᱠᱮ, ᱟᱹᱰᱤ ᱢᱟᱨᱟᱝ ᱠᱩᱠᱞᱤ ᱛᱟᱦᱮᱱ ᱠᱟᱱ ᱜᱮᱭᱟ᱾ ᱟᱨ ᱡᱟᱦᱟᱸ ᱛᱤᱱᱟᱹᱜ ᱜᱮ ᱢᱤᱫ ᱦᱚᱲ ᱱᱮᱛᱟ ᱢᱚᱱᱛᱨᱤ ᱢᱟᱨᱟᱝ ᱚᱯᱷᱤᱥᱟᱨᱮ ᱦᱩᱭ ᱦᱚᱪᱚᱣᱟᱱᱤᱡ, ᱢᱮᱱᱠᱷᱟᱱ ᱛᱤ ᱨᱮᱦᱚᱸ ᱢᱤᱫᱴᱟᱝ ᱢᱟᱹᱡᱷᱤ ᱠᱷᱚᱱᱟᱜ ᱥᱮ ᱢᱤᱫᱴᱟᱝ ᱱᱟᱭᱠᱮ ᱠᱷᱚᱱᱟᱜ ᱫᱚ ᱵᱟᱭ ᱢᱟᱨᱟᱝᱟ᱾ ᱡᱟᱦᱟᱸᱭ ᱢᱟᱹᱡᱷᱤ ᱢᱚᱬᱮ ᱦᱚᱲ ᱠᱚ ᱛᱟᱦᱮᱱᱟ, ᱩᱱᱠᱩᱣᱟᱜ ᱴᱷᱟᱶ ᱢᱤᱫᱴᱟᱝ ᱥᱟᱶᱛᱟ ᱨᱮ ᱟᱹᱰᱤ ᱥᱚᱨᱮᱥ ᱜᱮᱛᱟ ᱠᱚᱣᱟ᱾ ᱟᱨ ᱚᱱᱮ ᱚᱱᱟ ᱥᱚᱨᱮᱥ ᱴᱷᱟᱶ ᱛᱤᱦᱤᱧ ᱚᱠᱟ ᱞᱮᱠᱟ ᱨᱮᱪᱚᱝ ᱯᱟᱞᱮᱱ ᱢᱚᱦᱚᱨ ᱢᱮᱴᱟᱜ ᱠᱟᱱᱟ ᱱᱚᱜᱼᱚᱝᱠᱟᱱ ᱢᱤᱫ ᱢᱤᱫ ᱦᱚᱲ ᱠᱷᱟᱹᱛᱤᱨ᱾ ᱛᱤᱦᱤᱧ ᱱᱚᱣᱟ ᱨᱮᱱ ᱦᱚᱸ ᱢᱟᱨᱟᱝ ᱠᱟᱹᱭᱫᱷᱤ ᱠᱟᱱᱟᱭ ᱱᱩᱭ ᱵᱤᱥᱥᱮᱥᱥᱚᱨ ᱜᱚᱢᱠᱮ᱾ ᱮᱸᱰᱮᱠᱷᱟᱱ ᱱᱩᱭ ᱞᱟᱹᱭᱛᱮ ᱟᱯᱮᱭᱟᱜ ᱪᱮᱫ ᱢᱚᱛᱟᱢᱚᱛ ᱛᱟᱯᱮ? ᱟᱯᱮ ᱦᱚᱸ ᱯᱷᱳᱱ ᱠᱟᱛᱮ ᱯᱮ ᱞᱟᱹᱭ ᱥᱚᱫᱚᱨ ᱟᱞᱮᱭᱟ᱾ ᱮᱱᱛᱮᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱡᱮ ᱵᱤᱥᱮᱥᱥᱚᱨ ᱴᱩᱰᱩ ᱜᱚᱢᱠᱮᱭᱟᱜ ᱡᱟᱦᱮᱨ ᱨᱮ ᱡᱟᱦᱟᱸ ᱱᱟᱨᱠᱮᱞ ᱠᱚ ᱟᱛᱮ ᱮ ᱵᱚᱸᱜᱟ ᱵᱩᱨᱩ ᱠᱟᱫᱟᱭ, ᱱᱚᱣᱟ ᱵᱟᱵᱚᱫ ᱛᱮ᱾ ᱟᱨ ᱱᱚᱣᱟ ᱨᱮ ᱟᱯᱮᱭᱟᱜ ᱪᱮᱫ ᱢᱚᱛᱟᱢᱚᱛ ᱢᱮᱱᱟᱜ ᱟᱠᱟᱫ ᱛᱟᱯᱮᱭᱟ? ᱟᱯᱮ ᱦᱚᱸ ᱟᱞᱮᱭᱟᱜ ᱴᱨᱟᱭᱤᱵᱽ ᱴᱤᱵᱷᱤ ᱨᱮᱱᱟᱜ ᱱᱟᱢᱵᱟᱨ ᱨᱮ ᱠᱚᱞ ᱠᱟᱛᱮ ᱞᱟᱹᱭ ᱦᱚᱪᱚ, ᱢᱟᱱᱮ ᱵᱟᱲᱟᱭ ᱦᱚᱪᱚ ᱞᱮᱯᱮ᱾ ᱢᱮᱱᱫᱚ 9531693409, ᱟᱯᱮᱭᱟᱜ ᱥᱠᱨᱤᱱ ᱨᱮ ᱡᱷᱟᱞᱠᱟᱜ ᱠᱟᱱ ᱛᱟᱞᱮᱭᱟ ᱟᱞᱮᱭᱟᱜ ᱱᱟᱢᱵᱟᱨ᱾ ᱱᱚᱣᱟ ᱨᱮ ᱠᱚᱞ ᱠᱟᱛᱮ ᱟᱯᱮ ᱦᱚᱸ ᱟᱯᱮᱭᱟᱜ ᱫᱟᱢᱟᱱ ᱠᱟᱛᱷᱟ ᱯᱮ ᱞᱟᱹᱭ ᱫᱚᱦᱚ ᱫᱟᱲᱮᱭᱟᱜᱼᱟ᱾ ᱮᱱᱛᱮᱠᱷᱟᱱ ᱵᱤᱥᱥᱮᱥᱥᱚᱨ ᱴᱩᱰᱩ ᱜᱚᱢᱠᱮᱭᱟᱜ ᱱᱚᱝᱠᱟᱱ ᱠᱟᱹᱢᱤ ᱦᱚᱨᱟ ᱛᱤᱦᱤᱧ ᱵᱤᱦᱟᱨ, ᱵᱮᱝᱜᱚᱞ, ᱟᱥᱟᱢ, ᱩᱲᱤᱥᱥᱟ ᱜᱚᱴᱟ ᱨᱮᱱ ᱢᱟᱹᱱᱢᱤ ᱠᱚᱣᱟᱜ, ᱥᱟᱱᱛᱟᱲ ᱦᱚᱯᱚᱱ ᱠᱚᱣᱟᱜ ᱢᱚᱱᱮ ᱨᱮ ᱵᱟᱹᱲᱤᱡ ᱢᱤᱫᱴᱟᱝ ᱩᱭᱦᱟᱹᱨ ᱮ ᱥᱤᱨᱡᱟᱹᱣ ᱦᱚᱪᱚ ᱟᱠᱟᱫᱟ᱾ ᱠᱟᱛᱷᱟ ᱨᱮᱠᱚ ᱢᱮᱱᱟ, ᱢᱤᱫᱴᱟᱝ ᱥᱤᱠᱷᱱᱟᱹᱛᱟᱱ ᱦᱚᱲ ᱠᱷᱟᱹᱛᱤᱨ ᱫᱚ, ᱢᱤᱫᱴᱟᱝ ᱢᱩᱨᱩᱠᱷ, ᱤᱠᱟᱹᱧ ᱠᱷᱚᱡᱚᱜ ᱠᱟᱱᱟ, ᱢᱤᱫᱴᱟᱝ ᱢᱩᱨᱩᱠᱷ ᱦᱚᱲ ᱠᱷᱟᱹᱛᱤᱨ ᱫᱚ ᱥᱟᱶᱛᱟ ᱫᱚ ᱵᱟᱝ ᱵᱟᱹᱲᱤᱡᱚᱜᱼᱟ, ᱢᱮᱱᱠᱷᱟᱱ ᱢᱤᱫᱴᱟᱝ ᱥᱤᱠᱷᱱᱟᱹᱛᱟᱱ ᱦᱚᱲᱟᱜ ᱢᱩᱨᱩᱠᱷ ᱠᱟᱹᱢᱤ ᱠᱷᱟᱹᱛᱤᱨ ᱜᱮ ᱥᱟᱶᱛᱟ ᱫᱚ ᱵᱟᱹᱲᱤᱡᱚᱜᱼᱟ᱾ ᱱᱚᱣᱟ ᱠᱟᱛᱷᱟ ᱯᱟᱞᱮᱱ ᱵᱤᱥᱮᱥᱥᱚᱨ ᱴᱩᱰᱩ ᱜᱚᱢᱠᱮ ᱱᱚᱝᱠᱟᱱᱟᱜ ᱢᱩᱨᱩᱠᱟᱱ ᱠᱟᱹᱢᱤ ᱠᱷᱟᱹᱛᱤᱨ ᱛᱮᱜᱮ ᱱᱚᱣᱟ ᱥᱟᱹᱨᱤᱭᱮᱱᱟ᱾ ᱥᱤᱠᱷᱱᱟᱹᱛᱚᱜ ᱢᱮ ᱴᱷᱤᱠ ᱜᱮᱭᱟ, ᱢᱮᱱᱠᱷᱟᱱ ᱥᱤᱠᱷᱱᱟᱹᱛ ᱦᱩᱭ ᱠᱟᱛᱮ ᱱᱚᱝᱠᱟᱱᱟᱜ ᱢᱩᱨᱩᱠ ᱟᱞᱚᱢ ᱠᱟᱹᱢᱤᱭᱟ᱾ ᱩᱛᱱᱟᱹᱣ ᱵᱷᱟᱜᱮ ᱡᱤᱱᱤᱥ ᱠᱟᱱᱟ, ᱢᱤᱫᱴᱟᱝ ᱡᱟᱹᱛᱤᱭᱟᱜ ᱥᱟᱶᱛᱟᱣᱟᱜ ᱩᱛᱱᱟᱹᱣ ᱵᱷᱟᱜᱮ ᱠᱟᱱᱟ, ᱢᱮᱱᱠᱷᱟᱱ ᱩᱛᱱᱟᱹᱣ ᱚᱱᱟ ᱫᱚ ᱵᱟᱝ ᱠᱟᱱᱟ ᱡᱮ ᱟᱢᱟᱜ ᱟᱹᱨᱤᱪᱟᱹᱞᱤ ᱥᱟᱶᱛᱟ ᱥᱟᱱᱟᱢ ᱠᱟᱲᱜᱚ ᱞᱚᱴᱚᱢ ᱠᱟᱛᱮ ᱟᱢᱮᱢ ᱞᱟᱦᱟᱜᱼᱟ ᱟᱨ ᱱᱟᱦᱟᱜ ᱫᱟᱨᱦᱟ ᱨᱮᱢ ᱢᱮᱥᱟᱜᱼᱟ, ᱢᱮᱱᱫᱚ ᱱᱟᱦᱟᱜ ᱡᱟᱦᱟᱸᱭ ᱮᱴᱟᱜ ᱜᱟᱛᱟᱠ ᱨᱮᱱ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱥᱟᱞᱟᱜ, ᱩᱱᱠᱩᱣᱟᱜ ᱨᱚᱲ ᱛᱮ, ᱩᱱᱠᱩᱣᱟᱜ ᱟᱹᱨᱤ ᱛᱮᱢ ᱢᱮᱥᱟᱜᱼᱟ, ᱚᱱᱟ ᱫᱚ ᱩᱛᱱᱟᱹᱣ ᱫᱚ ᱵᱟᱝ ᱠᱟᱱᱟ, ᱚᱱᱟ ᱫᱚ ᱵᱤᱥᱥᱟᱭᱚᱱ ᱫᱟᱨᱦᱟ ᱨᱮᱢ ᱩᱱᱩᱢ ᱟᱸᱜᱮᱱ ᱮᱱᱟ, ᱱᱚᱣᱟ ᱠᱟᱱᱟ᱾ ᱮᱸᱰᱮᱠᱷᱟᱱ ᱱᱤᱛ ᱟᱵᱚ ᱴᱷᱮᱱ ᱢᱤᱫᱴᱟᱝ ᱯᱷᱳᱱ ᱠᱚᱞ ᱦᱮᱡ ᱟᱠᱟᱱᱟ᱾ ᱯᱩᱨᱵᱚ ᱵᱚᱨᱫᱷᱚᱢᱟᱱ ᱠᱷᱚᱱᱟᱜ ᱮ ᱯᱷᱳᱱ ᱟᱠᱟᱫ ᱛᱟᱵᱚᱱᱟ ᱨᱟᱵᱚᱱ ᱥᱚᱨᱮᱱ, ᱩᱱᱤ ᱥᱟᱞᱟᱜ ᱵᱚᱱ ᱜᱚᱞᱯᱷᱚᱭᱟ᱾ ᱮᱸᱰᱮᱠᱷᱟᱱ ᱨᱟᱵᱚᱱ ᱜᱚᱢᱠᱮ, ᱟᱢᱟᱜ ᱡᱟᱦᱟᱸ ᱫᱟᱢᱟᱱ ᱠᱟᱛᱷᱟ ᱛᱟᱢ, ᱢᱮᱱᱫᱚ ᱱᱚᱣᱟ ᱠᱟᱹᱢᱤ ᱦᱚᱨᱟ ᱨᱮ ᱟᱢᱟᱜ ᱢᱚᱱᱮ ᱪᱮᱫ ᱮ ᱢᱮᱱᱮᱫ ᱛᱟᱢᱟ, ᱵᱷᱟᱜᱮ ᱥᱮ ᱵᱟᱹᱲᱤᱡ? ᱟᱹᱞᱤᱧ ᱫᱚ ᱱᱤᱭᱟᱹ ᱠᱟᱹᱢᱤ ᱦᱚᱨᱟ ᱴᱟ ᱵᱷᱟᱜᱮ ᱛᱮᱜᱮ ᱞᱤᱧ ᱵᱩᱡᱽ ᱮᱫᱟ᱾ ᱵᱷᱟᱜᱮ ᱛᱮᱜᱮ? ᱦᱮᱸ, ᱟᱨ ᱱᱚᱜᱼᱚᱭ ᱡᱮ ᱟᱵᱤᱱᱟᱜ ᱯᱨᱳᱜᱨᱟᱢ ᱞᱤᱧ ᱧᱮᱞ ᱧᱟᱢ ᱮᱫᱟ, ᱱᱚᱜᱼᱚᱭ ᱡᱮ ᱥᱟᱱᱛᱟᱲ ᱨᱮᱭᱟᱜ ᱚᱱᱟ ᱪᱮᱱᱮᱞ, ᱱᱚᱜᱼᱚᱭ ᱡᱮ ᱵᱚᱱ ᱧᱮᱞ ᱧᱟᱢ ᱮᱫᱟ, ᱠᱷᱩᱵ ᱵᱷᱟᱜᱮ ᱛᱮᱜᱮ ᱞᱤᱧ ᱟᱹᱭᱠᱟᱹᱣ ᱮᱫᱟ ᱟᱹᱞᱤᱧ ᱦᱚᱸ᱾ ᱦᱮᱸ, ᱵᱟᱝ, ᱵᱟᱝ, ᱚᱸᱰᱮ ᱡᱮ ᱵᱤᱥᱥᱮᱥᱥᱚᱨ ᱴᱩᱰᱩ ᱜᱚᱢᱠᱮ ᱡᱟᱦᱟᱸ ᱡᱟᱦᱮᱨ ᱨᱮ ᱱᱟᱨᱠᱮᱞ ᱠᱚ ᱠᱟᱭᱨᱟ ᱠᱚ ᱟᱛᱮ ᱵᱚᱸᱜᱟ ᱵᱩᱨᱩ ᱠᱟᱫᱟᱭ, ᱦᱚᱸᱜᱼᱚᱭ ᱱᱚᱣᱟ ᱠᱟᱹᱢᱤ ᱦᱚᱨᱟ ᱟᱢᱟᱜ ᱢᱚᱱᱮ ᱨᱮ ᱪᱮᱫ ᱞᱮᱠᱟ, ᱵᱷᱟᱜᱮ ᱠᱟᱹᱢᱤ ᱠᱟᱫᱟᱭ ᱥᱮ ᱵᱟᱹᱲᱤᱡ ᱮ ᱠᱟᱹᱢᱤ ᱠᱟᱫᱟ? ᱵᱷᱟᱜᱮ ᱜᱮ ᱠᱟᱹᱢᱤ ᱠᱟᱫᱟᱭ᱾ ᱪᱮᱫ ᱞᱮᱠᱟ ᱨᱮ? ᱚᱠᱟ ᱞᱮᱠᱟ ᱡᱮ ᱚᱱᱮ ᱡᱮ ᱵᱩᱡᱩᱜᱚᱜ ᱠᱟᱱᱟ ᱡᱮ ᱱᱤᱭᱟᱹ ᱫᱚ ᱜᱚᱰᱮᱛ, ᱱᱟᱭᱠᱮ, ᱯᱟᱨᱟᱱᱤᱠ, ᱱᱤᱭᱟᱹ ᱠᱚ ᱱᱤᱭᱟᱹ ᱫᱚ ᱠᱟᱹᱴᱤᱡ ᱠᱷᱩᱵ ᱮᱠᱴᱟ ᱦᱮᱸ ᱜᱚᱢᱠᱮ, ᱪᱮᱫ ᱮᱢ ᱞᱟᱹᱭᱫᱟ? ᱵᱟᱹᱞᱤᱧ ᱵᱩᱡᱽ ᱫᱟᱲᱮᱭᱟᱜ ᱠᱟᱱᱟ ᱴᱷᱤᱠ ᱢᱚᱛᱚᱱ᱾ ᱢᱟᱱᱮ ᱢᱟᱹᱡᱷᱤ, ᱱᱟᱭᱠᱮ, ᱜᱚᱰᱮᱛ ᱪᱤᱞᱤ ᱦᱚᱸ ᱵᱟᱹᱱᱩᱜ ᱟᱠᱟᱫ ᱠᱚᱣᱟ᱾ ᱱᱟᱭᱠᱮ ᱵᱮᱜᱚᱨ ᱟᱡ ᱡᱟᱦᱮᱨ ᱛᱷᱟᱱ ᱨᱮ ᱵᱚᱸᱜᱟ ᱵᱩᱨᱩ ᱟᱠᱟᱫᱟᱭ ᱟᱨ ᱱᱟᱨᱠᱮᱞ ᱠᱚ ᱠᱟᱭᱨᱟ ᱠᱚ ᱟᱛᱮ ᱮ ᱵᱚᱸᱜᱟ ᱵᱩᱨᱩ ᱟᱠᱟᱫᱟᱭ᱾ ᱮᱱᱛᱮ ᱠᱷᱟᱱ ᱱᱚᱣᱟ ᱠᱤ ᱟᱢ ᱵᱷᱟᱜᱮᱢ ᱢᱮᱛᱟᱜ ᱠᱟᱱᱟ ᱥᱮ ᱵᱟᱹᱲᱤᱡ? ᱵᱟᱝ, ᱱᱤᱭᱟᱹ ᱫᱚ ᱵᱷᱟᱜᱮ ᱫᱚ ᱵᱟᱝ ᱟᱹᱭᱠᱟᱹᱜ ᱠᱟᱱᱟ᱾ ᱵᱷᱟᱜᱮ ᱫᱚ ᱵᱟᱝ ᱟᱹᱭᱠᱟᱹᱜ ᱠᱟᱱᱟ᱾ ᱮᱸᱰᱮᱠᱷᱟᱱ ᱵᱤᱥᱣᱮᱥᱥᱚᱨ ᱴᱩᱰᱩ ᱜᱚᱢᱠᱮ ᱛᱤᱦᱤᱧ ᱯᱚᱞᱤᱴᱤᱠᱟᱞᱤ ᱥᱮ ᱨᱟᱡᱽᱱᱤᱛᱤᱠ ᱵᱷᱟᱵᱽᱛᱮ ᱢᱤᱫᱴᱟᱝ ᱢᱟᱨᱟᱝ ᱦᱚᱲ ᱠᱟᱱᱟᱭ᱾ ᱢᱤᱫ ᱚᱠᱛᱚ ᱦᱚᱭᱛᱳ ᱩᱱᱤ ᱡᱟᱦᱟᱸ ᱚᱠᱛᱚ ᱢᱚᱱᱛᱨᱤ ᱞᱮᱱᱟᱭ, ᱦᱚᱭᱛᱳ ᱥᱟᱱᱟᱢ ᱥᱟᱱᱛᱟᱲ ᱜᱮᱠᱚ ᱜᱚᱨᱚᱵᱽ ᱞᱮᱫᱟ᱾ ᱮᱸᱰᱮᱠᱷᱟᱱ ᱛᱤᱦᱤᱧ ᱞᱮᱠᱟᱱ ᱫᱤᱱ ᱨᱮ ᱱᱚᱝᱠᱟᱱᱟᱜ ᱠᱟᱹᱢᱤ ᱦᱚᱨᱟ ᱠᱷᱟᱹᱛᱤᱨ ᱥᱟᱶᱛᱟ ᱨᱮ ᱛᱤᱱᱟᱹᱜ ᱢᱟᱨᱟᱝ ᱢᱤᱫᱴᱟᱝ ᱵᱟᱹᱲᱤᱡ ᱦᱩᱭᱱᱟ, ᱤᱧ ᱚᱱᱟᱜᱮ ᱟᱢ ᱴᱷᱮᱱ ᱠᱷᱚᱱᱟᱜ ᱟᱸᱡᱚᱢ ᱥᱟᱱᱟᱧ ᱠᱟᱱᱟ᱾ ᱵᱟᱹᱲᱤᱡ ᱫᱚ ᱟᱹᱰᱤ ᱵᱷᱟᱹᱜᱤ ᱵᱟᱹᱲᱤᱡ ᱜᱮ ᱦᱩᱭ ᱠᱟᱱᱟ᱾ ᱟᱪᱪᱷᱟ ᱜᱚᱝᱠᱮ, ᱱᱤᱝᱠᱟᱹ ᱜᱮ, ᱤᱧ ᱜᱟᱯᱟ ᱢᱤᱫ ᱫᱷᱟᱣ ᱯᱷᱳᱱ ᱠᱟᱛᱮ ᱤᱧ ᱡᱟᱱᱟᱣ ᱦᱟᱛᱟᱣᱟ᱾ ᱟᱪᱪᱷᱟ, ᱟᱭᱢᱟ ᱥᱟᱨᱦᱟᱣ ᱜᱚᱝᱠᱮ᱾ ᱮᱸᱰᱮᱠᱷᱟᱱ ᱨᱟᱵᱚᱱ ᱜᱚᱝᱠᱮ, ᱟᱹᱰᱤ ᱟᱭᱢᱟ ᱥᱟᱨᱦᱟᱣ ᱟᱢᱟᱜ ᱡᱟᱦᱟᱸ ᱠᱟᱛᱷᱟ ᱡᱮ ᱵᱟᱹᱲᱤᱡ ᱦᱩᱭ ᱠᱟᱱᱟ ᱥᱮ ᱵᱟᱹᱲᱤᱡ ᱟᱠᱟᱫᱟᱭ, ᱱᱚᱣᱟ ᱢᱚᱱᱮ ᱠᱷᱚᱱᱟᱜ ᱱᱟᱥᱮ ᱦᱚᱸ ᱵᱟᱝ ᱢᱟᱱᱟᱣ ᱵᱟᱛᱟᱣ ᱦᱟᱛᱟᱜ ᱠᱟᱱᱟ, ᱥᱮ ᱚᱠᱚᱭ ᱥᱟᱱᱛᱟᱲ ᱦᱚᱸ ᱵᱟᱝ ᱠᱚ ᱢᱟᱱᱟᱣ ᱵᱟᱛᱟᱣ ᱦᱟᱛᱟᱣ ᱫᱟᱲᱮᱭᱟᱜᱼᱟ ᱱᱚᱝᱠᱟᱱᱟᱜ ᱢᱤᱫᱴᱟᱝ ᱠᱟᱹᱢᱤ ᱦᱚᱨᱟ᱾ ᱮᱱᱛᱮ ᱠᱷᱟᱱ ᱦᱚᱸᱜᱼᱚᱭ ᱡᱮ ᱛᱤᱦᱤᱧ ᱞᱮᱠᱟᱱ ᱫᱤᱱ ᱨᱮ ᱡᱟᱦᱟᱸ ᱚᱠᱛᱚ ᱥᱟᱱᱛᱟᱲ ᱠᱚ ᱥᱤᱠᱷᱱᱟᱹᱛ ᱠᱟᱛᱮᱫ ᱡᱟᱦᱮᱨ ᱵᱩᱴᱟᱹ ᱠᱚ ᱴᱷᱟᱶ ᱡᱚᱱᱚᱜ ᱠᱟᱱᱟ, ᱢᱮᱱᱫᱚ ᱦᱚᱭᱛᱳ ᱛᱤᱦᱤᱧ ᱪᱟᱹᱠᱨᱤ ᱥᱩᱛᱨᱮ ᱨᱮ ᱚᱲᱟᱜ ᱨᱮ ᱵᱟᱠᱚ ᱛᱟᱦᱮᱸ ᱫᱟᱲᱮᱭᱟᱜ ᱠᱟᱱᱟ, ᱟᱹᱛᱩ ᱨᱮ ᱵᱟᱝ ᱠᱚ ᱛᱟᱦᱮᱸ ᱫᱟᱲᱮᱭᱟᱜ ᱠᱟᱱᱟ, ᱵᱟᱡᱟᱨ ᱥᱟᱦᱟᱨ ᱨᱮᱠᱚ ᱛᱟᱦᱮᱱ ᱠᱟᱱᱟ, ᱚᱸᱰᱮ ᱦᱚᱸ ᱥᱟᱱᱛᱟᱲ ᱡᱩᱢᱤᱫ ᱠᱟᱛᱮ ᱡᱟᱦᱮᱨ ᱠᱚ ᱛᱮᱭᱟᱨ ᱮᱫᱟ᱾ ᱢᱮᱱᱠᱷᱟᱱ ᱱᱚᱝᱠᱟᱱᱟᱜ ᱚᱨᱥᱚᱝ ᱫᱚ ᱵᱟᱝ ᱧᱮᱞ ᱟᱠᱟᱱᱟ ᱡᱮ ᱚᱸᱰᱮ ᱱᱚᱝᱠᱟ ᱱᱟᱨᱠᱮᱞ ᱠᱚ, ᱠᱟᱭᱨᱟ ᱠᱚ, ᱚᱱᱟ ᱟᱛᱮ ᱵᱚᱸᱜᱟ ᱵᱩᱨᱩ ᱦᱩᱭᱩᱜ ᱠᱟᱱᱟ᱾ ᱢᱮᱱᱠᱷᱟᱱ ᱠᱤᱪᱷᱤ ᱠᱤᱪᱷᱤ ᱢᱤᱫ ᱵᱟᱨ ᱦᱚᱲᱟᱜ ᱱᱚᱝᱠᱟᱱ ᱵᱮᱵᱟᱹᱲᱤᱡ ᱠᱟᱹᱢᱤ ᱠᱷᱟᱹᱛᱤᱨ ᱢᱩᱨᱩᱠᱷ ᱦᱚᱲᱟᱜ ᱠᱟᱹᱢᱤ ᱞᱮᱠᱟ ᱠᱚ ᱠᱟᱹᱢᱤ ᱡᱚᱱᱚᱜ ᱠᱟᱱᱟ, ᱥᱤᱠᱷᱱᱟᱹᱛ ᱦᱩᱭ ᱠᱟᱛᱮ ᱢᱩᱨᱩᱠᱷ ᱦᱚᱲ ᱞᱮᱠᱟ ᱠᱚ ᱠᱟᱹᱢᱤᱭᱮᱫᱟ᱾ ᱢᱮᱱᱫᱚ ᱡᱟᱦᱟᱸᱭ ᱥᱟᱱᱛᱟᱲ ᱥᱟᱶᱛᱟ ᱨᱮᱱ ᱢᱩᱨᱩᱠᱷ ᱦᱚᱲ ᱠᱟᱱᱟ ᱠᱚ, ᱩᱱᱠᱩ ᱫᱚ ᱛᱤᱥ ᱦᱚᱸ ᱱᱚᱝᱠᱟᱱᱟᱜ ᱢᱩᱨᱩᱠᱷ ᱠᱟᱹᱢᱤ ᱫᱚ ᱵᱟᱝ ᱠᱚ ᱠᱟᱹᱢᱤᱭᱟ᱾ ᱢᱮᱱᱠᱷᱟᱱ ᱱᱚᱝᱠᱟ ᱵᱤᱥᱮᱥᱥᱚᱨ ᱴᱩᱰᱩ ᱜᱚᱢᱠᱮᱭᱟᱜ ᱱᱚᱝᱠᱟᱱᱟᱜ ᱠᱟᱹᱢᱤ ᱦᱚᱨᱟ ᱠᱷᱟᱹᱛᱤᱨ ᱛᱮᱜᱮ ᱛᱤᱦᱤᱧ ᱯᱟᱞᱮᱱ ᱜᱚᱴᱟ ᱥᱟᱶᱛᱟ ᱨᱮᱱ ᱦᱚᱲ ᱠᱚ ᱫᱷᱩᱥᱟᱹᱜ ᱠᱟᱱᱟ᱾ ᱢᱮᱱᱫᱚ ᱮᱴᱟᱜ ᱜᱟᱛᱟᱠ ᱨᱮᱱ ᱦᱚᱲ ᱫᱚᱠᱚ ᱢᱚᱱᱮᱭᱟ ᱵᱤᱥᱮᱥᱥᱚᱨ ᱴᱩᱰᱩ ᱜᱚᱢᱠᱮᱭᱟᱜ ᱧᱮᱞ ᱠᱟᱛᱮᱫ ᱜᱮ ᱡᱮ ᱱᱩᱠᱩᱣᱟᱜ ᱟᱹᱨᱤᱪᱟᱹᱞᱤ ᱫᱚ ᱱᱚᱝᱠᱟ ᱜᱮ, ᱱᱩᱠᱩ ᱫᱚ ᱠᱟᱭᱨᱟ ᱛᱮ, ᱟᱯᱮᱞ ᱛᱮ, ᱟᱝᱜᱩᱨ ᱛᱮ, ᱱᱟᱨᱠᱮᱞ ᱛᱮ, ᱱᱚᱣᱟ ᱛᱮᱜᱮ ᱠᱚ ᱵᱚᱸᱜᱟ ᱵᱩᱨᱩᱭᱟ᱾ ᱩᱱᱠᱩᱣᱟᱜ ᱢᱚᱱᱮ ᱫᱚ ᱱᱚᱣᱟ ᱜᱮᱭ ᱢᱮᱱᱟᱭ, ᱪᱮᱫᱟᱜ ᱥᱮ ᱵᱤᱥᱮᱥᱥᱚᱨ ᱴᱩᱰᱩ ᱜᱚᱢᱠᱮᱭᱟᱜ ᱱᱚᱝᱠᱟᱱᱟᱜ ᱠᱟᱹᱢᱤ ᱦᱚᱨᱟ ᱧᱮᱞ ᱠᱟᱛᱮᱫ᱾ ᱮᱸᱰᱮᱠᱷᱟᱱ ᱵᱟᱹᱠᱤ ᱡᱟᱦᱟᱸᱭ ᱥᱟᱱᱛᱟᱲ ᱥᱟᱶᱛᱟ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱦᱚᱸ ᱟᱫᱚ ᱚᱱᱮ ᱚᱱᱟ ᱫᱷᱟᱸᱪ ᱨᱮᱜᱮ ᱟᱹᱜᱩ ᱠᱚᱣᱟ ᱠᱚ, ᱚᱱᱟ ᱨᱮᱜᱮ ᱠᱚ ᱞᱮᱠᱷᱟ ᱠᱚᱣᱟ ᱠᱚ᱾ ᱮᱸᱰᱮᱠᱷᱟᱱ ᱟᱨ ᱢᱤᱫᱴᱟᱝ ᱯᱷᱳᱱ ᱠᱚᱞ ᱦᱮᱡ ᱟᱠᱟᱱ ᱛᱟᱵᱚᱱᱟ ᱟᱵᱚ ᱴᱷᱮᱱ, ᱦᱟᱣᱲᱟ ᱠᱷᱚᱱᱟᱜ ᱮ ᱯᱷᱳᱱ ᱟᱠᱟᱫᱟ ᱥᱮᱢᱞᱟᱞ ᱢᱩᱨᱢᱩ ᱜᱚᱢᱠᱮ, ᱜᱟᱞᱢᱟᱨᱟᱣ ᱟᱵᱚᱱ᱾ ᱥᱮᱢᱞᱟᱞ ᱜᱚᱢᱠᱮ, ᱛᱤᱦᱤᱧᱟᱜ ᱦᱚᱸᱜᱼᱚᱭ ᱱᱚᱣᱟ ᱠᱟᱹᱢᱤ ᱦᱚᱨᱟ ᱡᱟᱦᱟᱸ ᱦᱩᱭᱩᱜ ᱠᱟᱱᱟ, ᱢᱮᱱᱫᱚ ᱡᱟᱦᱮᱨ ᱨᱮ ᱱᱚᱝᱠᱟᱱᱟᱜ ᱠᱟᱹᱢᱤ ᱦᱚᱨᱟ, ᱱᱟᱨᱠᱮᱞ ᱠᱚ, ᱠᱟᱭᱨᱟ ᱠᱚ, ᱱᱚᱣᱟ ᱠᱚ ᱟᱛᱮᱫ ᱵᱚᱸᱜᱟ ᱵᱩᱨᱩ ᱦᱩᱭᱱᱟ ᱵᱮᱜᱚᱨ ᱱᱟᱭᱠᱮ ᱛᱮ᱾ ᱮᱸᱰᱮᱠᱷᱟᱱ ᱥᱟᱶᱛᱟ ᱱᱟᱥᱟᱜ ᱰᱟᱦᱟᱨ ᱛᱮ ᱪᱟᱞᱟᱜ ᱠᱟᱱᱟ ᱥᱮ ᱩᱛᱱᱟᱹᱜ ᱰᱟᱦᱟᱨ ᱛᱮ ᱪᱟᱞᱟᱜ ᱠᱟᱱᱟ? ᱥᱟᱢᱞᱟ ᱜᱚᱢᱠᱮ, ᱤᱧ ᱟᱢ ᱴᱷᱮᱱ ᱟᱨ ᱢᱤᱫ ᱫᱷᱟᱣ ᱱᱚᱣᱟ ᱠᱩᱠᱞᱤᱧ ᱫᱚᱦᱚᱭᱟ ᱡᱮ ᱛᱤᱦᱤᱧ ᱱᱚᱝᱠᱟᱱᱟᱜ ᱠᱟᱹᱢᱤ ᱦᱚᱨᱟ ᱡᱟᱦᱮᱨ ᱨᱮ ᱵᱚᱸᱜᱟ ᱵᱩᱨᱩ ᱡᱟᱦᱟᱸ ᱦᱩᱭᱮᱱᱟ, ᱡᱟᱦᱟᱸ ᱵᱤᱥᱮᱥᱥᱚᱨ ᱴᱩᱰᱩ ᱜᱚᱢᱠᱮ ᱚᱸᱰᱮ ᱵᱚᱸᱜᱟ ᱵᱩᱨᱩ ᱠᱟᱫᱟᱭ ᱱᱟᱨᱠᱮᱞ ᱠᱚ ᱠᱟᱭᱨᱟ ᱠᱚ ᱟᱛᱮᱫ, ᱱᱚᱣᱟ ᱟᱢ ᱚᱠᱟ ᱢᱮᱫ ᱛᱮᱢ ᱧᱮᱞ ᱮᱫᱟ, ᱵᱷᱟᱜᱮ ᱥᱮ ᱵᱟᱹᱲᱤᱡ? ᱥᱟᱨᱦᱟᱣ᱾ ᱱᱚᱝᱠᱟᱱᱟᱜ ᱠᱟᱹᱢᱤ ᱦᱚᱨᱟ ᱱᱚᱝᱠᱟ ᱯᱨᱟᱭ ᱜᱮ ᱫᱚᱦᱚᱭ ᱛᱟᱵᱚᱱ ᱯᱮ, ᱥᱟᱶᱛᱟ ᱪᱮᱸᱜᱷᱟᱜ ᱛᱟᱵᱚᱱᱟ᱾ ᱦᱳᱭ᱾ ᱦᱳᱭ᱾ ᱟᱫᱚ ᱥᱟᱢᱞᱟᱞ ᱜᱚᱢᱠᱮ, ᱤᱧᱟᱹᱜ ᱡᱟᱦᱟᱸ ᱠᱩᱠᱞᱤ ᱛᱟᱦᱮᱸ ᱠᱟᱱᱟ ᱡᱮ ᱦᱚᱸᱜᱼᱚᱭ ᱱᱚᱣᱟ ᱠᱟᱹᱢᱤ ᱦᱚᱨᱟ, ᱡᱟᱦᱟᱸ ᱡᱟᱦᱮᱨ ᱨᱮ ᱩᱱᱤᱭᱟᱜ ᱠᱟᱹᱢᱤ ᱦᱚᱨᱟ, ᱱᱚᱣᱟᱛᱮ ᱩᱱᱤ ᱪᱮᱫ ᱮ ᱯᱨᱚᱢᱟᱱ ᱦᱚᱪᱚᱭᱮᱫᱟ? ᱩᱱᱤ ᱱᱩᱱᱟᱹᱜ ᱮ ᱢᱚᱰᱟᱨᱱ ᱟᱠᱟᱱᱟ ᱥᱮ ᱥᱟᱱᱛᱟᱲ ᱥᱟᱶᱛᱟ ᱢᱚᱰᱟᱨᱱ ᱟᱠᱟᱱᱟ? ᱚᱠᱟᱴᱟᱜ ᱪᱤᱠᱟᱹᱣ ᱟᱠᱟᱱᱟ? ᱤᱧ ᱦᱚᱸ ᱢᱤᱫᱴᱮᱱ ᱱᱟᱭᱠᱮ ᱠᱟᱹᱱᱟᱹᱧ, ᱱᱚᱣᱟ ᱧᱮᱞ ᱠᱟᱛᱮ ᱟᱹᱰᱤ ᱫᱩᱠ ᱤᱧ ᱧᱟᱢ ᱠᱮᱫᱟ᱾ ᱦᱳᱭ, ᱤᱧ ᱡᱟᱦᱮᱨ ᱤᱧ ᱵᱚᱸᱜᱟ ᱵᱩᱨᱩᱭᱟ, ᱛᱚ ᱱᱚᱣᱟ ᱧᱮᱞ ᱠᱟᱛᱮ ᱢᱚᱱᱮᱨᱮ ᱟᱹᱰᱤ ᱡᱳᱨ ᱫᱩᱠ ᱤᱧ ᱧᱟᱢ ᱠᱮᱫᱟ᱾ ᱦᱮᱸ᱾ ᱮᱱᱛᱮ ᱠᱷᱟᱱ ᱠᱟᱛᱷᱟ ᱫᱚ ᱦᱩᱭᱩᱜ ᱠᱟᱱᱟ, ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱛᱮ ᱱᱚᱝᱠᱟ ᱡᱟᱛᱮ ᱮᱴᱟᱜ ᱮᱴᱟᱜ ᱴᱚᱴᱷᱟ ᱠᱚᱨᱮ, ᱱᱚᱣᱟ ᱛᱤᱦᱤᱧ ᱩᱲᱤᱥᱥᱟ ᱨᱮ ᱦᱩᱭᱱᱟ, ᱮᱴᱟᱜ ᱮᱴᱟᱜ ᱴᱚᱴᱷᱟ ᱠᱚᱨᱮ ᱡᱟᱛᱮ ᱱᱚᱝᱠᱟᱱ ᱨᱟᱡᱽᱟᱹᱨᱤ ᱱᱮᱛᱟ ᱠᱚ ᱟᱵᱚ ᱮᱴᱟᱜ ᱡᱟᱹᱛ ᱫᱷᱚᱨᱢᱚ ᱥᱮᱱ ᱟᱞᱚ ᱠᱚ ᱜᱚᱦᱚᱲ ᱵᱚᱱ ᱢᱟ᱾ ᱱᱚᱣᱟ ᱧᱮᱞ ᱠᱟᱛᱮ ᱫᱚ ᱵᱩᱡᱩᱜ ᱠᱟᱱᱟ, ᱱᱩᱠᱩ ᱱᱮᱛᱟ ᱠᱚᱫᱚ ᱟᱵᱚ ᱟᱹᱫᱤᱵᱟᱹᱥᱤ ᱥᱮ ᱥᱟᱱᱛᱟᱲ ᱠᱚ ᱦᱮᱡ ᱠᱟᱛᱮ ᱱᱚᱝᱠᱟ ᱜᱮ ᱛᱤᱦᱤᱧ ᱩᱲᱤᱥᱥᱟ ᱨᱮᱠᱚ ᱜᱚᱦᱚᱲᱮᱫ ᱵᱚᱱᱟ, ᱟᱨᱚ ᱜᱟᱯᱟ ᱯᱚᱥᱪᱤᱢ ᱵᱚᱝᱜᱚ ᱨᱮ ᱦᱮᱡ ᱠᱟᱛᱮ ᱠᱚ ᱜᱚᱦᱚᱲ ᱵᱚᱱᱟ ᱠᱚ᱾ ᱱᱚᱣᱟ ᱡᱟᱛᱮ ᱟᱞᱚ ᱠᱚ ᱜᱚᱦᱚᱲ ᱫᱟᱲᱮ ᱵᱚᱱ, ᱱᱚᱣᱟ ᱡᱚᱛᱚ ᱦᱚᱲ ᱴᱷᱮᱱ ᱤᱧ ᱱᱮᱦᱚᱨᱚᱜ ᱠᱟᱱᱟ, ᱴᱨᱟᱭᱤᱵᱽ ᱴᱤᱵᱷᱤ ᱯᱟᱦᱴᱟ ᱠᱷᱚᱱ ᱱᱩᱠᱩ ᱠᱷᱚᱱ ᱠᱟᱹᱴᱤᱡ ᱥᱟᱵᱫᱷᱟᱱ ᱵᱚᱱ ᱛᱟᱦᱮᱱ ᱢᱟ᱾ ᱢᱟ ᱮᱱᱠᱷᱟᱱ ᱴᱨᱟᱭᱤᱵᱽ ᱴᱤᱵᱷᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱟᱹᱰᱤ ᱟᱹᱰᱤ ᱡᱚᱦᱟᱨ᱾ ᱟᱭᱢᱟ ᱥᱟᱨᱦᱟᱣ ᱜᱚᱢᱠᱮ, ᱟᱢᱟᱜ ᱫᱟᱢᱟᱱ ᱠᱟᱛᱷᱟ ᱞᱟᱹᱭ ᱞᱟᱹᱜᱤᱫ ᱛᱮ᱾ ᱟᱨ ᱥᱟᱹᱨᱤᱜᱮ ᱛᱮᱦᱮᱧ ᱞᱮᱠᱟᱱ ᱫᱤᱱ ᱨᱮ ᱡᱟᱦᱟᱸ ᱚᱠᱛᱚ ᱮᱱᱟᱱ ᱨᱮᱜᱮᱧ ᱢᱮᱱ ᱠᱮᱫᱟ, ᱥᱟᱱᱛᱟᱲ ᱥᱟᱶᱛᱟ ᱨᱮᱱᱟᱜ ᱥᱟᱱᱟᱢ ᱟᱹᱨᱤᱪᱟᱹᱞᱤ ᱮᱴᱟᱜ ᱜᱟᱛᱟᱠ ᱨᱮᱱ ᱦᱚᱲ ᱥᱟᱞᱟᱜ ᱢᱮᱥᱟᱜᱼᱟ, ᱥᱟᱱᱛᱟᱲ ᱥᱟᱶᱛᱟ ᱨᱮᱱᱟᱜ ᱡᱟᱦᱟᱸ ᱥᱨᱤᱥᱴᱤ ᱛᱚᱛᱛᱚ ᱢᱮᱱᱟᱜ ᱟᱠᱟᱫᱟ, ᱡᱟᱦᱟᱸ ᱱᱟᱜᱟᱢ ᱢᱮᱱᱟᱜ ᱟᱠᱟᱫᱟ, ᱚᱱᱟ ᱠᱚ ᱡᱮᱫᱤᱱ ᱢᱚᱦᱚᱨ ᱢᱮᱴᱟᱣ ᱠᱟᱛᱮ ᱮᱴᱟᱜ ᱥᱟᱶᱛᱟ ᱨᱮᱱᱟᱜ ᱚᱨᱥᱚᱝ ᱵᱚᱞᱚᱱᱟ, ᱩᱱ ᱫᱚ ᱥᱟᱱᱛᱟᱲ ᱢᱮᱱᱛᱮ ᱵᱷᱮᱜᱟᱨ ᱡᱮ ᱢᱤᱫᱴᱟᱝ ᱜᱚᱨᱚᱵᱽ ᱢᱮᱱᱟᱜᱼᱟ, ᱵᱷᱮᱜᱟᱨ ᱥᱟᱱᱟᱢ ᱠᱤᱪᱷᱩ ᱞᱟᱹᱜᱤᱫ, ᱚᱱᱟ ᱜᱚᱨᱚᱵᱽ ᱵᱟᱝ ᱛᱟᱦᱮᱱᱟ᱾ ᱮᱸᱰᱮᱠᱷᱟᱱ ᱢᱤᱫᱴᱟᱝ ᱱᱟᱭᱠᱮ ᱦᱚᱸ ᱱᱚᱣᱟ ᱵᱟᱵᱚᱫ ᱛᱮ ᱫᱩᱠ ᱮ ᱟᱹᱭᱠᱟᱹᱣ ᱟᱠᱟᱫᱟ᱾ ᱪᱮᱫᱟᱜ ᱥᱮ ᱡᱟᱦᱟᱸᱭ ᱱᱟᱭᱠᱮᱭᱟᱜ ᱛᱤ ᱛᱮ ᱡᱚᱢ ᱠᱟᱛᱮ ᱵᱚᱸᱜᱟ ᱵᱩᱨᱩ ᱠᱚ ᱵᱚᱫᱷᱟᱜᱼᱟ, ᱩᱱᱠᱩ ᱱᱟᱭᱠᱮ ᱵᱮᱜᱚᱨ ᱜᱮ ᱛᱤᱦᱤᱧ ᱵᱤᱥᱮᱥᱥᱚᱨ ᱴᱩᱰᱩ ᱜᱚᱢᱠᱮ ᱱᱚᱝᱠᱟᱭ ᱠᱟᱹᱢᱤ ᱦᱚᱨᱟ ᱟᱠᱟᱫᱟ᱾ ᱦᱩᱭ ᱫᱟᱲᱮᱭᱟᱜᱼᱟᱭ ᱨᱟᱡᱽᱱᱤᱛᱤ ᱨᱮᱱ ᱢᱤᱫᱴᱟᱝ ᱢᱟᱨᱟᱝ ᱟᱹᱜᱩᱣᱟᱹᱱ, ᱢᱟᱨᱟᱝ ᱱᱮᱛᱟ, ᱢᱟᱨᱟᱝ ᱢᱚᱱᱛᱨᱤ, ᱢᱮᱱᱠᱷᱟᱱ ᱢᱤᱫᱴᱟᱝ ᱟᱛᱳ ᱨᱮᱫᱚ ᱢᱟᱹᱡᱷᱤ ᱫᱚ ᱵᱟᱵᱟ ᱠᱟᱱᱟᱭ, ᱡᱚᱜᱽ ᱢᱟᱹᱡᱷᱤ ᱫᱚ ᱡᱚᱜᱟᱣᱤᱡ ᱠᱟᱱᱟᱭ, ᱱᱟᱭᱠᱮ ᱫᱚ ᱱᱮᱭᱟᱜ ᱮ ᱠᱟᱹᱢᱤᱭᱟ, ᱜᱚᱰᱮᱛ ᱫᱚᱭ ᱜᱚᱴ ᱟᱹᱱᱤᱡᱼᱟ, ᱯᱟᱨᱟᱱᱤᱠ ᱫᱚᱭ ᱯᱟᱨᱚᱢ ᱟᱹᱱᱤᱡᱼᱟ᱾ ᱮᱸᱰᱮᱠᱷᱟᱱ ᱦᱚᱸᱜᱼᱚᱭ ᱱᱚᱣᱟ ᱩᱭᱦᱟᱹᱨ ᱛᱤᱱ ᱜᱷᱟᱹᱲᱤᱡ ᱢᱤᱫᱴᱟᱝ ᱥᱟᱱᱛᱟᱲ ᱵᱷᱤᱛᱤᱨ ᱨᱮ ᱵᱟᱝ ᱵᱚᱞᱚᱱᱟ, ᱩᱱ ᱜᱷᱟᱹᱲᱤᱡ ᱚᱱᱟ ᱜᱟᱵᱮ ᱥᱟᱸᱥ ᱩᱱᱤ ᱵᱟᱭ ᱟᱹᱭᱠᱟᱹᱣ ᱫᱟᱲᱮᱭᱟᱜᱼᱟ᱾ ᱩᱱ ᱜᱷᱟᱹᱲᱤᱡ ᱡᱟᱦᱮᱨ ᱵᱚᱸᱜᱟ ᱥᱟᱱᱛᱟᱲ ᱢᱮᱱᱛᱮ ᱜᱚᱨᱚᱵᱽ ᱵᱟᱭ ᱟᱴᱠᱟᱨ ᱫᱟᱲᱮᱭᱟᱜᱼᱟ᱾ ᱩᱱᱫᱚ ᱩᱱᱤ ᱫᱚ ᱠᱷᱟᱹᱞᱤ ᱮᱴᱟᱜ ᱥᱟᱶᱛᱟ ᱨᱮᱱᱟᱜ ᱜᱮ ᱚᱨᱥᱚᱝ ᱟᱹᱜᱩ ᱡᱚᱱᱚᱜ ᱟᱭ, ᱩᱱᱫᱚ ᱱᱤᱡᱚᱥᱥᱚᱛᱟ ᱪᱮᱫ ᱦᱚᱸ ᱵᱟᱝ ᱛᱟᱦᱮᱱ ᱛᱟᱭᱟ᱾ ᱮᱸᱰᱮᱠᱷᱟᱱ ᱟᱨ ᱢᱤᱫᱴᱟᱝ ᱯᱷᱳᱱ ᱠᱚᱞ ᱦᱮᱡ ᱟᱠᱟᱱᱟ, ᱩᱱᱤ ᱥᱟᱞᱟᱜ ᱵᱚᱱ ᱜᱟᱞᱢᱟᱨᱟᱣᱟ, ᱢᱮᱱᱫᱚ ᱥᱨᱤᱠᱟᱱᱛᱚ ᱢᱟᱨᱰᱤ ᱜᱚᱢᱠᱮ ᱥᱟᱞᱟᱜ ᱵᱚᱱ ᱜᱟᱞᱢᱟᱨᱟᱣᱟ᱾ ᱥᱨᱤᱠᱟᱱᱛᱚ ᱢᱟᱨᱰᱤ ᱜᱚᱢᱠᱮ ᱢᱩᱨᱥᱤᱫᱟᱵᱟᱫᱽ ᱠᱷᱚᱱᱟᱜ ᱮ ᱯᱷᱳᱱ ᱟᱠᱟᱫᱟ, ᱜᱟᱞᱢᱟᱨᱟᱣ ᱟᱵᱚᱱ᱾ ᱥᱨᱤᱠᱟᱱᱛᱚ ᱜᱚᱢᱠᱮ, ᱮᱸᱰᱮᱠᱷᱟᱱ ᱢᱟ ᱟᱢᱟᱜ ᱡᱟᱦᱟᱸ ᱠᱟᱛᱷᱟ ᱠᱟᱱ ᱛᱟᱢᱟ ᱱᱚᱣᱟ ᱠᱟᱹᱢᱤ ᱦᱚᱨᱟ ᱵᱟᱵᱚᱛ, ᱢᱮᱱᱫᱚ ᱱᱚᱣᱟ ᱡᱟᱦᱮᱨ ᱨᱮ ᱵᱚᱸᱜᱟ ᱵᱩᱨᱩ ᱵᱟᱵᱚᱛ, ᱟᱢ ᱚᱠᱟ ᱢᱮᱫ ᱛᱮᱢ ᱧᱮᱞ ᱮᱫᱟ ᱱᱚᱣᱟ? ᱜᱚᱢᱠᱮ, ᱟᱢᱟᱜ ᱴᱤᱵᱷᱤ ᱨᱮᱱᱟᱜ ᱡᱟᱦᱟᱸ ᱥᱟᱣᱩᱱᱰ ᱢᱮᱱᱟᱜ ᱟᱠᱟᱫᱟ, ᱚᱱᱟ ᱚᱯᱷ ᱛᱟᱢ ᱟᱨ ᱯᱷᱳᱱ ᱛᱮᱜᱮ ᱜᱚᱞᱯᱷᱚᱭ ᱛᱟᱵᱚᱱ ᱢᱮ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱟᱫᱚ ᱦᱚᱸᱜᱼᱚᱭ ᱱᱚᱣᱟ ᱡᱟᱦᱮᱨ ᱨᱮᱱᱟᱜ ᱠᱟᱹᱢᱤ ᱦᱚᱨᱟ ᱟᱢ ᱚᱠᱟ ᱞᱮᱠᱟᱢ ᱟᱹᱭᱠᱟᱹᱣ ᱮᱫᱟ? ᱦᱮᱸ, ᱱᱤᱭᱟᱹ ᱠᱟᱹᱢᱤ ᱫᱚ ᱟᱹᱰᱤ ᱢᱚᱡᱽ ᱫᱚ ᱵᱟᱝ ᱦᱩᱭ ᱠᱟᱱᱟ᱾ ᱮᱸᱰᱮᱠᱷᱟᱱ ᱵᱤᱥᱥᱮᱥᱥᱚᱨ ᱜᱚᱢᱠᱮ, ᱩᱱᱤ ᱡᱮ ᱢᱤᱫᱴᱟᱝ ᱢᱟᱨᱟᱝ ᱟᱹᱜᱩᱣᱟᱹᱱ ᱠᱟᱱᱟᱭ, ᱢᱤᱫ ᱥᱚᱢᱚᱭ ᱥᱟᱱᱟᱢ ᱥᱟᱱᱛᱟᱲ ᱠᱚ ᱜᱚᱨᱚᱵᱽ ᱠᱚ ᱟᱹᱭᱠᱟᱹᱣᱮᱫ ᱛᱟᱦᱮᱸᱫ, ᱛᱟᱦᱞᱮ ᱛᱮᱦᱮᱧ ᱞᱮᱠᱟᱱ ᱫᱤᱱ ᱨᱮ ᱩᱱᱤᱭᱟᱜ ᱱᱚᱝᱠᱟᱱ ᱠᱟᱹᱢᱤ ᱦᱚᱨᱟ ᱠᱷᱟᱹᱛᱤᱨ ᱥᱟᱶᱛᱟ ᱛᱤᱱᱟᱹᱜ ᱢᱟᱨᱟᱝ ᱦᱟᱹᱱ ᱮᱱᱟ, ᱛᱤᱱᱟᱹᱜ ᱢᱟᱨᱟᱝ ᱠᱷᱚᱛᱤ ᱮᱱᱟ? ᱟᱹᱰᱤ ᱢᱟᱨᱟᱝ ᱜᱮ ᱠᱷᱚᱛᱤᱭᱮᱱ ᱛᱟᱵᱚᱱᱟ, ᱡᱮᱢᱚᱱ ᱟᱵᱚ ᱠᱚᱨᱮᱱ ᱛᱟᱭᱱᱚᱢ ᱫᱟᱨᱟᱢ ᱨᱮᱱ ᱱᱤᱭᱟᱹ ᱧᱮᱞ ᱠᱟᱛᱮ ᱠᱚ ᱪᱮᱫ ᱛᱟᱵᱚᱱᱟ᱾ ᱟᱫᱚ ᱞᱟᱦᱟ ᱥᱮᱫ ᱵᱚᱱ ᱪᱟᱞᱟᱜ ᱠᱟᱱᱟ ᱥᱮ ᱛᱟᱭᱱᱚᱢ ᱥᱮᱫ ᱵᱚᱱ ᱪᱟᱞᱟᱜ ᱠᱟᱱᱟ? ᱦᱳᱭ, ᱟᱹᱰᱤ ᱢᱟᱨᱟᱝ ᱠᱟᱛᱷᱟ ᱠᱟᱱᱟ ᱡᱮ ᱞᱟᱦᱟ ᱥᱮᱫ ᱵᱚᱱ ᱪᱟᱞᱟᱜ ᱠᱟᱱᱟ ᱥᱮ ᱛᱟᱭᱚᱢ ᱥᱮᱫ ᱵᱚᱱ ᱪᱟᱞᱟᱜ ᱠᱟᱱᱟ᱾ ᱢᱮᱱᱠᱷᱟᱱ ᱦᱚᱸᱜᱼᱚᱭ ᱡᱮ ᱵᱤᱥᱥᱮᱥᱥᱚᱨ ᱜᱚᱢᱠᱮᱭᱟᱜ ᱱᱚᱝᱠᱟᱱᱟᱜ ᱠᱟᱹᱢᱤ ᱦᱚᱨᱟ, ᱡᱟᱦᱟᱸ ᱫᱚ ᱢᱟᱹᱡᱷᱤ ᱢᱚᱬᱮ ᱦᱚᱲ ᱦᱚᱸ ᱚᱸᱰᱮ ᱨᱮᱱ ᱵᱟᱝ ᱠᱚ ᱵᱟᱲᱟᱭᱟ, ᱮᱸᱰᱮᱠᱷᱟᱱ ᱚᱸᱰᱮ ᱨᱮᱱ ᱢᱟᱹᱡᱷᱤ ᱢᱚᱬᱮ ᱦᱚᱲ ᱪᱮᱫ ᱪᱤᱠᱟᱹ ᱞᱟᱹᱠᱛᱤ ᱠᱟᱱ ᱛᱟᱠᱚᱣᱟ ᱱᱤᱛ? ᱟᱢᱟᱜ ᱢᱚᱪᱟ ᱠᱷᱚᱱ ᱠᱟᱹᱴᱤᱡ ᱵᱟᱲᱟᱭ ᱥᱟᱱᱟᱧ ᱠᱟᱱᱟ᱾ ᱦᱮᱸ, ᱱᱤᱭᱟᱹ ᱛᱟᱭᱱᱚᱢ ᱫᱟᱨᱟᱢ ᱛᱮ ᱡᱟᱦᱟᱸᱭ ᱠᱚ ᱚᱱᱠᱟ ᱠᱚ ᱢᱮᱱ ᱠᱷᱟᱡ ᱯᱩᱡᱟᱹ, ᱛᱚ ᱩᱱᱠᱩᱣᱟᱜ ᱯᱟᱨᱢᱤᱥᱚᱱ ᱦᱟᱛᱟᱣ ᱠᱟᱛᱮ ᱯᱩᱡᱟᱹ ᱜᱮ ᱴᱷᱤᱠᱟ᱾ ᱟᱹᱰᱤ ᱱᱟᱯᱟᱭ ᱠᱟᱛᱷᱟ ᱜᱚᱢᱠᱮ, ᱟᱨ ᱟᱭᱢᱟ ᱥᱟᱨᱦᱟᱣ ᱜᱚᱢᱠᱮ ᱟᱢᱟᱜ ᱫᱟᱢᱟᱱ ᱠᱟᱛᱷᱟ ᱞᱟᱹᱜᱤᱫ ᱛᱮ᱾ ᱟᱨ ᱛᱤᱦᱤᱧ ᱞᱮᱠᱟᱱ ᱫᱤᱱ ᱨᱮ ᱡᱟᱦᱟᱸᱭ ᱠᱚᱠᱚ ᱱᱤᱝᱠᱟᱹ ᱠᱚ ᱵᱚᱸᱜᱟ ᱵᱩᱨᱩᱭᱮᱫᱟ, ᱡᱟᱦᱟᱸ ᱨᱮᱫᱚ, ᱡᱟᱦᱟᱸ ᱡᱟᱦᱮᱨ ᱨᱮ ᱱᱟᱭᱠᱮᱭ ᱵᱚᱸᱜᱟ ᱵᱩᱨᱩᱭᱟ, ᱚᱸᱰᱮ ᱫᱚ ᱱᱟᱭᱠᱮ ᱟᱛᱮᱫ ᱜᱮ ᱵᱚᱸᱜᱟ ᱵᱩᱨᱩᱭ ᱦᱩᱭᱩᱜᱼᱟ᱾ ᱪᱮᱫᱟᱜ ᱥᱮ ᱚᱱᱟ ᱞᱟᱹᱜᱤᱫ ᱛᱮᱜᱮ ᱢᱟᱹᱡᱷᱤ ᱦᱚᱲ ᱢᱮᱱᱟᱜ ᱟᱠᱟᱫ ᱠᱚᱣᱟ, ᱚᱱᱟ ᱛᱮᱜᱮ ᱡᱟᱦᱮᱨ ᱛᱚᱞ ᱟᱠᱟᱱᱟ᱾ ᱩᱱᱠᱩᱣᱟᱜ ᱠᱟᱹᱢᱤ ᱦᱚᱨᱟ ᱠᱟᱱᱟ, ᱩᱱᱠᱩ ᱠᱚ ᱠᱟᱹᱢᱤ ᱦᱚᱪᱚ ᱟᱹᱱᱤᱡ᱾ ᱡᱟᱦᱟᱸ ᱠᱟᱹᱢᱤ ᱡᱟᱦᱟᱸᱭᱟᱜ ᱠᱟᱱᱟ, ᱩᱱᱤ ᱜᱮ ᱠᱟᱹᱢᱤ ᱦᱚᱪᱚ ᱟᱹᱱᱤᱡ᱾ ᱵᱮᱜᱚᱨ ᱵᱚᱸᱜᱟ ᱵᱩᱨᱩ ᱦᱚᱸᱠᱚ ᱟᱥᱠᱮᱛᱚᱜᱼᱟ᱾ ᱮᱱᱛᱮ ᱠᱷᱟᱱ ᱟᱵᱚ ᱛᱤᱦᱤᱧᱟᱜ ᱜᱟᱞᱢᱟᱨᱟᱣ ᱨᱮᱵᱚᱱ ᱧᱮᱞ ᱠᱮᱫᱟ, ᱟᱭᱢᱟ ᱞᱮᱠᱟᱱᱟᱜ ᱠᱟᱛᱷᱟ ᱵᱚᱱ ᱵᱟᱰᱟᱭ ᱠᱮᱫᱟ, ᱟᱭᱢᱟ ᱦᱚᱲ ᱟᱠᱚᱣᱟᱜ ᱫᱟᱢᱟᱱ ᱠᱟᱛᱷᱟ ᱠᱚ ᱞᱟᱹᱭ ᱥᱚᱫᱚᱨ ᱟᱠᱟᱫ ᱛᱟᱠᱚᱣᱟ᱾ ᱮᱱᱛᱮ ᱠᱷᱟᱱ ᱟᱨ ᱛᱤᱦᱤᱧ ᱫᱚ ᱚᱠᱛᱚ ᱦᱚᱸ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱟᱯᱮ ᱦᱚᱸ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ Tribe Prime, sponsored by Nature Pure, rice bran oil and mustard oil, 100% natural, 100% healthy. Co-sponsored by Kalyani Fish Feed, faster growth and maximum farming profits.